ᱱᱚᱣᱟ ᱟᱹᱛᱩ ᱟᱵᱚᱣᱟᱜ ᱥᱮ? ᱱᱚᱣᱟ ᱫᱤᱥᱚᱢ ᱟᱵᱚᱣᱟᱜ, ᱟᱵᱚᱣᱟᱜ ᱜᱮ ᱫᱷᱚᱨᱚᱢ, ᱟᱵᱚᱣᱟᱜ ᱜᱮ ᱡᱟᱹᱛᱤ, ᱟᱵᱚᱣᱟᱜ ᱜᱮ ᱯᱟᱹᱨᱤᱥ, ᱡᱮᱛᱮᱱᱟᱜ ᱟᱵᱚᱣᱟᱜ᱾ ᱟᱨ ᱦᱚᱲ ᱴᱷᱮᱱ ᱵᱚᱱ ᱠᱚᱠᱚᱭ ᱠᱟᱱᱟ, ᱦᱮᱸ ᱪᱮ? ᱟᱹᱰᱤ ᱜᱟᱱ ᱡᱤᱱᱤᱥ ᱟᱵᱚ ᱦᱚᱲ ᱴᱷᱮᱱ ᱵᱚᱱ ᱠᱚᱠᱚᱭᱟ᱾ ᱟᱫᱚ ᱚᱠᱟ ᱡᱤᱱᱤᱥ ᱠᱚᱭ ᱦᱩᱭᱩᱜᱼᱟ ᱟᱨ ᱚᱠᱟ ᱡᱤᱱᱤᱥ ᱱᱤᱡᱮ ᱠᱟᱹᱢᱤ ᱦᱩᱭᱩᱜᱼᱟ, ᱚᱱᱟ ᱛᱩᱞᱟᱹ ᱦᱩᱭᱩᱜᱼᱟ᱾ ᱵᱟᱨ ᱵᱷᱟᱜᱽ ᱨᱮ ᱦᱟᱹᱴᱤᱧ ᱦᱩᱭᱩᱜᱼᱟ᱾ ᱢᱤᱫ ᱛᱩᱞᱟᱹ ᱵᱚᱱ ᱥᱟᱵ ᱟᱠᱟᱫᱼᱟ ᱥᱮ ᱵᱟᱝ ᱜᱮ? ᱛᱩᱞᱟᱹ ᱠᱚ ᱱᱮᱛᱟᱨ ᱢᱟ ᱢᱮᱥᱤᱱ ᱵᱟᱞᱟ ᱦᱮᱡ ᱮᱱᱟ, ᱫᱚᱦᱚ ᱠᱮᱫ ᱠᱷᱟᱱ ᱜᱮᱢ ᱦᱩᱭᱱᱟ ᱪᱮ? ᱟᱫᱚ ᱛᱩᱞᱟᱹ ᱞᱮᱠᱟ ᱥᱟᱵ ᱦᱩᱭᱩᱜᱼᱟ, ᱚᱠᱟ ᱫᱩᱧ ᱠᱚᱭᱟ ᱟᱨ ᱚᱠᱟ ᱫᱩᱧ ᱠᱟᱹᱢᱤᱭᱟ, ᱚᱱᱟ ᱵᱟᱲᱟᱭ ᱞᱟᱹᱠᱛᱤ ᱠᱟᱱᱟ᱾ ᱢᱟᱹᱱᱢᱤ ᱠᱟᱱᱟ ᱵᱚᱱ ᱛᱚ, ᱵᱟᱵᱚᱱ ᱠᱟᱹᱢᱤ ᱞᱮᱠᱷᱟᱱ ᱠᱟᱹᱢᱤ ᱵᱟᱭ ᱥᱟᱹᱛᱩᱜᱼᱟ, ᱢᱚᱛᱞᱚᱵ ᱵᱟᱭ ᱯᱩᱨᱟᱹᱜᱼᱟ᱾ ᱟᱫᱚ ᱟᱞᱮ ᱥᱮᱫ ᱥᱟᱱᱛᱟᱲ, ᱯᱟᱪᱮᱫ ᱱᱚᱛᱮᱱᱟᱜ ᱥᱟᱱᱛᱟᱲ ᱵᱟᱭ ᱜᱟᱯᱟᱱ ᱠᱷᱟᱱ ᱞᱟᱹᱭ ᱯᱮ ᱱᱟᱜ ᱛᱟᱵᱚᱱ, ᱦᱮᱸ ᱪᱮ? ᱟᱫᱚ ᱵᱟᱨᱭᱟ ᱡᱤᱱᱤᱥ ᱜᱮ ᱛᱮᱦᱮᱧᱟᱜ ᱟᱹᱞᱤᱧᱟᱜ ᱡᱟᱦᱟᱸ ᱵᱟᱰᱟᱭ ᱛᱮ ᱛᱟᱦᱮᱸᱜᱼᱟ, ᱥᱟᱛᱟᱢ ᱢᱟ ᱵᱟᱠᱚ ᱞᱟᱹᱭᱟᱫ ᱞᱤᱧᱟ, ᱟᱹᱞᱤᱧ ᱢᱟ ᱡᱮᱛᱮ ᱦᱚᱲ ᱠᱚ ᱞᱟᱹᱭᱟᱫ ᱠᱚᱣᱟ᱾ ᱟᱫᱚ ᱟᱹᱞᱤᱧ ᱵᱟᱨᱭᱟ ᱡᱤᱱᱤᱥ ᱜᱮ ᱦᱚᱲ ᱞᱤᱧ ᱞᱟᱹᱭ ᱟᱠᱚᱣᱟ, ᱥᱚᱝᱵᱤᱫᱷᱟᱱ ᱟᱨ ᱥᱚᱢᱟᱡᱽ᱾ ᱟᱨ ᱥᱚᱢᱟᱡᱽ ᱟᱨ ᱥᱚᱝᱵᱤᱫᱷᱟᱱ ᱛᱟᱞᱟᱨᱮ ᱚᱠᱟ ᱞᱮᱠᱟ ᱵᱚᱱ ᱠᱟᱹᱢᱤ ᱞᱮᱠᱷᱟᱱ ᱟᱵᱚ ᱵᱚᱱ ᱞᱟᱦᱟᱜᱼᱟ, ᱟᱵᱚ ᱵᱚᱱ ᱵᱟᱧᱪᱟᱜᱼᱟ, ᱟᱵᱚ ᱵᱚᱱ ᱱᱟᱯᱟᱭᱚᱜᱼᱟ, ᱟᱵᱚ ᱵᱚᱱ ᱵᱮᱥᱚᱜᱼᱟ᱾ ᱢᱟᱹᱡᱷᱤ ᱵᱟᱵᱟ ᱠᱚ ᱢᱮᱱᱟᱜ ᱠᱚᱣᱟ, ᱡᱟᱦᱟᱸᱭ ᱠᱚᱫᱚ ᱥᱚᱢᱟᱡᱽ ᱨᱮᱱ ᱟᱹᱰᱤ ᱢᱟᱨᱟᱝ ᱯᱩᱨᱩᱫᱷᱩᱞ, ᱥᱟᱶᱛᱮ ᱠᱨᱤᱥᱱᱟ ᱜᱚᱢᱠᱮ ᱢᱮᱱᱟᱭᱟ, ᱟᱹᱰᱤ ᱢᱟᱨᱟᱝ ᱢᱮᱱᱟᱭᱟ ᱟᱵᱚ ᱥᱟᱢᱟᱝ ᱨᱮ᱾ ᱱᱩᱭ ᱴᱷᱮᱱ ᱠᱷᱚᱱ ᱟᱹᱰᱤ ᱜᱟᱱ ᱠᱟᱛᱷᱟ ᱵᱚᱱ ᱪᱮᱫ ᱫᱟᱲᱮᱭᱟᱜᱼᱟ᱾ ᱤᱛᱟᱹ ᱟᱨ ᱨᱮᱦᱮᱫ ᱚᱱᱛᱚᱨ ᱢᱮᱱᱟᱜᱼᱟ᱾ ᱤᱛᱟᱹ ᱫᱚ ᱯᱟᱥᱱᱟᱣᱼᱟ, ᱨᱮᱦᱮᱫ ᱫᱚ ᱜᱟᱹᱦᱤᱨᱚᱜᱼᱟ, ᱚᱱᱟ ᱫᱚ ᱡᱚᱜᱼᱟ, ᱟᱨᱚ ᱤᱛᱟᱹᱭ ᱡᱚᱱᱢᱚᱭᱟ᱾ ᱤᱛᱟᱹ ᱫᱚ ᱛᱚᱲᱟ ᱦᱩᱭᱩᱜᱼᱟ, ᱟᱞᱮ ᱫᱚᱞᱮ ᱤᱛᱟᱹ ᱠᱟᱱᱟ᱾ ᱟᱨ ᱟᱞᱮ ᱡᱟᱦᱟᱸ ᱠᱟᱛᱷᱟ ᱞᱮ ᱞᱟᱹᱭᱮᱜᱼᱟ, ᱱᱚᱣᱟ ᱫᱚ ᱟᱯᱮ ᱴᱷᱮᱱ ᱤᱛᱟᱹ ᱟᱨᱚ ᱪᱟᱞᱟᱜ ᱠᱟᱱᱟ᱾ ᱠᱨᱤᱥᱱᱟ ᱜᱚᱢᱠᱮ ᱫᱚ ᱢᱟᱱᱮ ᱨᱮᱦᱮᱫ ᱠᱟᱱᱟ, ᱩᱱᱤ ᱫᱚᱭ ᱨᱮᱦᱮᱫ ᱠᱮᱜᱼᱟ, ᱡᱚ ᱠᱮᱜᱼᱟᱭ, ᱧᱩᱨ ᱮᱱᱟ, ᱟᱞᱮ ᱞᱮᱠᱟᱱ ᱠᱚᱲᱟ ᱜᱤᱫᱽᱨᱟᱹ ᱠᱚᱠᱚ ᱵᱮᱱᱟᱣ ᱮᱱᱟ᱾ ᱥᱚᱝᱵᱤᱫᱷᱟᱱ ᱨᱮᱱᱟᱜ ᱠᱟᱛᱷᱟ ᱟᱵᱚ ᱫᱤᱥᱚᱢ ᱡᱟᱠᱟᱛ ᱨᱮ ᱠᱟᱹᱡ ᱠᱟᱹᱡ ᱠᱚ ᱞᱟᱹᱭᱮᱜᱼᱟ, ᱡᱟᱦᱟᱸ ᱠᱚ ᱵᱟᱰᱟᱭᱮᱜᱼᱟ᱾ ᱟᱫᱚ ᱟᱹᱞᱤᱧ ᱦᱚᱸ ᱚᱱᱠᱟ ᱜᱮ ᱱᱚᱣᱟ ᱠᱚ ᱞᱟᱹᱭ ᱞᱟᱹᱭ ᱛᱮᱞᱤᱧ, ᱟᱫᱚᱞᱤᱧ ᱛᱟᱞᱟ ᱨᱮᱞᱤᱧ ᱞᱟᱹᱭ ᱧᱟᱢ ᱠᱮᱫ ᱠᱷᱟᱱ ᱟᱹᱞᱤᱧ ᱵᱩᱡᱷᱟᱹᱣ, ᱱᱚᱣᱟ ᱢᱟ ᱤᱧᱤᱧ ᱞᱟᱹᱭ ᱠᱷᱟᱱ ᱢᱟ ᱯᱟᱞᱮ ᱠᱷᱟᱹᱞᱤ ᱜᱤᱧ ᱞᱟᱹᱭ᱾ ᱟᱫᱚ ᱚᱱᱟᱛᱤᱧ ᱪᱤᱠᱟᱹ ᱠᱮᱫ, ᱥᱟᱹᱨᱤ ᱚᱠᱚᱭ ᱠᱚ ᱞᱟᱹᱭᱟ? ᱟᱹᱰᱤ ᱦᱚᱲ ᱠᱚ ᱢᱮᱱᱟ, "ᱱᱚᱣᱟ ᱨᱚᱲᱮᱜᱼᱟ, ᱱᱚᱣᱟ ᱨᱮᱱᱟᱜ ᱯᱨᱚᱢᱟᱱ ᱪᱮᱫ ᱠᱟᱱᱟ?" ᱢᱮᱱᱟ ᱠᱚ ᱛᱚ, ᱡᱟᱦᱟᱸ ᱵᱚᱱ ᱨᱚᱲᱟ᱾ ᱟᱫᱚ ᱚᱱᱟ ᱠᱷᱟᱹᱛᱤᱨ ᱛᱮ ᱟᱹᱞᱤᱧ LLB ᱯᱟᱲᱦᱟᱜ ᱞᱤᱧ ᱮᱦᱚᱵ ᱠᱮᱜᱼᱟ᱾ ᱚᱸᱰᱮ ᱟᱹᱰᱤ ᱜᱟᱱ ᱡᱤᱱᱤᱥ ᱠᱚ ᱞᱟᱹᱭᱟ, ᱟᱹᱰᱤ ᱜᱟᱱ ᱡᱤᱱᱤᱥ ᱠᱚ ᱩᱠᱩᱭᱟ᱾ ᱚᱱᱟ ᱨᱮᱦᱚᱸ ᱞᱤᱧ ᱠᱷᱚᱸᱫᱽᱨᱚᱝ ᱠᱮᱜᱼᱟ ᱠᱤ ᱚᱠᱟ ᱡᱤᱱᱤᱥ ᱠᱚ ᱩᱠᱩᱭᱟ, ᱚᱠᱟ ᱡᱤᱱᱤᱥ ᱠᱚ ᱞᱟᱹᱭᱟ᱾ ᱟᱫᱚ ᱡᱚᱠᱷᱚᱱ ᱜᱮ ᱱᱚᱣᱟ ᱠᱚ ᱜᱟᱞᱢᱟᱨᱟᱣ ᱮᱦᱚᱵ ᱮᱱᱟ, ᱟᱹᱰᱤ ᱜᱟᱱ ᱡᱤᱱᱤᱥ ᱪᱮᱫ ᱦᱩᱭᱮᱱᱟ᱾ ᱟᱹᱰᱤ ᱠᱷᱟᱴᱚ ᱥᱚᱢᱚᱭ ᱫᱚ ᱱᱟᱦᱟᱜ ᱵᱟᱹᱞᱤᱧ ᱦᱟᱛᱟᱣᱟ, ᱠᱟᱹᱡ ᱥᱚᱢᱚᱭ ᱫᱚᱞᱤᱧ ᱦᱟᱛᱟᱣ ᱜᱮᱭᱟ᱾ ᱦᱮᱸ ᱪᱮ, ᱟᱞᱚ ᱯᱮ ᱟᱹᱲᱤᱥᱚᱜᱼᱟ᱾ ᱟᱫᱚ ᱥᱚᱢᱟᱡᱽ ᱟᱨ ᱥᱚᱝᱵᱤᱫᱷᱟᱱ ᱵᱟᱨᱮ ᱛᱮᱞᱤᱧ ᱞᱟᱹᱭᱟ, ᱜᱟᱱᱚᱜᱼᱟ ᱛᱚ? ᱥᱚᱢᱟᱡᱽ ᱢᱟᱯᱮ ᱵᱟᱲᱟᱭ ᱠᱮᱫ ᱱᱟ, ᱢᱟᱹᱡᱷᱤ ᱵᱟᱵᱟᱭ ᱞᱟᱹᱭ ᱠᱮᱜᱼᱟ, ᱟᱹᱛᱩ ᱨᱮ ᱢᱟᱹᱡᱷᱤ ᱢᱚᱬᱮ ᱦᱚᱲ, ᱜᱟᱶᱞᱟ ᱠᱚ, ᱡᱮ ᱵᱩᱴᱟᱹ ᱵᱩᱴᱟᱹ ᱢᱟᱹᱡᱷᱤ ᱡᱮᱛᱮ ᱠᱷᱚᱱ ᱢᱩᱬᱩᱫ ᱦᱚᱲ, ᱤᱱᱟᱹ ᱯᱚᱨᱮ ᱱᱟᱭᱠᱮ, ᱯᱟᱨᱟᱱᱤᱠ, ᱜᱚᱰᱮᱛ, ᱦᱚᱫᱨᱟᱝ, ᱞᱟᱥᱮᱨ ᱦᱟᱛᱟᱝ, ᱜᱟᱹᱠᱷᱩᱲ, ᱯᱩᱨᱩᱫᱷᱩᱞ, ᱚᱱᱠᱟ ᱠᱚ ᱢᱮᱱᱟ ᱥᱮ? ᱟᱫᱚ ᱠᱤ ᱱᱚᱣᱟ ᱟᱹᱛᱩ ᱨᱮ ᱡᱮ ᱡᱟᱦᱟᱸ ᱛᱤᱱᱟᱹᱜ ᱟᱹᱛᱩ ᱠᱷᱚᱱ ᱵᱚᱱ ᱦᱮᱡ ᱟᱠᱟᱱᱟ, ᱟᱵᱚ ᱟᱹᱛᱩ ᱨᱮ ᱱᱩᱠᱩ ᱱᱚ ᱪᱮ 10ᱴᱤ ᱦᱚᱲ, ᱠᱚᱲᱟ ᱯᱟᱥᱴᱟ ᱱᱚᱴᱤ 10ᱴᱤ ᱟᱨ ᱠᱩᱲᱤ ᱯᱟᱥᱴᱟ ᱱᱚ 10ᱴᱤ ᱢᱮᱱᱟᱜ ᱠᱚᱣᱟ ᱠᱤ? ᱛᱤᱱᱟᱹᱜ ᱟᱹᱛᱩ ᱨᱮ ᱢᱮᱱᱟᱜ ᱠᱚᱣᱟ ᱢᱟᱹᱡᱷᱤ, ᱱᱟᱭᱠᱮ, ᱯᱟᱨᱟᱱᱤᱠ, ᱜᱚᱰᱮᱛ, ᱦᱚᱫᱨᱟᱝ, ᱞᱟᱥᱮᱨ ᱦᱟᱛᱟᱝ, ᱜᱟᱹᱠᱷᱩᱲ, ᱯᱩᱨᱩᱫᱷᱩᱞ? ᱛᱤ ᱛᱩᱞ ᱢᱟ᱾ ᱟᱹᱰᱤ ᱠᱚᱢ ᱦᱚᱲ ᱫᱚ᱾ ᱟᱫᱚ ᱡᱮᱛᱮ ᱠᱷᱚᱱ ᱢᱟᱨᱟᱝ ᱠᱟᱹᱢᱤ ᱠᱟᱱᱟ ᱠᱤ ᱟᱵᱚ ᱡᱟᱦᱟᱸ ᱟᱹᱛᱩ ᱨᱮᱱ ᱠᱟᱱᱟ ᱵᱚᱱ, ᱯᱚᱫᱽ ᱡᱟᱦᱟᱸ ᱢᱮᱱᱟᱜᱼᱟ, ᱥᱚᱢᱟᱡᱽ ᱨᱮᱱᱟᱜ ᱯᱚᱫᱽ ᱡᱟᱦᱟᱸ ᱢᱮᱱᱟᱜᱼᱟ, ᱥᱚᱢᱟᱡᱽ ᱨᱮᱱᱟᱜ ᱢᱚᱬᱮ ᱜᱚᱴᱮᱡ ᱯᱚᱫᱽ ᱢᱮᱱᱟᱜᱼᱟ ᱟᱨ ᱥᱚᱢᱢᱟᱱᱤᱠ ᱯᱚᱫᱽ ᱢᱚᱬᱮ ᱜᱚᱴᱮᱡ ᱢᱮᱱᱟᱜᱼᱟ᱾ ᱟᱫᱚ ᱥᱚᱢᱟᱡᱽ ᱨᱮᱱᱟᱜ ᱯᱚᱫᱽ ᱨᱮ ᱮᱠᱫᱚᱢ ᱠᱷᱟᱹᱞᱤ ᱟᱞᱚ ᱠᱚ ᱛᱟᱦᱮᱱ ᱢᱟ᱾ ᱟᱫᱚ ᱮᱱᱟᱝ ᱤᱧ ᱦᱮᱡ ᱮᱱᱟ, ᱟᱫᱚ ᱟᱹᱰᱤ ᱠᱤᱪᱷᱩ ᱜᱟᱱ ᱱᱩᱠᱩ ᱥᱟᱥᱟᱝ ᱫᱟᱹᱦᱲᱤ, ᱥᱟᱥᱟᱝ ᱫᱟᱹᱦᱲᱤ ᱜᱮ ᱢᱟᱹᱡᱷᱤ ᱪᱮᱫᱟᱜ ᱠᱚ ᱦᱚᱨᱚᱜ? ᱠᱤ ᱢᱟᱹᱡᱷᱤ ᱜᱮ ᱢᱤᱫᱴᱤᱡ ᱢᱮᱱᱟᱭᱟ ᱡᱟᱦᱟᱸᱭ ᱥᱟᱹᱜᱩᱱᱟᱜ ᱮ ᱠᱟᱹᱢᱤ ᱫᱟᱲᱮᱭᱟᱜᱼᱟ, ᱵᱟᱯᱞᱟᱭ ᱫᱟᱲᱮᱭᱟᱜᱼᱟ, ᱵᱷᱟᱸᱰᱟᱱ ᱜᱚᱡ ᱜᱩᱨ ᱨᱮᱱᱟᱜ ᱥᱟᱱᱟᱢ ᱠᱟᱹᱢᱤ ᱫᱟᱲᱮᱭᱟᱜᱼᱟ, ᱯᱟᱨᱜᱟᱱᱟ ᱵᱟᱭ ᱫᱟᱲᱮᱭᱟᱜᱼᱟ ᱚᱱᱟ ᱠᱟᱹᱢᱤ᱾ ᱮᱱᱠᱷᱟᱱ ᱚᱱᱟ ᱩᱯᱨᱩᱢ ᱠᱟᱱᱟ᱾ ᱟᱫᱚ ᱤᱧ ᱠᱚ ᱞᱟᱹᱭ ᱟᱹᱫᱤᱧ ᱛᱟᱦᱮᱸᱫ ᱱᱚᱣᱟ ᱯᱨᱳᱜᱨᱟᱢ ᱞᱟᱦᱟᱨᱮ 50ᱴᱤ ᱟᱹᱛᱩ ᱨᱮᱱ ᱢᱟᱹᱡᱷᱤ ᱵᱟᱵᱟ ᱨᱮ ᱱᱮᱣᱛᱟᱭᱮᱫ ᱠᱚᱣᱟ᱾ ᱟᱹᱰᱤ ᱨᱟᱹᱥᱠᱟᱹ, ᱢᱟᱱᱮ ᱱᱚᱣᱟ ᱢᱟᱲᱟᱝ ᱦᱚᱸᱞᱤᱧ ᱦᱮᱡ ᱟᱠᱟᱱᱟ ᱨᱟᱥᱜᱳᱵᱤᱱᱫᱯᱩᱨ, ᱚᱸᱰᱮ ᱦᱚᱸ ᱟᱹᱰᱤ ᱥᱟᱸᱜᱮ ᱦᱚᱲ ᱠᱚ ᱛᱟᱦᱮᱸᱜᱼᱟ, ᱢᱟᱹᱡᱷᱤ ᱠᱚᱢ ᱫᱷᱟᱨᱟ ᱠᱚ ᱛᱟᱦᱮᱸᱜᱼᱟ᱾ ᱢᱮᱱᱠᱷᱟᱱ ᱱᱟᱣᱟ ᱦᱚᱲ ᱠᱟᱱᱟ ᱠᱚ, ᱪᱮᱫ ᱤᱫᱤᱜ ᱠᱟᱱᱟ ᱠᱚ᱾ ᱟᱫᱚ ᱛᱮᱦᱮᱧ ᱟᱹᱞᱤᱧᱟᱜ ᱟᱥᱟ ᱛᱟᱦᱮᱸᱜᱼᱟ ᱠᱚᱢ ᱥᱮ ᱠᱚᱢ 50ᱴᱤ ᱵᱟᱝᱠᱷᱟᱱ 20ᱴᱤ ᱢᱟᱹᱡᱷᱤ ᱫᱚᱠᱚ ᱛᱟᱦᱮᱱ ᱜᱮᱭᱟ ᱱᱟᱦᱟᱜ᱾ ᱟᱫᱚ ᱯᱟᱞᱮ ᱢᱟᱹᱡᱷᱤ ᱢᱮᱱᱟᱜ ᱠᱚᱣᱟ ᱥᱮ ᱵᱟᱹᱱᱩᱜ ᱠᱚᱣᱟ ᱥᱮ ᱯᱮ ᱦᱮᱡ ᱟᱠᱟᱱᱟ, ᱵᱟᱹᱞᱤᱧ ᱴᱷᱤᱠᱟᱹ ᱫᱟᱲᱮᱭᱟᱯᱮ ᱠᱟᱱᱟ᱾ ᱟᱫᱚᱞᱤᱧ ᱱᱮᱦᱚᱨᱚᱜᱼᱟ, ᱦᱤᱡᱩᱜ ᱠᱟᱱ ᱫᱤᱱ ᱢᱟᱹᱡᱷᱤ ᱫᱟᱹᱦᱲᱤ ᱦᱚᱨᱚᱜ ᱫᱚᱦᱚᱭ ᱯᱮ᱾ ᱱᱚᱰᱮᱱᱤᱡ ᱯᱟᱨᱜᱟᱱᱟ ᱵᱟᱵᱟ ᱦᱟᱜ ᱟᱸᱫᱮ ᱛᱮ ᱛᱚᱨᱚᱯ, ᱟᱞᱮ ᱥᱮᱫ ᱫᱚ ᱛᱚᱨᱚᱯ ᱯᱤᱲ ᱠᱚ ᱢᱮᱱᱟ, ᱟᱯᱮ ᱥᱮᱫ ᱫᱚ ᱡᱤᱞᱟ ᱪᱮ ᱱᱟᱦᱟᱜ ᱵᱞᱚᱠ ᱥᱮ ᱚᱠᱟ ᱞᱮᱠᱟ ᱯᱮ ᱢᱮᱱᱮᱜᱼᱟ, ᱚᱱᱟ ᱫᱚ ᱠᱳᱱᱳ ᱢᱟᱨᱟᱝ ᱠᱟᱛᱷᱟ ᱫᱚ ᱵᱟᱝ ᱠᱟᱱᱟ᱾ ᱠᱟᱹᱢᱤ ᱦᱩᱭᱩᱜ ᱢᱟᱨᱟᱝ ᱠᱟᱛᱷᱟ ᱠᱟᱱᱟ᱾ ᱟᱫᱚ ᱱᱩᱠᱩ ᱢᱟᱹᱡᱷᱤ, ᱱᱟᱭᱠᱮ, ᱯᱟᱨᱟᱱᱤᱠ, ᱜᱚᱰᱮᱛ ᱯᱨᱚᱛᱮᱠᱴᱤ ᱟᱹᱛᱩ ᱨᱮ ᱦᱩᱭᱩᱜ ᱫᱚᱨᱠᱟᱨᱚᱜ ᱠᱟᱱᱟ᱾ ᱤᱱᱟᱹ ᱯᱚᱨᱮ ᱞᱟᱥᱮᱨ ᱦᱟᱛᱟᱝ, ᱜᱟᱹᱠᱷᱩᱲ, ᱯᱩᱨᱩᱫᱷᱩᱞ, ᱡᱟᱭᱨᱮ, ᱱᱩᱠᱩ ᱠᱚ ᱦᱚᱸ ᱯᱨᱚᱛᱮᱠ ᱟᱹᱛᱩ ᱨᱮ ᱦᱩᱭᱩᱜ ᱫᱚᱨᱠᱟᱨ᱾ ᱢᱟᱹᱡᱷᱤ ᱵᱟᱵᱟ ᱮᱱᱟᱝ ᱞᱟᱹᱭ ᱠᱮᱫ, ᱨᱮᱡᱤᱥᱴᱟᱨ ᱚᱸᱰᱮ ᱜᱮ ᱫᱚᱦᱚ, ᱚᱱᱟ ᱨᱮᱡᱤᱥᱴᱟᱨ ᱤᱧ ᱞᱟᱹᱭ ᱟᱯᱮᱭᱟ ᱱᱟᱦᱟᱜ ᱪᱮᱫ ᱞᱮᱠᱟ ᱯᱮ ᱠᱟᱹᱢᱤᱭᱟ᱾ ᱴᱷᱤᱠ ᱜᱮᱭᱟ? ᱠᱷᱟᱱ ᱥᱚᱢᱟᱡᱽ ᱫᱚ ᱟᱹᱰᱤ ᱟᱥᱟᱱ ᱜᱮᱭᱟ᱾ ᱟᱵᱚ ᱥᱚᱢᱟᱡᱽ ᱨᱮ ᱢᱟᱹᱡᱷᱤ ᱠᱚ, ᱢᱚᱬᱮ ᱦᱚᱲ ᱠᱚ ᱥᱟᱱᱟᱢ ᱞᱮᱠᱟᱱᱟᱜ ᱠᱚ ᱠᱟᱹᱢᱤᱭᱟ, ᱢᱤᱫ ᱴᱷᱮᱱ ᱠᱚ ᱯᱷᱮᱞᱚᱜ, ᱮᱠᱢᱟᱛᱨᱚ ᱡᱟᱭᱜᱟ ᱨᱮ ᱡᱮᱛᱮ ᱞᱮᱠᱟᱱᱟᱜ ᱠᱚ ᱠᱟᱹᱢᱤᱭᱟ, ᱮᱠᱢᱟᱛᱨᱚ ᱡᱟᱭᱜᱟ ᱨᱮᱠᱚ ᱯᱷᱮᱞᱚᱜ ᱠᱟᱱᱟ, ᱚᱱᱟ ᱦᱩᱭᱩᱜ ᱠᱟᱱᱟ ᱚᱞ ᱛᱚᱞ᱾ ᱟᱨ ᱡᱩᱣᱟᱹᱱ ᱠᱚᱣᱟᱜ ᱡᱤᱢᱮᱫᱟᱨᱤ, ᱱᱤᱛᱚᱜ ᱦᱚᱸ ᱡᱩᱫᱤ ᱵᱚᱱ ᱠᱩᱲᱤᱭᱟ ᱥᱮ, ᱡᱮᱛᱮ ᱠᱷᱚᱱ ᱡᱟᱹᱥᱛᱤ ᱦᱟᱲᱟᱢ ᱠᱚ ᱵᱩᱰᱷᱤ ᱠᱚᱜᱮ ᱠᱚ ᱠᱟᱹᱢᱤᱭᱟ, ᱟᱨ ᱵᱟᱠᱷᱟᱱ ᱟᱭᱳ ᱠᱚ ᱵᱟᱵᱟ ᱠᱚ᱾ ᱱᱟᱵᱟᱞᱚᱠ ᱠᱚᱲᱟ ᱜᱤᱫᱽᱨᱟᱹ ᱠᱚ ᱥᱚᱢᱟᱡᱽ ᱨᱮ ᱡᱟᱦᱟᱸᱭ ᱤᱱᱴᱟᱨ ᱮᱫᱼᱟ ᱠᱚ, ᱢᱮᱴᱨᱤᱠ ᱮᱫᱼᱟ ᱠᱚ, ᱜᱨᱮᱡᱩᱭᱮᱥᱚᱱ ᱮᱫᱼᱟ ᱠᱚ, ᱟᱹᱰᱤ ᱨᱮ ᱥᱚᱢᱟᱡᱽ ᱨᱮ ᱩᱱᱠᱩᱣᱟᱜ ᱞᱮᱠ ᱵᱷᱮᱠ ᱵᱟᱹᱱᱩᱜᱼᱟ, ᱥᱩᱨ ᱥᱟᱹᱜᱟᱹᱭ ᱵᱟᱹᱱᱩᱜᱼᱟ, ᱯᱷᱟᱨᱟᱠ᱾ ᱵᱷᱟᱸᱰᱟᱱ ᱢᱚᱛᱞᱚᱵ ᱫᱚ ᱥᱤᱨᱤᱯ ᱠᱚ ᱧᱮᱞᱮᱫ ᱠᱚᱣᱟ, ᱚᱸᱰᱮ ᱱᱟᱜ ᱠᱚ ᱡᱚᱢᱮᱜᱼᱟ, ᱥᱮᱛᱟᱜ ᱠᱷᱟᱹᱡᱟᱹᱲᱤ ᱛᱟᱵᱮᱱ ᱪᱮ ᱡᱟᱦᱟᱱᱟᱜ ᱜᱮ ᱱᱟᱜ ᱚᱱᱠᱟ ᱜᱮ᱾ ᱢᱮᱱᱠᱷᱟᱱ ᱚᱱᱮ ᱡᱮ ᱠᱩᱴᱟᱹᱢ ᱵᱚᱸᱜᱟ ᱠᱚ ᱦᱩᱭᱩᱜ ᱠᱟᱱᱟ, ᱵᱟᱠᱚ ᱧᱮᱞ᱾ ᱚᱱᱠᱟ ᱜᱮ ᱵᱟᱯᱞᱟ ᱢᱟᱱᱮ ᱫᱚ ᱯᱟᱹᱴᱤ᱾ ᱵᱟᱯᱞᱟ ᱢᱟᱱᱮ ᱡᱮ ᱵᱟᱨᱭᱟ ᱢᱟᱹᱡᱷᱤ ᱠᱤᱱ ᱫᱩᱲᱩᱵᱼᱟ ᱟᱨ ᱩᱱᱠᱤᱱ ᱫᱩᱲᱩᱵ ᱠᱟᱛᱮ ᱠᱤᱱ ᱜᱟᱞᱢᱟᱨᱟᱣᱟ ᱟᱨ ᱫᱮᱱᱟ ᱯᱟᱣᱱᱟ ᱠᱤᱱ ᱮᱢᱟ, ᱚᱱᱟ ᱢᱚᱛᱞᱚᱵ ᱵᱟᱠᱚ ᱵᱟᱲᱟᱭᱟ᱾ ᱟᱫᱚ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱫᱚ ᱡᱟᱦᱟᱸᱭ ᱡᱟᱦᱟᱸ ᱞᱮᱠᱟᱱᱟᱭ ᱚᱱᱠᱟᱱᱟᱜ ᱠᱟᱹᱢᱤ ᱜᱮ ᱮᱢᱚᱜ ᱫᱚᱨᱠᱟᱨ᱾ ᱠᱟᱨᱚᱱ ᱡᱩᱣᱟᱹᱱ ᱠᱟᱹᱢᱤ ᱠᱚᱲᱟ ᱜᱤᱫᱽᱨᱟᱹ ᱠᱚᱫᱚ ᱯᱨᱚᱛᱮᱠ ᱟᱹᱛᱩ ᱨᱮ ᱡᱩᱫᱤ ᱡᱟᱦᱟᱸ ᱞᱮᱠᱟ ᱠᱩᱲᱤ ᱯᱟᱥᱴᱟ 10 ᱡᱚᱱ ᱢᱮᱱᱟᱜ ᱠᱚᱣᱟ ᱥᱚᱢᱟᱡᱽ ᱨᱤᱱ, ᱟᱨ ᱠᱚᱲᱟ ᱯᱟᱥᱴᱟ 10 ᱡᱚᱱ, ᱟᱵᱚ ᱫᱚ ᱢᱟᱹᱡᱷᱤ ᱢᱮᱱᱟᱭ ᱠᱷᱟᱱ ᱢᱟᱹᱡᱷᱤ ᱟᱭᱳ ᱛᱟᱦᱮᱸ ᱫᱚᱨᱠᱟᱨ ᱜᱮ, ᱛᱟᱦᱮᱸ ᱫᱚᱨᱠᱟᱨ ᱥᱮ ᱵᱟᱝ ᱜᱮ? ᱟᱭᱳ ᱵᱟᱵᱟ ᱦᱚᱲ ᱠᱟᱱᱟ ᱵᱚᱱ ᱟᱵᱚ ᱫᱚ, ᱟᱹᱰᱤ ᱰᱷᱮᱨ ᱟᱭᱳ ᱵᱟᱵᱟ ᱛᱟᱵᱚᱱ ᱢᱮᱱᱟᱜ ᱠᱚᱣᱟ, ᱱᱤᱡᱮᱨᱤᱱ ᱡᱟᱱᱟᱢ ᱟᱭᱳ ᱵᱟᱵᱟ, ᱟᱹᱛᱩ ᱨᱤᱱ ᱢᱟᱹᱡᱷᱤ ᱟᱭᱳ ᱵᱟᱵᱟ, ᱴᱚᱞᱟ ᱨᱤᱱ ᱡᱚᱜᱽ ᱢᱟᱹᱡᱷᱤ ᱵᱟᱵᱟ, ᱡᱚᱜᱽ ᱢᱟᱹᱡᱷᱤ ᱟᱭᱳ, ᱯᱟᱨᱜᱟᱱᱟ ᱵᱟᱵᱟ, ᱫᱤᱥᱚᱢ ᱯᱟᱨᱜᱟᱱᱟ ᱵᱟᱵᱟ, ᱫᱮᱥ ᱯᱟᱨᱜᱟᱱᱟ ᱵᱟᱵᱟ, ᱟᱹᱰᱤ ᱜᱟᱱ ᱟᱵᱚᱨᱮᱱ ᱵᱟᱵᱟ ᱢᱮᱱᱟᱜ ᱠᱚᱣᱟ᱾ ᱚᱱᱟᱛᱮ ᱟᱵᱚ ᱫᱚ ᱠᱚᱥᱴᱚ ᱨᱮᱫᱚ ᱵᱟᱵᱚᱱ ᱦᱤᱡᱩᱜᱼᱟ᱾ ᱢᱮᱱᱠᱷᱟᱱ ᱩᱱᱠᱩ ᱵᱟᱵᱟᱣᱟᱜ ᱩᱯᱭᱳᱜᱽ ᱡᱩᱫᱤ ᱵᱟᱝ ᱦᱩᱭᱩᱜᱼᱟ, ᱮᱱᱠᱷᱟᱱ ᱩᱱᱠᱩ ᱵᱟᱵᱟ ᱥᱟᱸᱜᱮ ᱠᱟᱛᱮ ᱠᱳᱱᱳ ᱯᱷᱟᱭᱫᱟ ᱵᱟᱹᱱᱩᱜᱼᱟ᱾ ᱟᱫᱚ ᱡᱮᱛᱮ ᱠᱷᱚᱱ ᱞᱟᱛᱟᱨ ᱨᱮ ᱚᱞ ᱛᱚᱞᱟᱜ ᱠᱟᱹᱢᱤ ᱦᱚᱨᱟ ᱟᱹᱰᱤ ᱞᱟᱹᱠᱛᱤ ᱠᱟᱱᱟ ᱥᱚᱢᱟᱡᱽ ᱨᱮ᱾ ᱡᱟᱦᱟᱸ ᱟᱴᱴᱤ ᱨᱮᱡᱤᱥᱴᱟᱨ ᱢᱟᱹᱡᱷᱤ ᱞᱟᱹᱭ ᱠᱮᱜᱼᱟ, ᱱᱚᱣᱟ ᱟᱹᱛᱩ ᱨᱮ ᱛᱮᱦᱮᱧ ᱠᱷᱚᱱ ᱜᱮ ᱱᱤᱭᱟᱹᱧ ᱱᱮᱦᱚᱨᱚᱜᱼᱟ, ᱡᱮᱢᱚᱱ ᱫᱚᱦᱲᱟ ᱡᱩᱫᱤ ᱱᱚᱰᱮ ᱞᱮ ᱦᱤᱡᱩᱜ ᱠᱷᱟᱱ, ᱟᱯᱮ ᱟᱹᱛᱩ ᱨᱮᱱᱟᱜ ᱫᱚ ᱡᱮᱛᱮᱱᱟᱜ ᱚᱞ ᱛᱚᱞ ᱨᱮ ᱛᱟᱦᱮᱱ ᱢᱟ᱾ ᱱᱚᱜᱼᱚᱭ ᱢᱟᱜᱽ ᱵᱚᱸᱜᱟ ᱱᱤᱛᱚᱜ ᱥᱮᱴᱮᱨᱚᱜ ᱠᱟᱱ, ᱪᱮ ᱯᱮ ᱵᱚᱸᱜᱟ ᱠᱮᱜᱼᱟ ᱯᱟᱪᱮ? ᱢᱟᱜᱽ ᱵᱚᱸᱜᱟ? ᱪᱟᱸᱫᱚ ᱧᱮᱞ ᱯᱮ ᱜᱟᱱ ᱜᱮᱭᱟ ᱛᱚ? ᱟᱹᱰᱤ ᱦᱚᱲ ᱪᱟᱸᱫᱚ ᱧᱮᱞ ᱵᱟᱠᱚ ᱜᱟᱱᱟ᱾ ᱦᱟᱱᱮ ᱢᱟᱜᱽ ᱵᱚᱸᱜᱟ ᱟᱹᱣᱨᱤ, ᱯᱩᱥ ᱵᱚᱸᱜᱟ ᱨᱮᱜᱮ ᱠᱚ ᱢᱟᱜᱽ ᱠᱚ ᱵᱚᱸᱜᱟ ᱟᱠᱟᱫ᱾ ᱟᱹᱰᱤ ᱟᱹᱰᱤ ᱠᱷᱟᱛᱨᱟ ᱜᱮᱭᱟ ᱠᱚ ᱟᱵᱚᱨᱮᱱ ᱦᱚᱲ, ᱪᱟᱸᱫᱚ ᱧᱮᱞ ᱵᱟᱠᱚ ᱜᱟᱱᱟ᱾ ᱩᱭᱦᱟᱹᱨ ᱯᱮ, ᱦᱚᱞᱟ ᱢᱟᱦᱫᱮᱨ ᱜᱮ ᱪᱟᱸᱫᱚ ᱯᱟᱞᱮ ᱯᱩᱨᱟᱹᱣ ᱟᱠᱟᱱᱟ, ᱪᱮ ᱯᱩᱨᱟᱹᱜ ᱠᱟᱱᱟᱭ, ᱯᱩᱨᱟᱹᱣ ᱮᱱᱟᱭ᱾ ᱟᱨ ᱩᱱᱠᱩ ᱦᱟᱱᱮ 25-26 ᱛᱟᱹᱨᱤᱠᱷ, ᱦᱟᱱᱮ ᱤᱭᱟᱹ ᱨᱮᱜᱮ, 23 ᱛᱟᱹᱨᱤᱠᱷ ᱨᱮᱜᱮ ᱠᱚ ᱵᱚᱸᱜᱟ ᱟᱠᱟᱫ ᱢᱟᱜᱽ᱾ ᱟᱫᱚ ᱠᱚ ᱢᱮᱱᱟ, ᱜᱩᱨᱩ ᱜᱚᱢᱠᱮ ᱢᱮᱱ ᱟᱠᱟᱫ ᱞᱮᱭᱟ᱾ ᱜᱩᱨᱩ ᱜᱚᱢᱠᱮ ᱢᱟ ᱛᱤᱥ ᱦᱚᱸ ᱱᱚᱝᱠᱟ ᱵᱟᱭ ᱢᱮᱱ ᱟᱠᱟᱫ᱾ ᱪᱮ ᱢᱮᱱ ᱟᱠᱟᱫ, ᱢᱟᱜᱽ ᱵᱚᱸᱜᱟ ᱨᱮ, ᱯᱩᱥ ᱵᱚᱸᱜᱟ ᱨᱮᱜᱮ ᱢᱟᱜᱽ ᱵᱚᱸᱜᱟᱭ ᱯᱮ? ᱚᱠᱟᱨᱮ ᱚᱞ ᱟᱠᱟᱱᱟ? ᱜᱚᱢᱠᱮ ᱦᱮᱡ ᱟᱠᱟᱱᱟ ᱠᱤᱱ ᱩᱱᱠᱤᱱ ᱜᱚᱲᱚᱢ ᱠᱚᱲᱟ ᱠᱚ᱾ ᱚᱱᱠᱟ ᱫᱚ ᱵᱟᱹᱱᱩᱜᱼᱟ᱾ ᱡᱟᱦᱟᱸ ᱥᱟᱹᱨᱤ ᱡᱤᱱᱤᱥ ᱠᱟᱱᱟ, ᱥᱟᱹᱨᱤ ᱜᱮ ᱠᱟᱹᱢᱤ ᱢᱮ᱾ ᱪᱟᱸᱫᱚ ᱫᱚ ᱵᱟᱭ ᱵᱟᱹᱜᱤᱭᱟᱢᱟ, ᱪᱟᱸᱫᱚ ᱥᱟᱶ ᱪᱟᱞᱟᱜ ᱢᱮ, ᱡᱮᱛᱮᱱᱟᱜ ᱮᱢ ᱧᱟᱢᱟ᱾ ᱟᱫᱚ ᱟᱹᱛᱩ ᱨᱮᱱᱟᱝ ᱠᱟᱹᱢᱤ ᱦᱚᱨᱟ ᱥᱤᱨᱤᱯ ᱚᱞ ᱛᱚᱞ, ᱜᱨᱟᱢ ᱥᱚᱵᱷᱟ ᱮᱱᱟᱝ ᱠᱚ ᱢᱮᱱᱟ, ᱵᱩᱡᱷᱟᱹᱜ ᱠᱟᱱᱟ ᱯᱮ? ᱜᱨᱟᱢ ᱥᱚᱵᱷᱟ ᱢᱚᱛᱞᱚᱵ ᱪᱮᱫ? ᱛᱤᱱᱟᱹᱜ ᱦᱚᱲ ᱯᱮ ᱵᱩᱡᱷᱟᱹᱜ ᱠᱟᱱᱟ? ᱛᱤ ᱛᱩᱞ ᱯᱮ ᱥᱮ᱾ ᱵᱟᱦ, ᱟᱹᱰᱤ ᱠᱚᱢ, ᱟᱹᱰᱤ ᱞᱟᱡᱟᱣ ᱯᱟᱲᱟ᱾ ᱜᱨᱟᱢ ᱥᱚᱵᱷᱟ ᱢᱚᱛᱞᱚᱵ ᱟᱹᱰᱤ ᱦᱚᱲ ᱵᱟᱠᱚ ᱵᱩᱡᱷᱟᱹᱣ ᱠᱟᱱᱟ᱾ ᱜᱨᱟᱢ ᱥᱚᱵᱷᱟ ᱫᱚ ᱡᱟᱦᱟᱸ ᱞᱮᱠᱟ ᱟᱵᱚ ᱵᱟᱨᱭᱟ ᱮᱨᱤᱭᱟ ᱛᱟᱦᱮᱱᱟ, ᱥᱚᱝᱵᱤᱫᱷᱟᱱ ᱡᱚᱠᱷᱚᱱ ᱮ ᱞᱟᱹᱭᱟ, ᱵᱟᱲᱟᱭᱟᱯᱮ, ᱢᱤᱫᱴᱤᱡ ᱵᱚᱱ ᱥᱤᱰᱩᱞ ᱮᱨᱤᱭᱟ ᱵᱚᱱ ᱢᱮᱱᱮᱜᱼᱟ, ᱡᱟᱦᱟᱸ ᱯᱟᱸᱪᱣᱤ ᱚᱱᱩᱥᱩᱪᱤ ᱪᱷᱮᱛᱨᱚ, ᱡᱟᱦᱟᱸ ᱨᱟᱥᱴᱨᱚᱯᱚᱛᱤ ᱜᱷᱳᱥᱱᱟ ᱟᱠᱟᱫ ᱠᱤ ᱚᱠᱟ ᱚᱠᱟ ᱦᱩᱭᱩᱜᱼᱟ, ᱚᱱᱟᱜᱮ ᱯᱟᱸᱪᱣᱤ ᱚᱱᱩᱥᱩᱪᱤ ᱪᱷᱮᱛᱨᱚ ᱦᱩᱭᱩᱜᱼᱟ᱾ ᱟᱨ ᱢᱤᱫᱴᱤᱡ ᱡᱮᱱᱟᱨᱮᱞ ᱮᱨᱤᱭᱟ, ᱡᱟᱦᱟᱸ ᱫᱚ ᱯᱟᱸᱪᱣᱤ ᱚᱱᱩᱥᱩᱪᱤ ᱫᱚ ᱵᱟᱝ ᱠᱟᱱᱟ, ᱢᱮᱱᱠᱷᱟᱱ ᱚᱸᱰᱮ ᱟᱹᱫᱤᱵᱟᱹᱥᱤ ᱠᱚ ᱛᱟᱦᱮᱱᱟ᱾ ᱴᱷᱤᱠ ᱜᱮᱭᱟ, ᱡᱮᱱᱟᱨᱮᱞ ᱮᱨᱤᱭᱟ᱾ ᱟᱫᱚ ᱡᱮᱱᱟᱨᱮᱞ ᱮᱨᱤᱭᱟ ᱨᱮᱫᱚ ᱢᱟᱹᱡᱷᱤ ᱵᱟᱵᱟ ᱟᱫᱷᱭᱚᱠᱥᱚᱛᱟ ᱵᱟᱭ ᱫᱟᱲᱮᱭᱟᱜᱼᱟ᱾ ᱡᱟᱦᱟᱸ ᱢᱤᱴᱤᱝ ᱦᱩᱭᱩᱜ, ᱡᱟᱦᱟᱸ ᱟᱹᱛᱩ ᱨᱮᱱᱟᱜ ᱜᱟᱞᱢᱟᱨᱟᱣ ᱦᱩᱭᱩᱜ, ᱚᱱᱟ ᱵᱟᱭ ᱟᱫᱷᱭᱚᱠᱥᱚᱛᱟ ᱫᱟᱲᱮᱭᱟᱜᱼᱟ᱾ ᱡᱟᱦᱟᱸᱭ ᱥᱚᱨᱯᱚᱧᱪ ᱠᱟᱱᱟᱭ, ᱩᱱᱤ ᱚᱱᱟᱭ ᱟᱫᱷᱭᱚᱠᱥᱚᱛᱟᱭᱟ᱾ ᱡᱟᱦᱟᱸ ᱞᱮᱠᱟ ᱵᱟᱞᱮᱥᱚᱨ ᱡᱤᱞᱟ ᱨᱮᱫᱚ ᱚᱫᱷᱤᱠᱟᱨ ᱵᱟᱹᱱᱩᱜ ᱟᱹᱱᱤᱡ ᱢᱟᱹᱡᱷᱤ ᱵᱟᱵᱟᱣᱟᱜ ᱠᱤ ᱟᱡ ᱮ ᱜᱨᱟᱢ ᱥᱚᱵᱷᱟ ᱨᱤᱱᱤᱡ ᱟᱫᱷᱭᱚᱠᱥᱚᱛᱟ ᱫᱟᱲᱮᱭᱟᱜᱼᱟ᱾ ᱜᱨᱟᱢ ᱥᱚᱵᱷᱟ ᱨᱮ ᱩᱱᱤ ᱛᱟᱦᱮᱱᱟ, ᱩᱱᱤ ᱫᱩᱲᱩᱵᱟᱭ, ᱢᱮᱱᱠᱷᱟᱱ ᱩᱱᱤ ᱟᱫᱷᱭᱚᱠᱥᱚᱛᱟ ᱵᱟᱭ ᱫᱟᱲᱮᱭᱟᱜᱼᱟ᱾ ᱱᱚᱱ ᱥᱤᱰᱩᱞ ᱮᱨᱤᱭᱟ ᱨᱮ, ᱥᱤᱰᱩᱞ ᱮᱨᱤᱭᱟ ᱨᱮᱫᱚ ᱱᱤᱭᱟᱹ ᱜᱮ ᱠᱟᱛᱷᱟ ᱠᱟᱱᱟ, ᱱᱤᱡᱮᱨ ᱟᱹᱛᱩ ᱞᱟᱹᱜᱤᱫ ᱪᱮᱫ ᱪᱮᱫ ᱥᱚᱨᱠᱟᱨ ᱴᱷᱮᱱᱤᱧ ᱠᱚᱭᱮᱭᱟ, ᱚᱱᱟ ᱟᱢᱮᱢ ᱴᱷᱟᱹᱣᱠᱟᱹ ᱫᱟᱲᱮᱭᱟᱜᱼᱟ᱾ ᱟᱨ ᱚᱱᱟ ᱮᱢ ᱦᱩᱭ ᱟᱭᱟ, ᱪᱟᱦᱮ ᱯᱚᱧᱪᱟᱭᱮᱛ ᱨᱟᱡᱽ ᱥᱚᱨᱠᱟᱨ ᱮᱢ, ᱥᱮ ᱡᱤᱞᱟ ᱨᱮᱱ ᱟᱨᱦᱚᱸ ᱠᱚ ᱮᱢ, ᱥᱮ ᱵᱤᱵᱷᱟᱜᱽ ᱨᱮᱱ ᱟᱨᱦᱚᱸ ᱠᱚ ᱮᱢ, ᱥᱮ ᱟᱨᱦᱚᱸ ᱨᱟᱥᱴᱨᱚᱯᱚᱛᱤ ᱨᱟᱡᱽᱯᱟᱞ ᱴᱷᱮᱱ ᱠᱷᱚᱱ ᱟᱢᱮᱢ ᱠᱚᱭ ᱫᱟᱲᱮᱭᱟᱜᱼᱟ, ᱯᱩᱭᱥᱟᱹ ᱦᱚᱸ ᱠᱚᱭ ᱫᱟᱲᱮᱭᱟᱜᱼᱟ᱾ ᱮᱱᱠᱷᱟᱱ ᱱᱚᱣᱟ ᱯᱷᱟᱭᱫᱟ ᱢᱮᱱᱟᱜᱼᱟ ᱥᱤᱰᱩᱞ ᱮᱨᱤᱭᱟ ᱨᱮ, ᱟᱨ ᱯᱩᱨᱟᱹ ᱢᱚᱭᱩᱨᱵᱷᱚᱸᱡᱽ ᱫᱚ 100% ᱥᱤᱰᱩᱞ ᱮᱨᱤᱭᱟ ᱠᱟᱱᱟ᱾ That's ᱢᱤᱱ ᱢᱟᱹᱡᱷᱤ ᱵᱟᱵᱟᱣᱟᱜ ᱯᱩᱨᱱᱚᱛᱟ ᱫᱟᱲᱮ ᱢᱮᱱᱟᱜᱼᱟ᱾ ᱢᱟᱹᱡᱷᱤ ᱵᱟᱵᱟ ᱜᱮ ᱚᱫᱷᱭᱚᱠᱥ ᱠᱟᱱᱟᱭ ᱚᱱᱟ ᱜᱨᱟᱢ ᱥᱚᱵᱷᱟ ᱨᱤᱱᱤᱡ᱾ ᱱᱚᱰᱮ ᱢᱟᱱ ᱞᱤᱭᱟ ᱱᱚᱣᱟ ᱯᱚᱧᱪᱟᱭᱮᱛ, ᱪᱮᱫ ᱯᱚᱧᱪᱟᱭᱮᱛ ᱠᱟᱱᱟ ᱱᱚᱣᱟ ᱫᱚ? ᱯᱚᱧᱪᱟᱭᱮᱛ ᱧᱩᱛᱩᱢ ᱱᱚᱣᱟ ᱨᱮᱱᱟᱜ? ᱵᱚᱰᱟᱢᱯᱩᱨ᱾ ᱵᱚᱰᱟᱢᱯᱩᱨ ᱨᱮ ᱢᱤᱫᱴᱤᱡ ᱢᱩᱠᱷᱤᱭᱟᱹ ᱢᱮᱱᱟᱭᱟ, ᱟᱹᱰᱤ ᱰᱷᱮᱨ ᱣᱟᱨᱰ ᱢᱮᱢᱵᱟᱨ ᱛᱟᱭ ᱢᱮᱱᱟᱜ ᱠᱚᱣᱟ, ᱯᱚᱧᱪᱟᱭᱮᱛ ᱥᱚᱢᱤᱛᱤ ᱢᱮᱱᱟᱭᱟ᱾ ᱚᱱᱠᱟ ᱜᱮ ᱱᱚᱣᱟ ᱵᱚᱰᱟᱢᱯᱩᱨ ᱯᱚᱧᱪᱟᱭᱮᱛ ᱨᱮ ᱟᱹᱰᱤ ᱜᱟᱱ ᱟᱹᱛᱩ ᱢᱮᱱᱟᱜᱼᱟ, ᱡᱟᱦᱟᱸ ᱟᱹᱛᱩ ᱫᱚᱠᱚ ᱢᱮᱛᱟᱜᱼᱟ ᱨᱮᱵᱷᱮᱱᱤᱭᱩ ᱟᱹᱛᱩ᱾ ᱨᱮᱵᱷᱮᱱᱤᱭᱩ ᱟᱹᱛᱩ ᱜᱮᱯᱮ ᱢᱮᱛᱟᱜᱼᱟ ᱥᱮ? ᱨᱮᱵᱷᱮᱱᱤᱭᱩ ᱟᱹᱛᱩ ᱨᱮ ᱡᱟᱦᱟᱸᱭ ᱢᱟᱹᱡᱷᱤ ᱵᱟᱵᱟ ᱢᱮᱱᱟᱭᱟ, ᱩᱱᱤ ᱟᱡᱟᱜ ᱟᱹᱛᱩ ᱨᱮᱱᱟᱜ ᱡᱟᱦᱟᱱᱟᱜ ᱜᱮ ᱠᱚᱭ ᱨᱮᱱᱟᱜ ᱢᱮᱱᱟᱜ, ᱟᱡ ᱚᱱᱟ ᱢᱩᱠᱷᱤᱭᱟᱹ ᱚᱞ ᱠᱟᱛᱮ ᱮᱢᱟᱭᱟ, ᱟᱡᱟᱜ ᱨᱮᱡᱤᱥᱴᱟᱨ ᱨᱮ ᱪᱟᱲᱦᱟᱣ, ᱚᱸᱰᱮ ᱡᱮᱢᱚᱱ ᱢᱮᱱ ᱠᱮᱫᱟ ᱜᱨᱟᱢ ᱥᱚᱵᱷᱟ ᱨᱮᱡᱤᱥᱴᱟᱨ, ᱚᱱᱟ ᱜᱨᱟᱢ ᱥᱚᱵᱷᱟ ᱨᱮ ᱫᱩᱲᱩᱵ ᱠᱟᱛᱮ ᱟᱡ ᱨᱮᱡᱤᱥᱴᱟᱨ ᱨᱮ ᱪᱟᱲᱦᱟᱣᱟᱭ, ᱱᱚᱝᱠᱟᱛᱮ ᱨᱳᱰ ᱵᱮᱱᱟᱜ, ᱱᱚᱣᱟ ᱥᱠᱩᱞ ᱨᱮ ᱯᱮᱵᱷᱟᱨᱥ ᱵᱞᱚᱠ ᱞᱟᱜᱟᱜᱼᱟ, ᱚᱸᱰᱮ ᱫᱟᱜ ᱫᱚᱨᱠᱟᱨᱚᱜᱼᱟ, ᱱᱚᱰᱮ ᱦᱟᱹᱵᱤᱡ ᱚᱱᱟ ᱞᱮᱴᱨᱤᱱ ᱵᱟᱛᱷᱨᱩᱢ ᱫᱚᱨᱠᱟᱨᱚᱜᱼᱟ, ᱥᱟᱱᱟᱢ ᱞᱮᱠᱟᱱᱟᱜ ᱡᱤᱱᱤᱥ ᱟᱢᱟᱜ ᱠᱚᱭ ᱨᱮᱱᱟᱜ ᱚᱫᱷᱤᱠᱟᱨ᱾ ᱪᱮᱫ ᱞᱮᱠᱟᱱᱟᱜ ᱤᱧ ᱢᱮᱱ ᱠᱮᱫ, ᱠᱟᱹᱢᱤ ᱟᱨ ᱠᱚᱭ᱾ ᱪᱮᱫ ᱵᱚᱱ ᱠᱟᱹᱢᱤᱭᱟ? ᱟᱹᱛᱩ ᱨᱮ ᱚᱞ ᱛᱚᱞ ᱨᱮᱱᱟᱜ ᱥᱟᱱᱟᱢᱟᱜ ᱵᱚᱱ ᱠᱟᱹᱢᱤᱭᱟ᱾ ᱡᱮᱛᱮᱱᱟᱜ ᱠᱚ ᱠᱟᱹᱢᱤ ᱠᱟᱱᱟ ᱟᱵᱚᱨᱮᱱ ᱦᱟᱲᱟᱢ ᱠᱚ, ᱵᱟᱯᱞᱟ ᱠᱚ ᱛᱚᱨᱟᱣᱮᱜᱼᱟ, ᱵᱷᱟᱸᱰᱟᱱ ᱠᱚ ᱛᱚᱨᱟᱣᱮᱜᱼᱟ, ᱢᱚᱨᱱᱟ ᱜᱷᱚᱨᱱᱟ ᱡᱮᱛᱮᱱᱟᱜ, ᱥᱤᱨᱤᱯ ᱚᱞ ᱵᱟᱭ ᱦᱩᱭᱩᱜ ᱠᱟᱱᱟ᱾ ᱚᱱᱟ ᱚᱞ ᱠᱟᱹᱢᱤ ᱞᱮᱠᱷᱟᱱ ᱚᱠᱚᱭᱮ ᱠᱟᱹᱢᱤᱭᱟ? ᱩᱱᱤ ᱠᱚᱲᱟ ᱜᱤᱫᱽᱨᱟᱹ ᱡᱟᱦᱟᱸᱭ ᱜᱨᱮᱡᱩᱭᱮᱥᱚᱱᱚᱜ ᱠᱟᱱᱟᱭ, ᱡᱟᱦᱟᱸᱭ ᱤᱱᱴᱟᱨᱚᱜ ᱠᱟᱱᱟᱭ, ᱡᱟᱦᱟᱸᱭ ᱢᱮᱴᱨᱤᱠᱚᱜ ᱠᱟᱱᱟᱭ, ᱡᱟᱦᱟᱸᱭ ᱚᱞᱮ ᱵᱟᱲᱟᱭ, ᱪᱟᱦᱮ ᱚᱞ ᱪᱤᱠᱤ ᱛᱮ, ᱪᱮ ᱦᱤᱱᱫᱤ ᱛᱮ, ᱪᱮ ᱤᱝᱞᱤᱥ ᱛᱮ, ᱟᱨ ᱪᱮ ᱩᱲᱤᱭᱟᱹ ᱛᱮ, ᱞᱮᱠᱤᱱ ᱚᱞᱚᱜ ᱢᱟ ᱡᱮᱛᱮ ᱠᱷᱚᱱ ᱢᱟᱲᱟᱝ᱾ ᱩᱱᱠᱩ ᱠᱚᱲᱟ ᱜᱤᱫᱽᱨᱟᱹ ᱠᱚ ᱠᱟᱹᱢᱤᱭᱟ᱾ ᱚᱱᱟ ᱡᱩᱫᱤ ᱚᱞᱚᱜᱼᱟ, ᱮᱱᱠᱷᱟᱱ ᱟᱵᱚ ᱵᱚᱱ ᱠᱚᱭᱮᱭᱟ᱾ ᱱᱤᱛᱚᱜ ᱫᱚ ᱠᱚᱭ ᱨᱮᱱᱟᱜ ᱡᱤᱱᱤᱥ ᱠᱟᱱᱟ᱾ ᱟᱢ ᱩᱱᱤ ᱠᱚᱭ ᱦᱩᱭᱩᱜᱼᱟ᱾ ᱪᱮᱫ ᱮᱢ ᱠᱚᱭᱮᱭᱟ? ᱥᱟᱢᱟᱡᱤᱠ ᱱᱮᱭᱟᱭ ᱟᱨ ᱟᱨᱛᱷᱤᱠ ᱵᱤᱠᱟᱥ᱾ ᱱᱚᱣᱟ ᱯᱟᱸᱪᱣᱤ ᱚᱱᱩᱥᱩᱪᱤ ᱨᱮ ᱟᱹᱰᱤ ᱢᱟᱨᱟᱝ ᱡᱤᱱᱤᱥ ᱠᱟᱱᱟ᱾ ᱮᱱᱠᱷᱟᱱ ᱟᱢᱟᱜ ᱥᱟᱢᱟᱡᱤᱠ ᱱᱮᱭᱟᱭ, ᱪᱮᱫ ᱪᱮᱫ ᱫᱚ ᱥᱟᱢᱟᱡᱤᱠ ᱱᱮᱭᱟᱭ ᱨᱮ ᱦᱤᱡᱩᱜᱼᱟ ᱟᱨ ᱪᱮᱫ ᱪᱮᱫ ᱫᱚ ᱟᱨᱛᱷᱤᱠ ᱵᱤᱠᱟᱥ ᱨᱮ ᱦᱩᱭᱩᱜᱼᱟ, ᱱᱚᱣᱟ ᱦᱚᱸ ᱵᱟᱲᱟᱭ ᱫᱚᱨᱠᱟᱨ᱾ ᱟᱫᱚ ᱢᱤᱫ ᱫᱤᱱᱟᱜ ᱥᱮᱢᱤᱱᱟᱨ ᱨᱮ ᱡᱮᱛᱮᱱᱟᱜ ᱵᱟᱲᱟᱭ ᱢᱩᱥᱠᱤᱞ ᱜᱮᱭᱟ, ᱚᱱᱟ ᱠᱷᱟᱹᱛᱤᱨ ᱢᱤᱫ ᱫᱤᱱ ᱨᱮᱫᱚ ᱡᱮᱛᱮ ᱡᱤᱱᱤᱥ ᱵᱟᱭ ᱜᱟᱱᱚᱜᱼᱟ᱾ ᱟᱫᱚ ᱥᱚᱢᱟᱡᱽ ᱨᱮᱱᱟᱜ ᱰᱷᱟᱪᱟ ᱜᱮ ᱱᱚᱰᱮ ᱞᱤᱧ ᱢᱮᱱᱮᱜᱼᱟ, ᱵᱮᱱᱟᱣ ᱟᱠᱟᱱ ᱠᱷᱟᱱ ᱢᱟ ᱴᱷᱤᱠ ᱜᱮᱭᱟ, ᱡᱩᱫᱤ ᱵᱟᱹᱱᱩᱜ ᱟᱹᱱᱤᱡ, ᱮᱱᱠᱷᱟᱱ ᱚᱱᱟ ᱫᱷᱟᱯ ᱥᱟᱵ ᱫᱚᱨᱠᱟᱨ᱾ ᱯᱨᱚᱛᱮᱠ ᱟᱹᱛᱩ ᱨᱮ ᱢᱟᱹᱡᱷᱤ ᱵᱟᱵᱟ ᱢᱮᱱᱟᱜ ᱠᱚᱣᱟ ᱛᱚ? ᱩᱱᱠᱩ ᱵᱟᱫ ᱵᱟᱹᱠᱤ ᱯᱚᱫ ᱡᱟᱦᱟᱸ ᱢᱮᱱᱟᱜᱼᱟ, ᱚᱱᱟ ᱥᱚᱸᱜᱮ ᱠᱷᱚᱱ ᱥᱚᱸᱜᱮ ᱯᱮᱨᱮᱡ ᱯᱮ, ᱦᱮᱸ ᱪᱮ? ᱟᱹᱛᱩ ᱨᱮᱱ ᱡᱟᱦᱟᱸᱭ ᱜᱮ ᱦᱚᱲ ᱯᱮ ᱵᱮᱱᱟᱣ ᱫᱟᱲᱮᱭᱟᱠᱚᱣᱟ᱾ ᱯᱨᱚᱛᱮᱠ ᱟᱹᱛᱩ ᱟᱹᱛᱩ ᱥᱟᱹᱜᱟᱹᱭ ᱢᱮᱱᱟᱜᱼᱟ ᱛᱚ? ᱟᱨ ᱱᱚᱣᱟ ᱟᱹᱛᱩ ᱢᱮᱱᱟᱜᱼᱟ, ᱟᱨ ᱚᱱᱛᱮ ᱨᱮ ᱟᱹᱛᱩ ᱢᱮᱱᱟᱜᱼᱟ, ᱱᱚᱛᱮ ᱨᱮ ᱟᱹᱛᱩ ᱢᱮᱱᱟᱜᱼᱟ, ᱯᱩᱲᱥᱤ ᱡᱟᱦᱟᱸ ᱵᱚᱱ ᱢᱮᱛᱟᱜᱟᱜ ᱠᱟᱱᱟ, ᱡᱟᱦᱟᱸᱭ ᱥᱟᱶ ᱥᱤᱢᱟᱹ ᱵᱚᱱ ᱦᱟᱹᱴᱤᱧᱮᱜᱼᱟ, ᱥᱤᱢᱟᱹᱱᱟ ᱢᱟᱹᱡᱷᱤ, ᱚᱱᱠᱟ ᱯᱮ ᱫᱩᱲᱩᱵᱟ ᱥᱮ ᱵᱟᱝᱜᱮ? ᱥᱤᱢᱟᱹᱱᱟ ᱢᱟᱹᱡᱷᱤ, ᱯᱩᱲᱥᱤ ᱢᱟᱹᱡᱷᱤ᱾ ᱮᱱᱠᱷᱟᱱ ᱥᱴᱮᱯ 2 ᱨᱮᱫᱚ ᱡᱮᱢᱚᱱ ᱟᱯᱮᱭᱟᱜ ᱫᱩᱠ ᱛᱟᱠᱞᱤᱯ, ᱱᱚᱣᱟ ᱟᱹᱛᱩ ᱨᱤᱱᱤᱡ ᱢᱟᱹᱡᱷᱤ ᱵᱟᱵᱟ ᱫᱩᱠ ᱛᱟᱠᱞᱤᱯ, ᱱᱚᱣᱟ ᱥᱩᱨ ᱥᱟᱰᱜᱮ ᱢᱟᱹᱡᱷᱤ ᱵᱟᱵᱟ ᱠᱚ ᱵᱟᱲᱟᱭ ᱢᱟᱠᱚ, ᱦᱮᱸ ᱪᱮ? ᱮᱱᱠᱷᱟᱱ ᱚᱱᱟ ᱫᱚᱠᱚ ᱢᱮᱛᱟᱜᱼᱟ ᱯᱩᱲᱥᱤ ᱫᱩᱯᱲᱩᱵ᱾ ᱤᱱᱟᱹ ᱯᱚᱨᱮ ᱚᱱᱟ ᱯᱩᱲᱥᱤ ᱯᱚᱨᱮ ᱜᱮ ᱟᱹᱰᱤ ᱜᱟᱱ ᱯᱩᱲᱥᱤ ᱵᱮᱱᱟᱜᱼᱟ ᱟᱨ ᱢᱤᱫᱴᱤᱡ ᱯᱟᱨᱜᱟᱱᱟᱭ ᱵᱮᱱᱟᱜᱼᱟ, ᱡᱟᱦᱟᱸᱭ ᱫᱚ ᱛᱚᱨᱚᱯ ᱯᱟᱨᱜᱟᱱᱟ ᱠᱚ ᱢᱮᱛᱟᱭᱟ, ᱵᱟᱠᱷᱟᱱ ᱯᱤᱲ ᱯᱟᱨᱜᱟᱱᱟ ᱠᱚ ᱢᱮᱛᱟᱭᱟ, ᱯᱤᱲ ᱯᱟᱨᱜᱟᱱᱟ ᱠᱚ ᱢᱮᱛᱟ ᱠᱚᱣᱟ᱾ ᱟᱫᱚ ᱯᱟᱨᱜᱟᱱᱟ ᱢᱮᱱᱟᱜ ᱠᱚᱣᱟ ᱴᱷᱤᱠ ᱜᱮᱭᱟ, ᱵᱟᱠᱷᱟᱱ ᱡᱤᱞᱟ ᱞᱮᱵᱮᱞ ᱨᱮ ᱡᱮ ᱵᱞᱚᱠ ᱞᱮᱵᱮᱞ ᱨᱮ ᱡᱟᱦᱟᱸᱭ ᱜᱮ ᱯᱟᱨᱜᱟᱱᱟ ᱛᱟᱯᱮ ᱢᱮᱱᱟᱜ ᱠᱚᱣᱟ, ᱩᱱᱠᱩ ᱜᱮ ᱥᱟᱵ ᱥᱤᱫᱷᱟᱹ ᱠᱚᱯᱮ᱾ ᱰᱟᱝᱨᱤ ᱫᱚ ᱥᱟᱹᱛ ᱵᱟᱠᱚ ᱛᱟᱦᱮᱱᱟ, ᱥᱟᱹᱛ ᱦᱩᱭᱩᱜᱼᱟ, ᱚᱱᱠᱟ ᱪᱮ? ᱟᱨ ᱥᱟᱹᱛ ᱰᱟᱝᱨᱤ ᱦᱚᱸ ᱮᱠᱞᱟ ᱛᱮᱫᱚ ᱵᱟᱭ ᱥᱤ ᱫᱟᱲᱮᱭᱟᱜᱼᱟ, ᱠᱟᱲᱵᱟ ᱥᱟᱵ ᱦᱩᱭᱩᱜᱼᱟ᱾ ᱥᱟᱵ ᱦᱩᱭᱩᱜᱼᱟ ᱥᱮ ᱵᱟᱝ ᱜᱮ? ᱟᱫᱚ ᱚᱱᱟ ᱠᱷᱟᱹᱛᱤᱨ ᱵᱚᱱ ᱮᱢ ᱟᱠᱟᱫ ᱠᱚᱣᱟ, ᱩᱱᱠᱩ ᱛᱤᱥ ᱦᱚᱸ ᱵᱟᱵᱚᱱ ᱠᱩᱞᱤ ᱠᱚᱣᱟ, ᱛᱤᱥ ᱦᱚᱸ ᱵᱟᱵᱚᱱ ᱛᱷᱩᱛᱤᱭᱟ ᱩᱱᱠᱩ ᱥᱟᱶ᱾ ᱚᱱᱟ ᱛᱮᱜᱮ ᱟᱵᱚᱨᱮᱱ ᱢᱟᱹᱡᱷᱤ ᱠᱚᱦᱚᱸ ᱠᱚ ᱵᱷᱩᱞ ᱵᱟᱛᱚᱞᱚᱜ ᱠᱟᱱᱟ, ᱯᱟᱨᱜᱟᱱᱟ ᱠᱚᱦᱚᱸ ᱠᱚ ᱟᱫᱚᱜ ᱠᱟᱱᱟ᱾ ᱟᱢ ᱡᱩᱫᱤ ᱩᱱᱤ ᱥᱟᱹᱛ ᱰᱟᱝᱨᱤ ᱞᱮᱠᱟ ᱠᱟᱬᱵᱟ ᱡᱩᱫᱤᱢ ᱥᱟᱵᱟ, ᱰᱟᱝᱨᱤ ᱦᱚᱸ ᱫᱟᱞ ᱨᱮᱱᱟᱜ ᱫᱚᱨᱠᱟᱨ ᱵᱟᱭ ᱯᱟᱲᱟᱜᱼᱟ, ᱟᱨ ᱦᱤᱨ ᱜᱩᱨᱩ ᱢᱮᱱ ᱵᱟᱭ ᱦᱩᱭᱩᱜᱼᱟ᱾ ᱩᱱᱤ ᱡᱩᱫᱤᱢ ᱯᱟᱹᱨᱠᱟᱹᱣ ᱟᱠᱟᱫᱮ ᱠᱷᱟᱱ ᱚᱱᱠᱟ ᱜᱮ ᱪᱟᱞᱟᱜᱼᱟ᱾ ᱚᱱᱟ ᱛᱮᱠᱚ ᱢᱮᱱᱟ, ᱜᱟᱶᱞᱟ ᱫᱤᱭᱮ ᱢᱟᱹᱡᱷᱤ᱾ ᱜᱟᱶᱞᱟ ᱫᱤᱭᱮ ᱜᱮ ᱪᱮ? ᱡᱟᱦᱟᱸᱭ ᱨᱮ ᱜᱟᱶᱞᱟ ᱜᱮ ᱵᱟᱠᱚ ᱛᱟᱦᱮᱱᱟ, ᱢᱟᱹᱡᱷᱤ ᱦᱩᱭ ᱫᱟᱲᱮᱭᱟᱜᱼᱟ? ᱮᱱᱟᱝ ᱡᱮ ᱠᱚ ᱢᱮᱱᱮᱫ ᱫᱚ, ᱠᱤ ᱟᱹᱰᱤ ᱰᱷᱮᱨ ᱢᱟᱹᱡᱷᱤ, ᱟᱥᱮᱠᱟ ᱨᱤᱱᱤᱡ ᱢᱟᱹᱡᱷᱤ, ᱵᱷᱟᱨᱚᱛ ᱡᱟᱠᱟᱛ ᱨᱤᱱᱤᱡ ᱢᱟᱹᱡᱷᱤ, ᱢᱮᱱᱮᱫᱼᱟ ᱠᱚ ᱥᱮ ᱚᱱᱠᱟ? ᱟᱸᱡᱚᱢ ᱞᱮᱫᱟ ᱵᱚᱱ ᱥᱮ ᱵᱟᱝ? ᱟᱫᱚ ᱟᱯᱮ ᱴᱷᱤᱠᱟᱹᱭ ᱯᱮ, ᱵᱤᱱᱟᱹ ᱜᱟᱶᱞᱟ ᱛᱮ ᱢᱟᱹᱡᱷᱤ ᱫᱟᱲᱮᱭᱟᱜᱼᱟ? ᱡᱟᱦᱟᱸᱭ ᱡᱩᱫᱤ ᱢᱮᱱᱮᱜᱼᱟ ᱪᱮ ᱥᱮᱸᱜᱮᱞ ᱢᱟᱹᱡᱷᱤ ᱪᱮ ᱫᱟᱜ ᱢᱟᱹᱡᱷᱤ ᱵᱤᱱᱟᱹ ᱜᱟᱶᱞᱟ ᱛᱮ ᱢᱟᱹᱡᱷᱤ ᱫᱟᱲᱮᱭᱟᱜᱼᱟ ᱠᱤ? ᱟᱯᱮ ᱱᱤᱡᱮ ᱩᱭᱦᱟᱹᱨ ᱯᱮ᱾ ᱵᱤᱱᱟᱹ ᱜᱟᱶᱞᱟ ᱛᱮᱫᱚ ᱵᱟᱭ ᱢᱟᱹᱡᱷᱤ ᱫᱟᱲᱮᱭᱟᱜᱼᱟ ᱵᱟᱯ ᱫᱷᱚᱱ᱾ ᱢᱤᱫᱴᱤᱡ ᱢᱟᱹᱡᱷᱤᱭᱟᱜ ᱫᱚ ᱢᱤᱫᱴᱤᱡ ᱟᱹᱛᱩ ᱛᱟᱦᱮᱱᱟ, ᱟᱹᱛᱩ ᱨᱮ ᱜᱟᱶᱞᱟ ᱠᱚ ᱛᱟᱦᱮᱱᱟ, ᱢᱤᱫᱴᱤᱡ ᱡᱟᱦᱮᱨ ᱛᱟᱦᱮᱱᱟ, ᱢᱤᱫ ᱜᱚᱥᱟᱬᱮ ᱛᱟᱦᱮᱱᱟ, ᱢᱤᱫ ᱢᱟᱲᱜᱷᱟᱹᱴᱤ ᱛᱟᱦᱮᱱᱟ, ᱟᱨ ᱢᱤᱫ ᱩᱢ ᱥᱟᱯᱷᱟ ᱞᱟᱹᱜᱤᱫ ᱱᱟᱹᱭ ᱦᱚᱸ ᱛᱟᱦᱮᱱᱟ, ᱟᱦᱟᱨ ᱯᱩᱠᱷᱨᱤ ᱦᱚᱸ ᱛᱟᱦᱮᱱᱟ᱾ ᱠᱷᱟᱱ ᱡᱟᱦᱟᱸᱭ ᱢᱟᱹᱡᱷᱤᱭᱟᱜ ᱱᱚᱣᱟ ᱢᱮᱱᱟᱜᱼᱟ, ᱩᱱᱤ ᱜᱮ ᱟᱥᱞᱤ ᱢᱟᱹᱡᱷᱤ ᱠᱟᱱᱟᱭ᱾ ᱛᱚᱵᱮ ᱮᱱᱟᱝ ᱜᱮ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱢᱚᱨᱱᱟ ᱜᱚᱨᱱᱟᱭ ᱛᱚᱨᱟᱣᱮᱜᱼᱟ᱾ ᱟᱨ ᱡᱟᱦᱟᱸᱭ ᱰᱩᱯᱞᱤᱠᱮᱴ ᱢᱟᱹᱡᱷᱤ ᱠᱟᱱᱟᱭ, ᱩᱱᱤ ᱴᱷᱮᱱ ᱛᱟᱦᱮᱱ ᱛᱮ? ᱰᱩᱯᱞᱤᱠᱮᱴ ᱢᱟᱹᱡᱷᱤ ᱴᱷᱮᱱ ᱫᱚ ᱱᱟᱭᱠᱮ ᱦᱚᱸ ᱵᱟᱭ ᱛᱟᱦᱮᱱᱟ, ᱰᱩᱯᱞᱤᱠᱮᱴ ᱢᱟᱹᱡᱷᱤ ᱴᱷᱮᱱ ᱡᱚᱜᱽ ᱢᱟᱹᱡᱷᱤ ᱦᱚᱸ ᱵᱟᱠᱚ ᱛᱟᱦᱮᱱᱟ, ᱜᱚᱰᱮᱛ ᱦᱚᱸ ᱵᱟᱠᱚ ᱛᱟᱦᱮᱱᱟ, ᱯᱟᱨᱟᱱᱤᱠ ᱵᱷᱚᱫᱨᱟᱝ ᱦᱚᱸ ᱵᱟᱠᱚ ᱛᱟᱦᱮᱱᱟ᱾ ᱠᱟᱨᱚᱱ ᱩᱱᱤ ᱪᱤᱠᱟᱢ ᱯᱨᱚᱢᱟᱬ ᱢᱟ ᱱᱚᱜᱼᱚᱭ ᱟᱢ ᱜᱮᱢ ᱯᱨᱚᱢᱟᱬᱮ ᱠᱟᱱᱟ, ᱚᱠᱚᱭ ᱚᱨᱤᱡᱤᱱᱟᱞ ᱠᱟᱱᱟ, ᱚᱠᱚᱭ ᱰᱩᱯᱞᱤᱠᱮᱴ ᱠᱟᱱᱟ᱾ ᱧᱩᱛᱩᱢ ᱦᱩᱭ ᱫᱟᱲᱮᱭᱟᱜᱼᱟ ᱵᱷᱮᱜᱟᱨᱚᱜᱼᱟ᱾ ᱟᱞᱮ ᱚᱱᱛᱮ ᱞᱮ ᱢᱮᱱᱟ ᱢᱟᱹᱡᱷᱤ ᱯᱟᱨᱜᱟᱱᱟ ᱢᱟᱦᱟᱞ, ᱵᱮᱝᱜᱚᱞ ᱥᱮᱫ ᱠᱤᱪᱷᱩ ᱠᱚ ᱢᱮᱱᱟ ᱢᱟᱹᱡᱷᱤ ᱯᱟᱨᱜᱟᱱᱟ ᱢᱟᱰᱣᱟ, ᱟᱹᱰᱤ ᱡᱟᱭᱜᱟ ᱨᱮᱠᱚ ᱢᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ᱾ ᱱᱚᱣᱟ ᱨᱮᱱᱟᱜ ᱦᱤᱥᱴᱨᱤ ᱢᱮᱱᱟᱜᱼᱟ᱾ ᱮᱱᱠᱷᱟᱱ ᱪᱮᱫ ᱞᱟᱹᱜᱤᱫ ᱠᱚ ᱢᱮᱱᱟ, ᱚᱱᱟ ᱵᱟᱲᱟᱭ ᱫᱚᱨᱠᱟᱨ᱾ ᱩᱱᱤ ᱚᱨᱤᱡᱤᱱᱟᱞ ᱠᱟᱱᱟᱭ ᱪᱮ ᱵᱟᱝ ᱠᱟᱱᱟ, ᱩᱱᱤ ᱢᱟ ᱜᱟᱶᱞᱟ ᱜᱮᱠᱚ ᱞᱟᱹᱭᱮᱜᱼᱟ ᱛᱚ, ᱜᱟᱶᱞᱟ ᱜᱮᱠᱚ ᱯᱨᱚᱢᱟᱬᱮᱜᱼᱟ᱾ ᱠᱟᱨᱚᱱ ᱚᱱᱟ ᱯᱨᱚᱢᱟᱬ ᱞᱟᱹᱜᱤᱫ ᱫᱚ ᱜᱟᱶᱞᱟ ᱫᱤᱭᱮ ᱜᱮ ᱡᱮᱛᱮᱱᱟᱜ ᱦᱩᱭᱩᱜᱼᱟ᱾ ᱜᱟᱶᱞᱟ ᱡᱩᱫᱤ ᱵᱟᱠᱚ ᱛᱟᱦᱮᱱᱟ, ᱮᱱᱠᱷᱟᱱ ᱵᱟᱝ᱾ ᱡᱟᱦᱟᱸᱭ ᱢᱟᱹᱡᱷᱤ ᱞᱟᱹᱭᱩᱜ ᱠᱟᱱᱟᱭ, ᱚᱠᱟ ᱟᱹᱛᱩ ᱠᱟᱱᱟ ᱛᱟᱢ, ᱚᱠᱟ ᱜᱚᱨᱟᱢ ᱨᱮᱢ ᱵᱚᱸᱜᱟᱜ ᱠᱟᱱᱟ, ᱚᱠᱚᱭ ᱱᱟᱭᱠᱮ ᱠᱟᱱᱟᱭ, ᱩᱠᱩᱨᱤᱡ ᱡᱟᱦᱮᱨ ᱜᱟᱲ ᱛᱟᱯᱮ, ᱠᱩᱞᱤ ᱵᱤᱰᱟᱹᱣ ᱯᱮ᱾ ᱥᱮᱸᱜᱮᱞ ᱠᱚ ᱫᱟᱜ ᱠᱚ ᱡᱮᱛᱮ ᱤᱬᱤᱡ ᱪᱟᱵᱟᱜᱼᱟ, ᱵᱟᱝ ᱡᱩᱫᱤ ᱵᱚᱦᱮᱞ ᱪᱟᱵᱟᱜ᱾ ᱡᱟᱦᱟᱸᱭ ᱜᱮ ᱞᱟᱹᱭᱮᱜᱼᱟᱭ ᱠᱤ ᱟᱞᱮ ᱱᱟᱭᱠᱮ ᱠᱟᱹᱱᱟᱹᱧ, ᱢᱟᱹᱡᱷᱤ ᱠᱟᱹᱱᱟᱹᱧ, ᱟᱢ ᱞᱟᱹᱭᱩᱜ ᱢᱮ ᱚᱠᱟ ᱟᱹᱛᱩ ᱨᱤᱱᱤᱡ ᱠᱟᱱᱟᱢ᱾ ᱡᱟᱦᱟᱸᱭ ᱜᱮ ᱟᱹᱭᱩᱨᱤᱭᱟᱹ ᱢᱮᱱᱟᱜ ᱠᱚᱣᱟ ᱥᱮ, ᱮᱭᱥᱮ ᱛᱮᱢᱟ ᱵᱟᱠᱚ ᱢᱮᱱᱮᱜᱼᱟ᱾ ᱩᱱᱤ ᱟᱹᱭᱩᱨᱤᱭᱟᱹ ᱠᱩᱞᱤ ᱯᱮ, ᱟᱢ ᱫᱚ ᱚᱠᱟ ᱟᱹᱛᱩ ᱨᱤᱱᱤᱡ ᱠᱟᱱᱟᱢ ᱵᱟᱯ ᱫᱷᱚᱱ? ᱚᱠᱚᱭ ᱢᱟᱹᱡᱷᱤ ᱵᱟᱵᱟ ᱦᱚᱯᱚᱱ ᱠᱟᱱᱟᱢ? ᱟᱢ ᱫᱚ ᱚᱠᱟᱨᱮᱢ ᱵᱚᱸᱜᱟᱜ ᱠᱟᱱᱟ, ᱚᱱᱟ ᱡᱟᱦᱮᱨ ᱜᱟᱲ ᱛᱟᱢ ᱞᱟᱹᱭᱟᱹᱧ ᱢᱮ᱾ ᱵᱟᱭ ᱞᱟᱹᱭ ᱫᱟᱲᱮᱭᱟᱜᱼᱟ᱾ ᱵᱟᱭ ᱞᱟᱹᱭᱮᱫ ᱛᱮ ᱩᱱᱤ ᱥᱮᱸᱜᱮᱞᱮᱫ ᱠᱚᱣᱟᱭ, ᱫᱟᱜᱮᱫ ᱠᱚᱣᱟᱭ ᱢᱟᱹᱡᱷᱤ ᱛᱟᱭ᱾ ᱟᱡ ᱜᱮ ᱚᱠᱟᱨᱮ ᱵᱚᱸᱜᱟᱜ ᱠᱟᱱᱟ, ᱟᱡᱟᱜ ᱠᱷᱚᱸᱰ ᱜᱮ ᱵᱟᱹᱱᱩᱜ ᱟᱹᱱᱤᱡ, ᱮᱱᱠᱷᱟᱱ ᱩᱱᱤ ᱪᱤᱠᱟᱭ ᱞᱟᱹᱭ ᱫᱟᱲᱮᱭᱟᱜᱼᱟ? ᱚᱱᱟ ᱥᱚᱢᱟᱡᱽ ᱨᱮ ᱱᱚᱣᱟ ᱟᱹᱰᱤ ᱱᱟᱯᱟᱭ ᱠᱟᱹᱢᱤ ᱠᱟᱱᱟ᱾ ᱟᱵᱚᱣᱟᱜ ᱟᱹᱛᱩ ᱫᱤᱥᱚᱢ ᱫᱚ ᱚᱠᱚᱭ ᱦᱚᱸ ᱵᱟᱭ ᱨᱮᱡ ᱫᱟᱲᱮᱭᱟᱜᱼᱟ᱾ ᱚᱱᱟ ᱪᱮᱫ ᱤᱧ ᱢᱮᱱ? ᱟᱹᱛᱩ ᱟᱵᱚᱣᱟᱜ, ᱥᱚᱢᱟᱡᱽ ᱟᱵᱚᱣᱟᱜ, ᱫᱷᱚᱨᱚᱢ ᱟᱵᱚᱣᱟᱜ, ᱡᱟᱹᱛᱤ ᱟᱵᱚᱣᱟᱜ, ᱫᱤᱥᱚᱢ ᱟᱵᱚᱣᱟᱜ, ᱥᱚᱵ ᱡᱮᱛᱮᱭᱟᱜ ᱟᱵᱚᱣᱟᱜ ᱠᱟᱱᱟ᱾ ᱮᱱᱠᱷᱟᱱ ᱦᱚᱲ ᱴᱷᱮᱱ ᱫᱚ ᱪᱮᱫᱟᱜ ᱮᱢ ᱨᱟᱨᱟᱜ? ᱟᱢᱟᱜ ᱟᱹᱛᱩ ᱟᱢ ᱛᱮᱜᱮ ᱥᱩᱥᱟᱹᱨ ᱢᱮ, ᱥᱟᱢᱴᱟᱣ ᱢᱮ᱾ ᱱᱚᱣᱟ ᱦᱩᱭᱱᱟ ᱢᱩᱬᱩᱫ ᱠᱟᱛᱷᱟ᱾ ᱢᱤᱫᱴᱤᱡ ᱟᱹᱛᱩ ᱵᱷᱤᱛᱤᱨ ᱨᱮᱜᱮ, ᱟᱹᱛᱩ ᱟᱵᱚ ᱥᱟᱱᱛᱟᱲ ᱛᱮᱫᱚ ᱵᱚᱱ ᱢᱮᱱᱟ ᱫᱤᱥᱚᱢ, ᱢᱮᱱᱟ ᱵᱚᱱ ᱥᱮ? ᱤᱧ ᱟᱞᱮᱭᱟᱜ ᱫᱤᱥᱚᱢᱤᱧ ᱪᱟᱞᱟᱜ ᱠᱟᱱᱟ᱾ ᱡᱟᱦᱟᱸᱭ ᱴᱟᱴᱟ ᱵᱟᱡᱟᱨ ᱥᱮᱫ ᱨᱮᱠᱚ ᱛᱟᱦᱮᱱᱟ, ᱩᱱᱠᱩ ᱠᱚ ᱢᱮᱱᱟ, "ᱤᱧ ᱟᱞᱮᱭᱟᱜ ᱫᱤᱥᱚᱢᱤᱧ ᱪᱟᱞᱟᱜ ᱠᱟᱱᱟ, ᱯᱟᱨᱟᱵᱚᱜᱼᱟ ᱞᱮ", ᱢᱮᱱᱟ ᱵᱚᱱ ᱥᱮ ᱵᱟᱝ ᱜᱮ? ᱮᱱᱠᱷᱟᱱ ᱟᱵᱚ ᱫᱚᱵᱚᱱ ᱢᱮᱱᱟ, ᱟᱵᱚᱣᱟᱜ ᱟᱹᱛᱩ ᱜᱮ ᱟᱵᱚᱣᱟᱜ ᱫᱤᱥᱚᱢ ᱠᱟᱱᱟ᱾ ᱟᱫᱚ ᱚᱱᱟ ᱫᱤᱥᱚᱢ ᱵᱷᱟᱨᱚᱛᱟᱜ ᱥᱚᱝᱵᱤᱫᱷᱟᱱ ᱨᱮ ᱫᱤᱥᱚᱢᱮ ᱢᱟᱱᱟᱣᱮᱫᱼᱟ ᱥᱮ ᱵᱟᱭ ᱢᱟᱱᱟᱣ? ᱵᱷᱟᱨᱚᱛᱟᱜ ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ? ᱵᱷᱟᱨᱚᱛᱟᱜ ᱥᱚᱝᱵᱤᱫᱷᱟᱱ ᱛᱤᱱᱟᱹᱜ ᱦᱚᱲ ᱵᱚᱱ ᱵᱟᱲᱟᱭᱟ? ᱛᱤ ᱛᱩᱞ ᱯᱮᱥᱮ᱾ ᱟᱯᱮ ᱵᱟᱯᱮ ᱵᱟᱲᱟᱭᱟ? ᱵᱷᱟᱨᱚᱛᱟᱜ ᱥᱚᱝᱵᱤᱫᱷᱟᱱ ᱯᱟᱸᱪ ᱡᱚᱱ, ᱥᱟᱛ ᱟᱴ ᱡᱚᱱ, 9, 10, 11, 12, 13, 14 ᱡᱚᱱ᱾ ᱱᱚᱰᱮ ᱵᱟᱝ ᱨᱮᱦᱚᱸ 100 ᱜᱟᱱ ᱦᱚᱲ ᱢᱮᱱᱟᱜ ᱢᱟ, 100 ᱨᱮ ᱢᱚᱛᱞᱚᱵ 14, ᱢᱚᱛᱞᱚᱵ 1%᱾ ᱟᱪᱪᱷᱟ, ᱪᱚᱞᱚ 10%᱾ ᱩᱭᱦᱟᱹᱨ ᱢᱟ, ᱡᱟᱦᱟᱸ ᱥᱚᱝᱵᱤᱫᱷᱟᱱ ᱛᱮ ᱵᱷᱟᱨᱚᱛ ᱫᱤᱥᱚᱢ ᱪᱟᱞᱟᱜ ᱠᱟᱱᱟ, ᱥᱟᱱᱟᱢ ᱞᱮᱠᱟᱱᱟᱜ ᱟᱵᱚ ᱵᱚᱱ ᱧᱟᱢᱮᱜᱼᱟ, ᱚᱱᱟ ᱥᱚᱝᱵᱤᱫᱷᱟᱱ ᱜᱮ ᱵᱟᱵᱚᱱ ᱵᱟᱲᱟᱭᱟ᱾ ᱢᱮᱱ ᱯᱨᱚᱵᱞᱮᱢ ᱫᱚ ᱱᱚᱣᱟ ᱠᱟᱱᱟ᱾ ᱟᱢ ᱡᱩᱫᱤ ᱢᱟᱱᱛᱟᱨ ᱜᱮ ᱵᱟᱢ ᱵᱟᱲᱟᱭᱟ, ᱮᱱᱠᱷᱟᱱ ᱨᱩᱣᱟᱹ ᱪᱤᱠᱟᱢ ᱵᱮᱥᱟ? ᱥᱮ ᱟᱢ ᱢᱤᱫᱴᱤᱡ ᱡᱟᱦᱟᱸ ᱞᱮᱠᱟᱱᱟᱜ ᱟᱡᱟᱨ ᱵᱮᱢᱟᱨ ᱪᱤᱠᱟᱢ ᱥᱟᱵᱟ? ᱮᱱᱠᱷᱟᱱ ᱚᱱᱟ ᱞᱟᱹᱜᱤᱫ ᱫᱚ ᱯᱟᱲᱦᱟᱣ ᱦᱩᱭᱩᱜᱼᱟ ᱥᱮ, ᱚᱱᱟ ᱢᱟᱱᱛᱟᱨ ᱪᱮᱫᱚᱜ ᱦᱩᱭᱩᱜᱼᱟ᱾ ᱟᱫᱚ ᱵᱷᱟᱨᱚᱛ ᱥᱚᱝᱵᱤᱫᱷᱟᱱ ᱛᱮ ᱪᱷᱳᱴᱟ ᱦᱤᱥᱥᱟ ᱛᱤᱧ ᱞᱟᱹᱭ ᱟᱯᱮ ᱠᱟᱱᱟ᱾ ᱵᱷᱟᱨᱚᱛᱟᱜ ᱥᱚᱝᱵᱤᱫᱷᱟᱱ ᱨᱮ 395 ᱚᱱᱩᱪᱷᱮᱫ ᱢᱮᱱᱟᱜᱼᱟ, ᱟᱨᱴᱤᱠᱮᱞᱥ ᱡᱟᱦᱟᱸ ᱠᱚ ᱢᱮᱛᱟᱜᱟᱜ ᱠᱟᱱᱟ, 395᱾ ᱟᱨ ᱱᱤᱛᱚᱜ ᱫᱚ ᱚᱱᱟ ᱟᱹᱰᱤ ᱜᱟᱱ ᱟᱨᱦᱚᱸ ᱢᱮᱥᱟᱜ ᱠᱟᱱᱟ, ᱥᱚᱝᱥᱳᱫᱷᱚᱱᱚᱜᱼᱟ, ᱠᱳᱨᱴ ᱨᱮ ᱥᱚᱝᱥᱳᱫᱷᱚᱱᱚᱜᱼᱟ, ᱠᱟᱨᱭᱚᱯᱟᱞᱤᱠᱟ ᱨᱮ ᱥᱚᱝᱥᱳᱫᱷᱚᱱᱚᱜᱼᱟ, ᱱᱭᱟᱭᱯᱟᱞᱤᱠᱟ ᱨᱮ ᱥᱚᱝᱥᱳᱫᱷᱚᱱᱚᱜᱼᱟ, ᱟᱹᱰᱤ ᱡᱟᱭᱜᱟ ᱨᱮ, ᱵᱤᱫᱷᱟᱭᱤᱠᱟ ᱨᱮ ᱥᱚᱝᱥᱳᱫᱷᱚᱱᱚᱜᱼᱟ᱾ ᱚᱱᱠᱟᱛᱮ ᱱᱤᱛᱚᱜ 495 ᱠᱷᱚᱱ ᱟᱨᱦᱚᱸ ᱡᱟᱹᱥᱛᱤ ᱜᱚᱫᱚᱜ ᱠᱟᱱᱟ᱾ ᱟᱨ 12 ᱚᱱᱩᱥᱩᱪᱤ, 12 ᱚᱱᱩᱥᱩᱪᱤ ᱢᱮᱱᱟᱜᱼᱟ᱾ ᱢᱟᱲᱟᱝ ᱟᱴ ᱚᱱᱩᱥᱩᱪᱤ ᱛᱟᱦᱮᱸ ᱠᱟᱱᱟ, ᱴᱷᱤᱠ ᱜᱮᱭᱟ, ᱥᱤᱰᱩᱞ ᱡᱟᱦᱟᱸ ᱵᱚᱱ ᱢᱮᱛᱟᱜᱟᱜ ᱠᱟᱱᱟ᱾ ᱟᱨ ᱱᱤᱛᱚᱜ ᱢᱟᱲᱟᱝ 22 ᱵᱷᱟᱜᱽ ᱛᱟᱦᱮᱸᱜᱼᱟ, ᱱᱤᱛᱚᱜ ᱫᱚ 25 ᱵᱷᱟᱜᱽ ᱮᱱᱟ᱾ ᱚᱱᱟ ᱡᱚᱠᱷᱚᱱ ᱯᱮ ᱯᱟᱲᱦᱟᱜᱼᱟ, ᱮᱱᱠᱷᱟᱱ ᱜᱮ ᱯᱟᱱᱛᱮ ᱯᱮ᱾ ᱚᱱᱟ ᱨᱮ ᱢᱩᱬᱩᱫ ᱢᱩᱬᱩᱫ ᱡᱤᱱᱤᱥ ᱢᱮᱱᱟᱜᱼᱟ᱾ ᱮᱦᱚᱵ ᱡᱤᱱᱤᱥ ᱢᱮᱱᱟᱜᱼᱟ ᱟᱨᱴᱤᱠᱮᱞ 12, ᱡᱟᱦᱟᱸ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱤᱵᱷᱮᱱ ᱥᱚᱝᱵᱤᱫᱷᱟᱱ ᱯᱟᱲᱦᱟᱣ ᱮᱠᱞᱟ ᱛᱮᱦᱚᱸ ᱵᱟᱭ ᱜᱟᱱᱚᱜᱼᱟ, ᱵᱟᱠᱷᱟᱱ ᱠᱤᱛᱟᱹᱵ ᱠᱟᱱᱟ, ᱟᱹᱰᱤ ᱦᱚᱲ ᱠᱚ ᱯᱟᱲᱦᱟᱣ ᱠᱮᱭᱟ ᱦᱩᱱᱟᱹᱝ᱾ ᱥᱚᱝᱵᱤᱫᱷᱟᱱ ᱯᱟᱲᱦᱟᱣ ᱠᱟᱛᱮ, ᱵᱩᱡᱷᱟᱹᱣ ᱠᱟᱛᱮ, ᱦᱚᱲ ᱴᱷᱮᱱ ᱠᱩᱞᱤ ᱠᱟᱛᱮ ᱟᱢᱮᱢ ᱪᱮᱫ ᱫᱟᱲᱮᱭᱟᱜᱼᱟ᱾ ᱟᱢᱮᱢ ᱢᱮᱱᱟ, "ᱤᱧ ᱯᱟᱲᱦᱟᱣ ᱠᱮᱫ ᱨᱮ ᱪᱮᱫ ᱠᱚᱫᱚ ᱵᱟᱭ ᱜᱟᱱᱚᱜᱼᱟ᱾" ᱮᱠᱥᱯᱟᱨᱴ ᱢᱮᱱᱟᱜ ᱠᱚᱣᱟ ᱚᱱᱟ ᱞᱟᱹᱜᱤᱫ, ᱚᱱᱟ ᱞᱟᱹᱜᱤᱫ ᱴᱤᱪᱟᱨ ᱢᱮᱱᱟᱜ ᱠᱚᱣᱟ᱾ ᱯᱨᱚᱛᱮᱠᱴᱤ ᱥᱠᱩᱞ ᱨᱮ ᱴᱤᱪᱟᱨ ᱠᱚ ᱛᱟᱦᱮᱱᱟ ᱥᱮ? ᱠᱤᱛᱟᱹᱵ ᱛᱟᱦᱮᱱ ᱠᱷᱟᱱ ᱪᱮᱫ ᱜᱤᱫᱽᱨᱟᱹ ᱫᱚᱠᱚ ᱟᱠᱚ ᱛᱮᱠᱚ ᱯᱟᱲᱦᱟᱣᱟ, ᱩᱱᱤ ᱴᱤᱪᱟᱨᱟᱜ ᱪᱮᱫ ᱫᱚᱨᱠᱟᱨ? ᱢᱮᱱᱠᱷᱟᱱ ᱚᱱᱟ ᱟᱢᱮ ᱵᱩᱡᱷᱟᱹᱣ ᱢᱮᱭᱟ ᱡᱟᱦᱟᱸᱭ, ᱩᱱᱤ ᱫᱚᱨᱠᱟᱨᱚᱜᱼᱟ᱾ ᱮᱱᱠᱷᱟᱱ ᱡᱮᱛᱮ ᱠᱷᱚᱱ ᱤᱢᱯᱚᱨᱴᱮᱱᱴ ᱟᱵᱚ ᱞᱟᱹᱜᱤᱫ ᱢᱮᱱᱟᱜᱼᱟ ᱟᱨᱴᱤᱠᱮᱞ 12, ᱡᱟᱦᱟᱸ ᱨᱮ ᱨᱟᱡᱽ ᱨᱮᱱᱟᱜ ᱯᱚᱨᱤᱵᱷᱟᱥᱟ ᱢᱮᱱᱟᱜᱼᱟ᱾ ᱡᱟᱦᱟᱸ ᱟᱵᱚ ᱵᱚᱱ ᱢᱮᱱᱮᱫ ᱫᱚ ᱫᱤᱥᱚᱢ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱚᱱ ᱢᱮᱱᱟ, ᱢᱮᱱᱟᱵᱚᱱ ᱥᱮ? ᱮᱱᱠᱷᱟᱱ ᱟᱢᱟᱜ ᱫᱤᱥᱚᱢ ᱚᱠᱟ ᱠᱟᱱᱟ, ᱟᱢ ᱚᱱᱟ ᱵᱟᱢ ᱴᱷᱤᱠᱟᱹᱭᱟ, ᱭᱟ ᱫᱤᱥᱚᱢ ᱪᱤᱠᱟ ᱵᱮᱱᱟᱜᱼᱟ, ᱚᱱᱟ ᱡᱩᱫᱤ ᱵᱟᱢ ᱴᱷᱤᱠᱟᱹᱭᱟ, ᱮᱱᱠᱷᱟᱱ ᱵᱟᱯᱫᱷᱚᱱ ᱟᱢ ᱫᱚᱢ ᱮᱲᱮᱜ ᱠᱟᱱᱟ᱾ ᱟᱫᱚ ᱚᱱᱟᱛᱮ ᱴᱷᱤᱠᱟᱹ ᱫᱚᱨᱠᱟᱨᱚᱜᱼᱟ ᱠᱤ ᱫᱤᱥᱚᱢ ᱡᱮ ᱟᱨᱴᱤᱠᱚᱞ 12 ᱨᱮ ᱡᱟᱦᱟᱸᱭ ᱢᱮᱱᱮᱜᱼᱟ, ᱨᱟᱡᱽ ᱨᱮᱱᱟᱜ ᱯᱚᱨᱤᱵᱷᱟᱥᱟ, ᱵᱷᱟᱨᱚᱛ ᱮᱠ ᱨᱟᱡᱽᱭᱚ ᱠᱟ ᱥᱚᱝᱜᱷ, ᱵᱷᱟᱨᱚᱛ ᱛᱮ ᱥᱟᱱᱛᱟᱲ ᱛᱮᱵᱚᱱ ᱢᱮᱱᱠᱷᱟᱱ ᱫᱤᱥᱚᱢ ᱨᱮᱱᱟᱜ ᱢᱤᱫᱴᱤᱡ ᱮᱠᱛᱟ ᱠᱟᱱᱟ᱾ भारत एक राज्यों का संघ है, उस राज्य में चार चीज होना जरूरी है, तभी जाके स्टेट बनेगा। ᱡᱩᱫᱤ ᱪᱟᱨ ᱡᱤᱱᱤᱥ ᱵᱟᱭ ᱛᱟᱦᱮᱱᱟ, ᱮᱱᱠᱷᱟᱱ ᱥᱴᱮᱴ ᱵᱟᱭ ᱵᱮᱱᱟᱜᱼᱟ᱾ ᱮᱱᱠᱷᱟᱱ ᱟᱵᱚ ᱵᱚᱱ ᱢᱮᱪᱟ, ᱟᱵᱚ ᱥᱟᱶ ᱟᱨ ᱥᱚᱝᱵᱤᱫᱷᱟᱱ ᱥᱟᱶ ᱚᱱᱟ ᱡᱤᱱᱤᱥ ᱢᱮᱱᱟᱜᱼᱟ ᱥᱮ ᱵᱟᱝ? ᱡᱮᱛᱮ ᱠᱷᱚᱱ ᱢᱟᱲᱟᱝ ᱮ ᱢᱮᱱᱮᱜᱼᱟ ᱵᱷᱩᱵᱷᱟᱜᱽ, ᱢᱟᱱᱮ ᱦᱟᱥᱟ ᱨᱮᱱᱟᱝ ᱥᱤᱢᱟᱹ᱾ ᱮᱴᱟᱜ ᱦᱚᱲᱟᱜ ᱡᱟᱭᱜᱟ ᱫᱚ ᱟᱞᱚᱭ ᱠᱟᱵᱽᱡᱟᱭ ᱢᱟ, ᱦᱮᱸ ᱪᱮ? ᱦᱟᱥᱟ ᱨᱮᱱᱟᱝ ᱥᱤᱢᱟᱹ᱾ ᱮᱱᱠᱷᱟᱱ ᱱᱚᱣᱟ ᱜᱚᱨᱟᱢ ᱨᱮᱱᱟᱜ ᱢᱤᱫᱴᱮᱱ ᱥᱤᱢᱟᱹ ᱢᱮᱱᱟᱜᱼᱟ ᱥᱮ ᱵᱟᱝ? ᱱᱚᱣᱟ ᱜᱚᱨᱟᱢ ᱨᱮᱱᱟᱜ ᱥᱤᱢᱟᱹ ᱢᱮᱱᱟᱜᱼᱟ ᱥᱮ ᱵᱟᱝ? ᱵᱟᱯᱮ ᱵᱟᱲᱟᱭᱟ? ᱦᱮᱸ? ᱱᱚᱣᱟ ᱜᱚᱨᱟᱢ ᱨᱮᱱᱟᱜ ᱥᱤᱢᱟᱹ ᱢᱮᱱᱟᱜᱼᱟ, ᱡᱮᱛᱮ ᱟᱹᱛᱩ ᱨᱮᱱᱟᱜ ᱢᱤᱫᱴᱤᱡ ᱥᱤᱢᱟᱹ ᱛᱟᱦᱮᱱᱟ ᱥᱮ ᱵᱟᱝ? ᱚᱱᱟ ᱵᱷᱤᱛᱤᱨ ᱨᱮᱜᱮ ᱟᱵᱚ ᱵᱚᱱ ᱛᱟᱦᱮᱱᱟ ᱥᱮ? ᱢᱮᱱᱮᱜᱼᱟᱭ ᱯᱟᱦᱞᱟ ᱟᱨᱴᱤᱠᱚᱞ 12 ᱨᱮ ᱢᱮᱱᱮᱜᱼᱟᱭ, राज वही हो सकता है जिसके पास एक भूभाग है। ᱟᱵᱚᱣᱟᱜ ᱦᱟᱥᱟ ᱢᱮᱱᱟᱜᱼᱟ, ᱟᱵᱚᱣᱟᱜ ᱟᱹᱛᱩ ᱢᱮᱱᱟᱜᱼᱟ ᱛᱚ? ᱫᱩᱥᱨᱟ ᱨᱮ ᱢᱮᱱᱮᱜᱼᱟᱭ, एक राज्य होने के लिए वहाँ गण की आवश्यकता है, जन की आवश्यकता है। ᱢᱟᱱᱮ ᱦᱚᱲᱟᱜ ᱫᱚᱨᱠᱟᱨ ᱢᱮᱱᱟᱜᱼᱟ᱾ ᱦᱚᱲ ᱵᱮᱜᱚᱨ ᱨᱟᱡᱽ ᱵᱟᱭ ᱵᱮᱱᱟᱣ ᱫᱟᱲᱮᱭᱟᱜᱼᱟ᱾ ᱩᱲᱤᱥᱥᱟ ᱵᱮᱱᱟᱣ ᱮᱱᱟ ᱦᱚᱲ ᱠᱷᱟᱹᱛᱤᱨ ᱛᱮ, ᱥᱤᱢᱟᱹ ᱠᱷᱟᱹᱛᱤᱨ᱾ ᱛᱤᱥᱨᱟ ᱱᱚᱢᱵᱚᱨ ᱨᱮ ᱢᱮᱱᱮᱜᱼᱟᱭ, ᱚᱱᱟ ᱨᱟᱡᱽ ᱨᱮ ᱢᱤᱫᱴᱤᱡ ᱵᱮᱵᱚᱥᱛᱷᱟ ᱛᱟᱦᱮᱱᱟ, ᱥᱤᱥᱴᱮᱢ ᱛᱟᱦᱮᱱᱟ᱾ ᱡᱟᱦᱟᱸ ᱞᱮᱠᱟ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱵᱚᱱ ᱢᱮᱱᱮᱜᱼᱟ, ᱢᱤᱫᱴᱤᱡ ᱟᱹᱛᱩ ᱨᱮ ᱛᱟᱦᱮᱱ ᱠᱟᱱᱟ ᱥᱮ, ᱚᱱᱠᱟ ᱜᱮ ᱢᱤᱫᱴᱤᱡ ᱥᱴᱮᱴ ᱨᱮᱦᱚᱸ ᱢᱮᱱᱟᱜᱼᱟ ᱠᱟᱨᱭᱚᱯᱟᱞᱤᱠᱟ, ᱱᱭᱟᱭᱯᱟᱞᱤᱠᱟ, ᱵᱤᱫᱷᱟᱭᱤᱠᱟ, ᱚᱱᱟ ᱯᱩᱨᱟᱹ ᱥᱴᱮᱴ ᱪᱟᱞᱟᱣ ᱞᱟᱹᱜᱤᱫ᱾ ᱚᱱᱠᱟ ᱜᱮ ᱢᱟᱹᱡᱷᱤ ᱯᱟᱨᱜᱟᱱᱟ ᱵᱮᱵᱚᱥᱛᱷᱟ ᱜᱮ ᱢᱤᱫᱴᱤᱡ ᱟᱹᱛᱩ ᱫᱚᱭ ᱥᱟᱢᱴᱟᱣᱟ᱾ ᱤᱱᱟᱹ ᱯᱚᱨᱮ ᱢᱮᱱᱮᱜᱼᱟᱭ, ᱚᱱᱟ ᱨᱟᱡᱽ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱜᱟᱬ ᱢᱮᱱᱟᱜ ᱠᱚᱣᱟ, ᱩᱱᱠᱩᱣᱟᱜ ᱡᱚᱢ ᱧᱩ ᱞᱟᱹᱜᱤᱫ ᱟᱠᱚ ᱴᱷᱮᱱ ᱜᱮ ᱡᱮᱢᱚᱱ ᱛᱟᱦᱮᱱ ᱢᱟ, ᱮᱴᱟᱜ ᱦᱚᱲ ᱴᱷᱮᱱ ᱟᱞᱚ ᱠᱚ ᱱᱤᱨᱵᱷᱚᱨᱚᱜ ᱢᱟ᱾ ᱮᱱᱠᱷᱟᱱ ᱡᱟᱦᱟᱸ ᱛᱤᱱᱟᱹᱜ ᱥᱟᱱᱛᱟᱲ ᱟᱹᱛᱩ ᱢᱮᱱᱟᱜᱼᱟ, ᱟᱯᱮᱭᱟᱜ ᱵᱟᱹᱫᱽ ᱫᱚ ᱮᱴᱟᱜ ᱟᱹᱛᱩ ᱨᱮ ᱢᱮᱱᱟᱜᱼᱟ ᱥᱮ ᱟᱯᱮᱭᱟᱜ ᱟᱹᱛᱩ ᱨᱮ ᱢᱮᱱᱟᱜᱼᱟ? 90% ᱥᱟᱱᱛᱟᱲ ᱟᱹᱛᱩ ᱨᱮ ᱟᱠᱚᱣᱟᱜ ᱥᱩᱢᱩᱝ ᱜᱮ ᱵᱟᱹᱫᱽ ᱢᱮᱱᱟᱜᱼᱟ, ᱮᱴᱟᱜ ᱦᱚᱲᱟᱜ ᱵᱟᱹᱱᱩᱜ ᱟᱹᱱᱤᱡ᱾ ᱟᱨ ᱵᱟᱠᱷᱟᱱ ᱠᱤᱨᱤᱧ ᱦᱟᱥᱟ ᱦᱟᱯᱲᱟᱢ ᱠᱚ ᱡᱩᱫᱤ ᱠᱚ ᱠᱤᱨᱤᱧ ᱟᱠᱟᱫ, ᱛᱚᱵᱮ ᱮᱱᱟᱝ ᱜᱮ ᱮᱴᱟᱜ ᱟᱹᱛᱩ ᱨᱮ ᱢᱮᱱᱟᱜᱼᱟ᱾ ᱥᱟᱹᱨᱤ ᱪᱮ ᱮᱲᱮ? ᱮᱱᱠᱷᱟᱱ ᱟᱵᱚ ᱧᱮᱞ ᱢᱮ, ᱟᱵᱚ ᱫᱚᱵᱚᱱ ᱪᱤᱠᱟ ᱜᱮᱭᱟ? ᱥᱚᱛᱚᱱᱛᱨᱚ ᱜᱮᱭᱟ ᱵᱚᱱ, ᱤᱱᱰᱤᱯᱮᱱᱰᱮᱱᱴ ᱜᱮᱭᱟ ᱵᱚᱱ᱾ ᱞᱮᱠᱤᱱ ᱟᱵᱚ ᱵᱚᱱ ᱪᱤᱠᱟᱹᱜ ᱠᱟᱱᱟ? ᱰᱤᱯᱮᱱᱰᱚᱜ ᱠᱟᱱᱟ ᱵᱚᱱ᱾ ᱡᱟᱦᱟᱸ ᱛᱤᱥ ᱜᱮᱵᱚᱱ ᱰᱤᱯᱮᱱᱰᱚᱜᱼᱟ, ᱤᱱᱟᱹ ᱦᱤᱞᱳᱜ ᱜᱮ ᱜᱩᱞᱟᱢ ᱵᱚᱱ ᱵᱮᱱᱟᱜᱼᱟ᱾ ᱰᱤᱯᱮᱱᱰ ᱢᱚᱛᱞᱚᱵ ᱪᱮᱫ ᱞᱮᱠᱟ? ᱥᱮᱫᱟᱭ ᱟᱵᱚᱨᱮᱱ ᱦᱟᱲᱟᱢ ᱢᱮᱨᱚᱢ, ᱥᱤᱢ, ᱥᱩᱠᱨᱤ ᱠᱚ ᱟᱹᱥᱩᱞ ᱠᱚᱣᱟ᱾ ᱮᱴᱤᱮᱢ ᱡᱟᱦᱟᱸᱭ ᱵᱚᱱ ᱢᱮᱱ, ᱮᱴᱤᱮᱢ, ᱮᱱᱤ ᱴᱟᱭᱤᱢ ᱟᱢ ᱜᱚᱡᱮ ᱢᱮ, ᱯᱩᱭᱥᱟᱹ ᱟᱹᱠᱷᱨᱤᱧ ᱢᱮ, ᱡᱟᱦᱟᱸ ᱜᱮᱢ ᱧᱟᱢᱮ᱾ ᱥᱮᱫᱟᱭ ᱵᱚᱱ ᱚᱱᱠᱟ ᱜᱮᱥᱮ? ᱤᱱᱟᱹ ᱯᱚᱨᱮ ᱨᱟᱦᱮᱲ ᱦᱩᱭᱱᱟ, ᱨᱟᱢᱲᱟ ᱦᱩᱭᱱᱟ, ᱪᱮᱫ ᱞᱮᱠᱟᱱᱟᱜ ᱫᱟᱹᱞ ᱵᱟᱵᱚᱱ ᱤᱭᱟᱹ ᱞᱮᱫᱟ, ᱪᱟᱥ ᱞᱮᱫᱟ? ᱡᱮᱛᱮ ᱞᱮᱠᱟᱱ ᱫᱟᱹᱞ ᱵᱚᱱ ᱪᱟᱥ ᱞᱮᱫᱟ᱾ ᱪᱟᱥ ᱟᱠᱟᱫ ᱵᱚᱱ ᱛᱚ ᱡᱮᱛᱮ ᱞᱮᱠᱟᱱ ᱫᱟᱹᱞ᱾ ᱤᱱᱟᱹ ᱯᱚᱨᱮ ᱧᱮᱞ ᱯᱮ, ᱡᱮᱛᱮ ᱞᱮᱠᱟᱱ ᱦᱩᱲᱩ, ᱥᱚᱵᱽᱡᱤ, ᱪᱮᱫ ᱡᱤᱱᱤᱥ ᱦᱚᱸ ᱵᱟᱵᱚ ᱠᱤᱨᱤᱧ ᱛᱟᱦᱮᱸᱫ, ᱢᱤᱫᱴᱤᱡ ᱜᱮᱵᱚᱱ ᱠᱤᱨᱤᱧ ᱛᱟᱦᱮᱸᱫ, ᱚᱱᱟ ᱦᱩᱭᱩᱜ ᱠᱟᱱᱟ ᱵᱩᱞᱩᱝ᱾ ᱵᱩᱞᱩᱝ ᱥᱩᱢᱩᱝ ᱵᱚᱱ ᱠᱤᱨᱤᱧ ᱟᱠᱟᱫ᱾ ᱥᱟᱹᱨᱤ ᱪᱮ ᱮᱲᱮ? ᱟᱭᱳ ᱦᱚᱲ ᱠᱚ ᱞᱟᱹᱭ ᱯᱮ, ᱪᱮᱫ ᱠᱚᱯᱮ ᱠᱤᱨᱤᱧ ᱞᱮᱫᱟ ᱥᱮᱫᱟᱭ? ᱵᱩᱞᱩᱝ ᱥᱩᱢᱩᱝ ᱜᱮ ᱥᱮ? ᱵᱟᱹᱠᱤ ᱡᱤᱱᱤᱥ ᱢᱟ ᱵᱟᱯᱮ ᱠᱤᱨᱤᱧ ᱟᱠᱟᱫ᱾ ᱮᱱᱠᱷᱟᱱ ᱵᱩᱞᱩᱝ ᱥᱩᱢᱩᱝ ᱟᱵᱚ ᱫᱚᱵᱚᱱ ᱠᱤᱨᱤᱧ ᱦᱚᱲ ᱠᱟᱱᱟ᱾ ᱚᱱᱟᱛᱮ ᱟᱵᱚ ᱴᱷᱮᱱ ᱥᱮᱫᱟᱭ ᱴᱟᱠᱟ, ᱯᱩᱭᱥᱟᱹ, ᱠᱟᱹᱣᱰᱤ, ᱢᱩᱨᱟᱹᱭ, ᱫᱷᱚᱱ, ᱫᱩᱨᱤᱵᱽ, ᱵᱤᱞᱤ ᱯᱮᱨᱮᱡ, ᱵᱟᱸᱫᱤ ᱯᱮᱨᱮᱡ, ᱢᱩᱨᱟᱹᱭ ᱯᱮᱨᱮᱡ ᱛᱟᱦᱮᱸᱜᱼᱟ᱾ ᱟᱨ ᱚᱠᱚᱭ ᱦᱚᱲ ᱴᱷᱮᱱ ᱦᱚᱸ ᱟᱵᱚ ᱫᱚ ᱠᱟᱹᱢᱤ ᱱᱟᱞᱟ ᱠᱚᱠᱚᱭ ᱫᱚ ᱵᱟᱵᱚᱱ ᱪᱟᱞᱟᱣ ᱟᱠᱟᱱᱟ᱾ ᱚᱠᱚᱭ ᱴᱷᱮᱱ ᱦᱚᱸ ᱟᱵᱚ ᱫᱚ ᱨᱮᱸᱜᱮᱡ ᱨᱟᱹᱥᱠᱟᱹ ᱛᱮᱫᱚ ᱵᱟᱵᱚᱱ ᱪᱟᱞᱟᱣ ᱞᱮᱱᱟ᱾ ᱡᱮ ᱟᱹᱞᱤᱧ ᱨᱮᱸᱜᱮᱡ ᱜᱮᱭᱟ, ᱫᱮ ᱠᱟᱹᱢᱤ ᱤᱢᱟᱹᱧ ᱢᱮ, ᱵᱟᱠᱚ ᱪᱟᱞᱟᱜ ᱛᱟᱦᱮᱸᱫ᱾ ᱟᱹᱛᱩ ᱵᱷᱤᱛᱤᱨ ᱨᱮᱜᱮ ᱠᱟᱡᱽ ᱠᱟᱢᱟᱱ ᱡᱮᱛᱮ ᱞᱮᱠᱟᱱᱟᱜ ᱠᱚ ᱠᱟᱹᱢᱤ ᱞᱟᱜᱟᱜ, ᱡᱮᱛᱮ ᱞᱮᱠᱟᱱᱟᱜ ᱠᱚ ᱠᱟᱹᱢᱤ ᱞᱮᱫ ᱛᱮ ᱱᱚᱜᱼᱚᱭ ᱟᱵᱚ ᱱᱩᱱᱟᱹᱜ ᱦᱟᱹᱵᱤᱡ ᱡᱤᱣᱤᱫ ᱢᱮᱱᱟᱜ᱾ ᱟᱯᱮ ᱜᱮ ᱞᱟᱹᱭ ᱯᱮ᱾ ᱟᱪᱪᱷᱟ, ᱢᱩᱨᱟᱹᱭ ᱢᱚᱛᱞᱚᱵ ᱯᱮ ᱵᱟᱲᱟᱭᱟ? ᱛᱤᱱᱟᱹᱜ ᱦᱚᱲ ᱯᱮ ᱵᱟᱲᱟᱭᱟ? ᱢᱩᱨᱟᱹᱭ ᱤᱧ ᱢᱮᱱ ᱠᱮᱫ, ᱛᱤᱞᱤ ᱢᱟᱯᱮ ᱵᱩᱡᱷᱟᱹᱣᱮᱜᱼᱟ, ᱵᱷᱤᱛᱤᱨ ᱨᱮᱵᱚᱱ ᱫᱚᱦᱚ ᱠᱟᱜᱼᱟ, ᱵᱷᱤᱛᱤᱨ ᱯᱟᱦᱴᱟ ᱨᱮ, ᱪᱮᱛᱟᱱ ᱨᱮ, ᱫᱩᱞᱟᱹ ᱪᱮᱛᱟᱱ ᱨᱮ᱾ ᱟᱨ ᱵᱟᱸᱫᱤ ᱢᱟ ᱵᱟᱦᱨᱮ ᱨᱮᱵᱚᱱ ᱫᱚᱦᱚ ᱠᱟᱜᱼᱟ, ᱦᱮᱸ ᱥᱮ, ᱢᱮᱞᱟ ᱠᱚᱨᱮ᱾ ᱟᱫᱚ ᱢᱩᱨᱟᱹᱭ ᱫᱚ ᱪᱮᱫ ᱠᱟᱱᱟ? ᱦᱮᱸ? ᱢᱩᱨᱟᱹᱭ ᱪᱮᱫ? ᱞᱟᱹᱜᱤᱫ ᱜᱮ ᱢᱮᱱᱟ ᱦᱩᱲᱩ ᱫᱚᱦᱚ᱾ ᱟᱨ ᱚᱠᱚᱭ? ᱢᱮᱱᱟ ᱠᱚ ᱢᱩᱨᱟᱹᱭ ᱫᱚ ᱨᱟᱪᱟ ᱨᱮᱠᱚ ᱫᱚᱦᱚᱭᱟ, ᱵᱟᱹᱦᱩ ᱧᱮᱞ ᱠᱚᱠᱚ ᱦᱤᱡᱩᱜᱼᱟ ᱥᱮ ᱡᱟᱶᱟᱭ ᱧᱮᱞ ᱠᱚᱠᱚ ᱦᱤᱡᱩᱜ ᱠᱷᱟᱱ ᱠᱚ ᱧᱮᱞ ᱢᱟ ᱛᱤᱱᱟᱹᱜ ᱢᱟᱨᱟᱝ ᱢᱩᱨᱟᱹᱭ ᱠᱟᱱᱟ ᱛᱟᱠᱚ᱾ ᱟᱫᱚ ᱢᱩᱨᱟᱹᱭ ᱨᱮᱫᱚ ᱚᱱᱠᱟᱱ ᱡᱤᱱᱤᱥ, ᱡᱟᱦᱟᱸ ᱞᱮᱠᱟ ᱫᱟᱹᱞ ᱠᱚᱵᱚᱱ ᱤᱭᱟᱹᱭᱮᱜᱼᱟ, ᱪᱷᱳᱞᱟ ᱠᱚᱵᱚᱱ ᱪᱟᱥᱮᱜᱼᱟ, ᱦᱩᱲᱩ ᱞᱟᱹᱜᱤᱫ ᱫᱚ ᱰᱤᱞᱤ ᱢᱮᱱᱟᱜᱼᱟ, ᱟᱨᱚ ᱡᱩᱫᱤ ᱥᱟᱨᱮᱡᱚᱜ ᱠᱟᱱ ᱠᱷᱟᱱ ᱵᱟᱸᱫᱤ ᱢᱮᱱᱟᱜᱼᱟ᱾ ᱢᱮᱱᱟ ᱠᱚ ᱢᱩᱨᱟᱹᱭ ᱨᱮᱫᱚ ᱡᱟᱦᱟᱸ ᱛᱤᱱᱟᱹᱜ ᱜᱮ ᱫᱟᱞᱦᱟᱱ ᱡᱤᱱᱤᱥ ᱪᱟᱥ ᱮᱜᱼᱟ ᱵᱚᱱ, ᱡᱟᱦᱟᱸ ᱫᱟᱹᱞ ᱠᱚ, ᱨᱟᱢᱲᱟ ᱠᱚ, ᱨᱟᱦᱮᱲ ᱠᱚ, ᱡᱚᱱᱰᱨᱟ ᱠᱚ, ᱟᱫᱚ ᱱᱚᱣᱟ ᱠᱚ ᱚᱱᱟ ᱢᱩᱨᱟᱹᱭ ᱵᱷᱤᱛᱤᱨ ᱨᱮ ᱠᱷᱮᱯ ᱠᱚ ᱵᱮᱱᱟᱣᱟ ᱟᱨ ᱠᱷᱮᱯ ᱨᱮᱠᱚ ᱫᱚᱦᱚᱭᱟ, ᱟᱨ ᱡᱚᱠᱷᱚᱱ ᱡᱟᱦᱟᱸ ᱞᱟᱹᱠᱛᱤᱜᱼᱟ ᱚᱰᱚᱠ ᱠᱟᱛᱮ ᱠᱚ ᱡᱚᱢᱟ ᱠᱚ, ᱛᱤᱠᱤᱭᱟ᱾ ᱠᱳᱱᱳ ᱱᱟᱣᱟ ᱡᱤᱱᱤᱥ ᱫᱚ ᱵᱟᱝ ᱠᱟᱱᱟ᱾ ᱞᱮᱠᱤᱱ ᱟᱵᱚ ᱪᱤᱠᱟᱹᱭᱮᱱᱟ? ᱪᱟᱥ ᱵᱚᱱ ᱵᱟᱹᱜᱤᱭᱮᱜᱼᱟ᱾ ᱪᱟᱥ ᱨᱮ ᱢᱮᱨᱚᱢ ᱰᱟᱝᱨᱤ ᱪᱟᱥ ᱵᱚᱱ ᱵᱟᱹᱜᱤᱭᱮᱜᱼᱟ, ᱵᱤᱞᱟᱹᱛᱤ ᱵᱮᱸᱜᱟᱲ ᱪᱟᱥ ᱵᱚᱱ ᱵᱟᱹᱜᱤᱭᱮᱜᱼᱟ, ᱡᱮᱛᱮᱱᱟᱜ ᱵᱚᱱ ᱵᱟᱹᱜᱤ ᱤᱫᱤᱭᱮᱜᱼᱟ᱾ ᱮᱱᱠᱷᱟᱱ ᱟᱵᱚ ᱡᱩᱫᱤ ᱵᱚᱱ ᱵᱟᱹᱜᱤᱭᱟ, ᱮᱱᱠᱷᱟᱱ ᱵᱚᱱ ᱨᱮᱸᱜᱮᱡᱚᱜᱼᱟ ᱪᱮ ᱵᱚᱱ ᱠᱤᱥᱟᱹᱬᱚᱜᱼᱟ? ᱦᱮᱸ ᱟᱭᱳ ᱠᱚ, ᱟᱵᱚ ᱡᱩᱫᱤ ᱪᱟᱥ ᱵᱚᱱ ᱵᱟᱹᱜᱤᱭᱮᱜᱼᱟ ᱟᱨ ᱟᱵᱚ ᱴᱷᱤᱠᱟᱹᱫᱟᱨ ᱠᱟᱹᱢᱤ ᱵᱚᱱ ᱵᱷᱮᱡᱟ ᱠᱮᱫᱮᱭᱟ ᱟᱨ ᱵᱟᱵᱚᱱ ᱪᱟᱥᱮᱜᱼᱟ, ᱮᱱᱠᱷᱟᱱ ᱨᱮᱸᱜᱮᱡᱚᱜ ᱟᱵᱚᱱ ᱪᱮ ᱵᱚᱱ ᱠᱤᱥᱟᱹᱬ? ᱯᱩᱭᱥᱟᱹ ᱦᱤᱡᱩᱜ ᱠᱟᱱᱟ, ᱠᱤᱥᱟᱹᱬᱚᱜ ᱫᱚᱨᱠᱟᱨ ᱛᱟᱦᱮᱸ ᱠᱟᱱᱟ ᱥᱮ᱾ ᱟᱫᱚᱭ ᱢᱮᱱᱮᱜᱼᱟ, ᱚᱱᱟ ᱠᱷᱟᱹᱛᱤᱨ ᱜᱮᱢ ᱨᱮᱸᱜᱮᱡᱚᱜᱼᱟ, ᱛᱟᱠᱤ ᱡᱚᱢ ᱞᱟᱹᱜᱤᱫ ᱢᱟᱢ ᱠᱤᱨᱤᱧᱟ᱾ ᱟᱨ ᱡᱩᱫᱤᱢ ᱪᱟᱥᱟ ᱟᱨᱮᱢ ᱠᱟᱹᱢᱤᱭᱟ, ᱮᱱᱠᱷᱟᱱ ᱫᱚᱢ ᱠᱤᱥᱟᱹᱬᱚᱜᱼᱟ᱾ ᱡᱟᱦᱟᱸᱭ ᱦᱚᱲ ᱠᱚ ᱧᱮᱞ ᱠᱚᱯᱮ, ᱪᱟᱥ ᱦᱚᱸᱠᱚ ᱪᱟᱥᱮᱜᱼᱟ ᱟᱨ ᱠᱟᱹᱢᱤ ᱦᱚᱸᱠᱚ ᱠᱟᱹᱢᱤ ᱠᱟᱱᱟ, ᱩᱱᱠᱩ ᱦᱚᱲ ᱫᱚᱠᱚ ᱠᱤᱥᱟᱹᱬ᱾ ᱟᱨ ᱡᱩᱫᱤ ᱪᱟᱥᱮᱢ ᱵᱟᱹᱜᱤᱭᱟ ᱟᱨ ᱠᱷᱟᱹᱞᱤ ᱱᱟᱞᱦᱟ ᱛᱩᱢᱟᱹᱞ ᱨᱮᱜᱮᱢ ᱛᱟᱦᱮᱱᱟ, ᱮᱱᱠᱷᱟᱱ ᱫᱚᱢ ᱨᱮᱸᱜᱮᱡᱚᱜᱼᱟ᱾ ᱟᱹᱰᱤ ᱢᱟᱨᱟᱝ ᱢᱟᱨᱟᱝ ᱠᱤᱥᱟᱹᱬ ᱠᱚ ᱨᱮᱸᱜᱮᱡ ᱟᱠᱟᱱᱟ ᱠᱟᱹᱢᱤ ᱠᱷᱟᱹᱛᱤᱨ ᱛᱮ᱾ ᱰᱚᱠᱴᱚᱨ ᱤᱧᱡᱤᱱᱤᱭᱟᱨ ᱠᱷᱟᱹᱛᱤᱨ ᱛᱮᱠᱚ ᱪᱟᱞᱟᱣ ᱮᱱᱟ ᱵᱟᱦᱨᱮ, ᱟᱨ ᱦᱮᱡ ᱠᱟᱛᱮ ᱫᱚᱦᱲᱟ ᱠᱚ ᱧᱮᱞᱟ ᱚᱲᱟᱜ ᱛᱟᱠᱚ ᱨᱟᱹᱯᱩᱫ ᱟᱠᱟᱱᱟ, ᱟᱨᱦᱚᱸ ᱚᱲᱟᱜ ᱵᱮᱱᱟᱣ ᱨᱩᱣᱟᱹᱲ ᱢᱮ᱾ ᱮᱱᱠᱷᱟᱱ ᱯᱩᱭᱥᱟᱹ ᱢᱟ ᱪᱟᱵᱟᱭᱮᱱᱟ ᱛᱮ, ᱚᱲᱟᱜ ᱵᱮᱱᱟᱣ ᱛᱤᱱᱟᱹᱜ ᱞᱟᱜᱟᱜᱼᱟ? 2-3 ᱞᱟᱠᱷ ᱴᱟᱠᱟ ᱢᱟ ᱞᱟᱜᱟᱜ ᱜᱮᱭᱟ ᱪᱮ ᱵᱟᱝ? ᱦᱩᱭᱩᱜᱼᱟ ᱚᱲᱟᱜ ᱵᱮᱱᱟᱣ 2-3 ᱞᱟᱠᱷ ᱴᱟᱠᱟ ᱛᱮ? ᱵᱟᱭ ᱦᱩᱭᱩᱜᱼᱟ᱾ ᱛᱚ 15-20 ᱞᱟᱠᱷ ᱴᱟᱠᱟ ᱞᱟᱜᱟᱜ ᱠᱟᱱᱟ᱾ ᱟᱨᱚ ᱢᱮᱱᱟ, "ᱱᱚᱣᱟ ᱩᱱᱤ ᱦᱚᱸᱭ ᱵᱮᱱᱟᱣ ᱫᱟᱲᱮᱭᱟᱜ ᱠᱟᱱᱟ, ᱪᱟᱥ ᱠᱟᱛᱮ ᱵᱤᱞᱟᱹᱛᱤ ᱟᱹᱠᱷᱨᱤᱧ ᱠᱟᱛᱮ ᱱᱤᱝᱠᱟᱹᱱ ᱚᱲᱟᱜ ᱢᱟᱭ ᱵᱮᱱᱟᱣ ᱟᱠᱟᱫ, 30 ᱞᱟᱠᱷ ᱜᱟᱱᱤᱧ ᱵᱮᱱᱟᱣᱟ, 40 ᱞᱟᱠᱷ ᱜᱟᱱᱤᱧ ᱵᱮᱱᱟᱣᱟ᱾" ᱮ ᱵᱷᱟᱹᱭ, 50 ᱞᱟᱠᱷ ᱴᱟᱠᱟ ᱜᱮᱢ ᱧᱟᱢ ᱟᱠᱟᱫ ᱨᱤᱴᱟᱭᱟᱨ ᱠᱟᱛᱮ, ᱟᱨᱮᱢ ᱠᱷᱚᱨᱪᱟ ᱜᱤᱰᱤ ᱠᱮᱫᱟ 40 ᱞᱟᱠᱷ ᱴᱟᱠᱟ, 10 ᱞᱟᱠᱷ ᱛᱮ ᱪᱮᱫ ᱮᱢ ᱪᱤᱠᱟᱹᱭᱟ? ᱟᱨᱚ ᱴᱷᱤᱠᱟᱹᱫᱟᱨ ᱠᱟᱹᱢᱤᱢ ᱪᱟᱞᱟᱜᱼᱟ? ᱟᱢᱟᱜ ᱵᱟᱹᱫᱽ ᱨᱮ ᱵᱟᱢ ᱠᱷᱟᱴᱟᱣ ᱫᱟᱲᱮᱭᱟᱜᱼᱟ᱾ ᱟᱫᱚ ᱚᱱᱟᱛᱤᱧ ᱢᱮᱱᱟ, ᱥᱚᱢᱟᱡᱽ ᱨᱮ ᱡᱮᱛᱮ ᱞᱮᱠᱟᱱ ᱵᱮᱵᱚᱥᱛᱷᱟ ᱢᱮᱱᱟᱜᱼᱟ, ᱜᱚᱲᱚ ᱜᱚᱯᱚᱲᱚ ᱢᱮᱱᱟᱜᱼᱟ, ᱟᱯᱮ ᱯᱮ ᱜᱚᱲᱚ ᱜᱚᱯᱚᱲᱚᱜᱼᱟ ᱥᱮ ᱵᱟᱝ ᱜᱮ? ᱮᱭ, ᱛᱮᱦᱮᱧ ᱫᱚ ᱟᱞᱮᱭᱟᱜ ᱵᱟᱯᱮ ᱠᱟᱹᱢᱤᱭᱟ ᱪᱮ ᱟᱞᱮᱭᱟᱜ ᱦᱩᱲᱩ ᱠᱚ ᱜᱚᱫ ᱠᱟᱜᱼᱟ? ᱠᱟᱹᱢᱤ ᱜᱚᱲᱚ ᱜᱚᱯᱚᱲᱚ ᱢᱮᱱᱟᱜᱼᱟ᱾ ᱥᱟᱹᱜᱟᱹᱭ ᱧᱮᱞ ᱯᱮ ᱛᱤᱱᱟᱹᱜ ᱪᱮᱦᱨᱟ ᱛᱟᱦᱮᱸ᱾ ᱟᱵᱚ ᱚᱱᱟ ᱵᱚᱱ ᱵᱟᱹᱜᱤᱭᱮᱜᱼᱟ᱾ ᱟᱨ ᱟᱵᱚ ᱫᱚ ᱱᱟᱣᱟᱱᱟᱜ ᱡᱤᱱᱤᱥ ᱠᱚᱨᱟᱣ ᱥᱟᱱᱟᱭᱮᱫ ᱵᱚᱱᱟ᱾ ᱵᱟᱯ ᱫᱚ ᱢᱟᱨᱮᱱᱟᱜ ᱡᱤᱱᱤᱥ ᱜᱮ ᱵᱮᱥ ᱴᱷᱤᱠ ᱠᱚᱨᱟᱣ ᱢᱮᱥᱮ, ᱟᱢ ᱛᱮᱜᱮ ᱱᱟᱯᱟᱭ ᱦᱚᱨᱮᱢ ᱪᱟᱞᱟᱜᱼᱟ᱾ ᱟᱫᱚ ᱱᱚᱣᱟ ᱫᱚ ᱦᱩᱭᱩᱜ ᱠᱟᱱᱟ ᱥᱟᱢᱟᱡᱤᱠ ᱠᱟᱛᱷᱟ, ᱡᱟᱦᱟᱸ ᱨᱮ ᱡᱮᱛᱮ ᱞᱮᱠᱟᱱ ᱡᱤᱱᱤᱥ ᱢᱮᱱᱟᱜ, ᱟᱯᱮ ᱚᱱᱟ ᱡᱤᱱᱤᱥ ᱯᱮ ᱧᱟᱢᱟ᱾ ᱟᱫᱚ ᱱᱤᱛᱚᱜ ᱫᱚᱧ ᱠᱩᱞᱤ ᱯᱮᱭᱟ ᱥᱚᱝᱵᱤᱫᱷᱟᱱ ᱨᱮᱱᱟᱜ ᱠᱟᱛᱷᱟ, ᱟᱯᱮ ᱪᱮᱫ ᱫᱚᱨᱠᱟᱨ? ᱪᱮᱫᱚᱜ ᱟᱢ ᱪᱮᱫ ᱞᱟᱹᱜᱤᱫ? ᱡᱟᱦᱟᱱᱟᱜ ᱧᱟᱢ ᱞᱟᱹᱜᱤᱫ ᱜᱮᱥᱮ? Without profit, nobody can invest your mind, time and money. ᱢᱤᱫᱴᱤᱡ ᱦᱚᱲ ᱵᱤᱱᱟᱹ ᱞᱟᱵᱷ ᱠᱷᱟᱹᱛᱤᱨ ᱪᱮᱫ ᱦᱚᱸ ᱯᱩᱭᱥᱟᱹ ᱵᱟᱭ ᱠᱷᱚᱨᱪᱟᱭᱟ, ᱟᱡᱟᱜ ᱥᱚᱢᱚᱭ ᱦᱚᱸ ᱵᱟᱭ ᱠᱷᱚᱨᱪᱟᱭᱟ, ᱵᱩᱫᱽᱫᱷᱤ ᱦᱚᱸ ᱵᱟᱭ ᱠᱷᱚᱨᱪᱟᱭᱟ᱾ ᱮᱱᱠᱷᱟᱱ ᱱᱚᱰᱮ ᱡᱮ ᱟᱯᱮ ᱡᱟᱦᱟᱱᱟᱜ ᱧᱟᱢ ᱢᱟ ᱥᱟᱱᱟᱭᱮᱫ ᱯᱮᱭᱟ, ᱛᱚ ᱪᱮᱫ ᱧᱟᱢ ᱥᱟᱱᱟᱭᱮᱫ ᱯᱮᱭᱟ? ᱥᱚᱝᱵᱤᱫᱷᱟᱱ ᱵᱟᱲᱟᱭ ᱠᱟᱛᱮ, ᱪᱚᱞᱚ ᱥᱚᱢᱟᱡᱽ ᱧᱟᱢ ᱠᱟᱛᱮ ᱢᱮᱱᱟᱜᱼᱟ, ᱵᱟᱯᱞᱟ ᱵᱷᱟᱸᱰᱟᱱ ᱨᱮᱧ ᱠᱟᱹᱢᱤᱭᱟ, ᱟᱹᱛᱩ ᱴᱚᱞᱟ ᱱᱟᱯᱟᱭᱚᱜᱼᱟ, ᱨᱳᱰ ᱠᱚᱞᱮ ᱵᱮᱱᱟᱣᱟ, ᱟᱹᱰᱤ ᱜᱟᱱ ᱡᱤᱱᱤᱥ ᱥᱚᱢᱟᱡᱽ ᱞᱟᱹᱜᱤᱫ᱾ ᱟᱨ ᱥᱚᱝᱵᱤᱫᱷᱟᱱ ᱵᱟᱲᱟᱭ ᱠᱟᱛᱮ ᱪᱮᱫ ᱯᱮ ᱧᱟᱢ ᱠᱟᱱᱟ? ᱪᱮᱫ ᱫᱚᱨᱠᱟᱨ? ᱦᱮᱸ? ᱞᱟᱹᱭ ᱯᱮ ᱛᱟᱵᱚᱱ, ᱵᱟᱭ ᱫᱚᱨᱠᱟᱨ ᱪᱮᱫ ᱦᱚᱸ᱾ ᱮᱱᱠᱷᱟᱱ ᱫᱚᱨᱠᱟᱨ ᱜᱮ ᱵᱟᱹᱱᱩᱜ᱾ ᱢᱮᱱᱮᱫᱼᱟᱭ, no question, no study. Medium question, medium question. ᱢᱚᱨ ᱠᱚᱥᱪᱮᱱ, ᱢᱚᱨ ᱥᱴᱟᱰᱤ᱾ ᱟᱢ ᱡᱟᱦᱟᱸ ᱛᱤᱱᱟᱹᱜ ᱮᱢ ᱠᱩᱞᱤᱭᱟ, ᱩᱱᱟᱹᱜ ᱮᱢ ᱪᱮᱫᱚᱜ ᱠᱟᱱᱟ᱾ ᱟᱢ ᱵᱟᱢ ᱠᱩᱞᱤᱭᱟ, that's ᱢᱤᱱ ᱟᱢ ᱫᱚᱢ ᱟᱸᱡᱚᱢᱮᱜᱼᱟ ᱟᱨᱮᱢ ᱜᱤᱰᱤ ᱠᱟᱜ᱾ ᱟᱫᱚ ᱟᱹᱰᱤ ᱦᱚᱲ ᱠᱚ ᱩᱭᱦᱟᱹᱨᱟ ᱠᱤ ᱪᱮᱫ ᱤᱧ ᱠᱟᱹᱢᱤᱭᱟ ᱟᱨ ᱪᱮᱫᱟᱜ ᱤᱧ ᱪᱮᱫᱚᱜᱼᱟ? ᱵᱟᱨᱭᱟ ᱡᱤᱱᱤᱥ ᱯᱷᱟᱭᱫᱟ ᱢᱮᱱᱟᱜᱼᱟ ᱱᱚᱣᱟ ᱨᱮ᱾ ᱱᱚᱣᱟ ᱠᱟᱛᱷᱟ ᱠᱚᱵᱚᱱ ᱪᱮᱫ ᱞᱮᱱᱠᱷᱟᱱ ᱪᱮᱫ ᱢᱮᱱᱟᱜᱼᱟ ᱵᱟᱲᱟᱭ ᱯᱮ? ᱢᱤᱫᱴᱤᱡ ᱫᱚ ᱟᱵᱚ ᱵᱚᱱ ᱟᱸᱡᱚᱢ ᱠᱮᱜᱼᱟ ᱟᱨ ᱤᱧ ᱞᱮᱠᱟ ᱜᱚᱴᱟ ᱫᱤᱥᱚᱢ ᱨᱮᱵᱚᱱ ᱠᱟᱹᱢᱤ ᱫᱟᱲᱮᱭᱟᱜᱼᱟ᱾ ᱵᱷᱟᱨᱚᱛ ᱫᱤᱥᱚᱢ ᱨᱮ 0.1% ᱥᱳᱥᱟᱞ ᱣᱟᱨᱠᱟᱨ ᱢᱮᱱᱟᱜ ᱠᱚᱣᱟ, 0.1%, ᱡᱟᱦᱟᱸᱭ ᱟᱡᱟᱜ ᱟᱹᱛᱩ ᱵᱟᱹᱜᱤ ᱠᱟᱛᱮ ᱠᱚᱢ ᱥᱮ ᱠᱚᱢ 10ᱴᱤ ᱟᱹᱛᱩ ᱫᱟᱬᱟ ᱟᱠᱟᱫ ᱥᱟᱢᱟᱡᱤᱠ ᱠᱟᱹᱢᱤ ᱛᱮ, 0.1%᱾ ᱛᱤᱱᱟᱹᱜ ᱢᱟᱨᱟᱝ ᱥᱠᱳᱯ ᱢᱮᱱᱟᱜᱼᱟ᱾ ᱮᱴᱟᱜ ᱦᱚᱲ ᱨᱤᱱ ᱫᱷᱚᱨᱚᱢ ᱯᱨᱚᱪᱟᱨᱚᱠ, ᱮᱱᱟᱝ ᱫᱷᱚᱨᱚᱢ ᱜᱩᱨᱩ ᱯᱮ ᱢᱮᱱᱮᱫ ᱛᱤᱧ ᱟᱹᱰᱤ ᱞᱟᱡᱟᱣ ᱯᱟᱲᱟᱧ ᱵᱩᱡᱷᱟᱹᱣᱮᱫᱼᱟ᱾ ᱟᱫᱚ ᱜᱚᱢᱠᱮ ᱛᱟᱹᱠᱤᱱ ᱠᱤᱱ ᱛᱟᱦᱮᱸ, ᱟᱫᱚ ᱟᱹᱰᱤ ᱞᱟᱡᱟᱣ ᱤᱧ ᱵᱩᱡᱷᱟᱹᱣᱮᱫᱼᱟ, ᱯᱟᱹᱛᱭᱟᱹᱣ ᱵᱟᱯᱮ ᱯᱟᱹᱛᱭᱟᱹᱣ᱾ ᱟᱪᱪᱷᱟ, ᱫᱷᱚᱨᱚᱢ ᱜᱩᱨᱩ ᱫᱚ ᱚᱠᱚᱭ ᱵᱚᱱ ᱢᱮᱛᱟᱭᱟ? ᱢᱟ, ᱟᱯᱮ ᱡᱩᱫᱤ ᱵᱟᱯᱮ ᱞᱟᱹᱭᱟ, ᱤᱧᱤᱧ ᱠᱩᱞᱤᱭᱮᱫ ᱯᱮᱭᱟ, ᱫᱷᱚᱨᱚᱢ ᱜᱩᱨᱩ ᱫᱚ ᱚᱠᱚᱭ ᱠᱚ ᱢᱮᱛᱟᱭᱟ? ᱢᱟ, ᱱᱚᱛᱮ ᱪᱮᱫ ᱯᱮ ᱞᱟᱹᱭ ᱮᱫᱟ? ᱫᱷᱚᱨᱚᱢ ᱜᱩᱨᱩ ᱫᱚ ᱪᱤᱞᱤ? ᱚᱠᱚᱭ ᱯᱮ ᱢᱮᱛᱟᱭᱟ? ᱫᱷᱚᱨᱚᱢ ᱵᱟᱭ ᱧᱟᱢᱚᱜᱼᱟ, ᱧᱮᱞ ᱯᱮ, ᱵᱟᱯᱮ ᱞᱟᱹᱭ ᱫᱟᱲᱮᱭᱟᱜ ᱠᱟᱱᱟ᱾ ᱫᱷᱚᱨᱚᱢ ᱪᱤᱠᱟ ᱵᱚᱱ ᱧᱟᱢᱟ? ᱵᱟᱯᱮ ᱞᱟᱹᱭ ᱫᱟᱲᱮᱭᱟᱜ ᱠᱟᱱᱟ᱾ ᱩᱱᱤ ᱠᱚ ᱞᱟᱹᱭᱟ, "क्यों चाहिए आपको धर्म?" ᱮᱭ, ᱦᱤᱱᱫᱩ ᱢᱮ ᱞᱤᱠᱷᱚ ᱫᱚ, ᱦᱤᱱᱫᱩ ᱢᱮ ᱞᱤᱠᱷᱚ, ᱮᱭ, ᱤᱥᱟᱭ ᱵᱟᱱᱟ ᱫᱚ, ᱢᱩᱥᱞᱤᱢ ᱵᱟᱱᱟ ᱫᱚ᱾ ᱚᱱᱠᱟ ᱦᱩᱭᱩᱜ ᱠᱟᱱᱟ ᱥᱮ? ᱮᱱᱠᱷᱟᱱ ᱫᱷᱚᱨᱚᱢ ᱜᱩᱨᱩ ᱢᱟᱲᱟᱝ ᱴᱷᱤᱠᱟᱹ ᱦᱩᱭᱩᱜᱼᱟ᱾ ᱟᱵᱚᱣᱟᱜ ᱥᱟᱱᱟᱢ ᱞᱮᱠᱟᱱ ᱫᱷᱚᱨᱚᱢ ᱨᱮᱱᱟᱜ ᱚᱠᱚᱭᱮ ᱠᱟᱹᱢᱤᱭᱟ? ᱮᱠᱢᱟᱛᱨᱚ ᱜᱮ ᱦᱚᱲ ᱢᱮᱱᱟᱭᱟ, ᱡᱟᱦᱟᱸᱭ ᱫᱚ ᱱᱟᱭᱠᱮ ᱵᱟᱵᱟ ᱵᱚᱱ ᱢᱮᱛᱟᱭ ᱠᱟᱱᱟ᱾ ᱫᱷᱚᱨᱚᱢ ᱜᱩᱨᱩ ᱫᱚ ᱥᱤᱨᱤᱯ ᱟᱨ ᱥᱤᱨᱤᱯ ᱟᱹᱛᱩ ᱨᱤᱱ ᱱᱟᱭᱠᱮ ᱵᱟᱵᱟ ᱜᱮᱠᱚ ᱦᱩᱭ ᱫᱟᱲᱮᱭᱟᱜᱼᱟ᱾ ᱵᱟᱫ ᱵᱟᱹᱠᱤ ᱫᱚ ᱱᱚᱣᱟ ᱫᱩᱱᱤᱭᱟᱹ ᱨᱤᱱ ᱡᱟᱦᱟᱸᱭ ᱜᱮ ᱫᱷᱚᱨᱚᱢ ᱨᱮᱱᱟᱜ ᱮ ᱠᱟᱛᱷᱟᱭᱟ, ᱩᱱᱤ ᱫᱚ ᱫᱷᱚᱨᱚᱢ ᱵᱤᱪᱟᱨᱟᱠ ᱮ ᱦᱩᱭᱩᱜᱼᱟ, ᱫᱷᱚᱨᱚᱢ ᱯᱨᱚᱪᱟᱨᱟᱠ ᱮ ᱦᱩᱭᱩᱜᱼᱟ᱾ ᱱᱚᱣᱟ ᱩᱭᱦᱟᱹᱨ ᱠᱟᱜ᱾ ᱵᱟᱯᱮ ᱴᱷᱤᱠᱟᱹᱭᱟ ᱮᱱᱠᱷᱟᱱ ᱡᱟᱦᱟᱸᱭ ᱜᱮ ᱡᱟᱦᱟᱱᱟᱜ ᱯᱮ ᱢᱮᱛᱟ ᱟᱠᱚ ᱠᱟᱱᱟ᱾ ᱴᱷᱤᱠᱟᱹ ᱦᱩᱭᱩᱜᱼᱟ, ᱫᱷᱚᱨᱚᱢ ᱯᱨᱚᱪᱟᱨᱟᱠ ᱚᱠᱚᱭ ᱠᱟᱱᱟᱭ, ᱫᱷᱚᱨᱚᱢ ᱜᱩᱨᱩ ᱚᱠᱚᱭ ᱠᱟᱱᱟᱭ, ᱥᱟᱶᱛᱟ ᱫᱩᱞᱟᱹᱲᱤᱭᱟᱹ, ᱥᱟᱶᱛᱟ ᱥᱩᱥᱟᱹᱨᱤᱭᱟᱹ ᱴᱷᱤᱠᱟᱹ ᱦᱩᱭᱩᱜᱼᱟ᱾ ᱠᱤᱱᱛᱩ ᱥᱟᱶᱛᱟ ᱫᱩᱞᱟᱹᱲᱤᱭᱟᱹ ᱥᱟᱶᱛᱮ ᱥᱩᱥᱟᱹᱨᱤᱭᱟᱹ ᱠᱟᱱᱟ᱾ ᱥᱚᱢᱟᱡᱽ ᱚᱠᱟ ᱞᱮᱠᱟᱛᱮ ᱱᱟᱯᱟᱭᱚᱜᱼᱟ? ᱟᱫᱚ ᱥᱚᱢᱟᱡᱽ ᱚᱠᱟ ᱞᱮᱠᱟᱛᱮ ᱱᱟᱯᱟᱭᱚᱜᱼᱟ, ᱥᱚᱝᱵᱤᱫᱷᱟᱱ ᱥᱮᱫ ᱫᱚ ᱵᱟᱹᱧ ᱤᱫᱤᱭᱮᱫ ᱯᱮᱭᱟ, ᱵᱟᱯᱮ ᱠᱩᱞᱤᱭᱤᱧ ᱠᱟᱱᱟ᱾ ᱟᱫᱚ ᱥᱚᱢᱟᱡᱽ ᱨᱮᱜᱮ ᱟᱨᱚ ᱫᱮᱨᱮᱧ ᱦᱮᱡ ᱨᱩᱣᱟᱹᱲᱚᱜ ᱠᱟᱱᱟ᱾ ᱟᱯᱮᱭᱟᱜ ᱟᱹᱛᱩ ᱱᱟᱯᱟᱭ ᱞᱟᱹᱜᱤᱫ ᱛᱮ ᱟᱯᱮ ᱥᱮᱨᱢᱟ ᱨᱮ ᱛᱤᱱᱟᱹᱜ ᱵᱟᱨ ᱯᱮ ᱫᱩᱲᱩᱵ ᱠᱟᱱᱟ? ᱪᱚᱞᱚ, ᱛᱤ ᱛᱩᱞ ᱯᱮ᱾ ᱟᱯᱮᱭᱟᱜ ᱟᱹᱛᱩ ᱱᱟᱯᱟᱭ ᱞᱟᱹᱜᱤᱫ ᱛᱮ ᱥᱮᱨᱢᱟ ᱨᱮ ᱛᱤᱱᱟᱹᱜ ᱵᱟᱨ ᱯᱮ, ᱚᱠᱚᱭ ᱯᱮ ᱫᱩᱲᱩᱵ ᱠᱟᱱᱟ? ᱮᱭ, ᱥᱚᱢᱟᱡᱽ ᱞᱟᱹᱜᱤᱫ ᱢᱟᱜᱽ ᱵᱚᱸᱜᱟ ᱱᱮᱰᱟ ᱞᱟᱹᱜᱤᱫ ᱫᱚ ᱵᱟᱝ ᱜᱮ, ᱯᱷᱟᱹᱜᱩᱱ ᱵᱚᱸᱜᱟ ᱱᱮᱰᱟ ᱞᱟᱹᱜᱤᱫ ᱫᱚ ᱵᱟᱝ, ᱪᱤᱱᱤᱭᱟᱜ ᱵᱟᱯᱞᱟ ᱪᱮ ᱵᱷᱟᱸᱰᱟᱱ ᱞᱟᱹᱜᱤᱫ ᱫᱚ ᱵᱟᱝ, ᱟᱹᱛᱩ ᱞᱟᱹᱜᱤᱫ, ᱟᱵᱚᱣᱟᱜ ᱟᱹᱛᱩ ᱞᱟᱦᱟ ᱞᱟᱹᱜᱤᱫ ᱛᱤᱱᱟᱹᱜ ᱦᱚᱲ ᱟᱵᱚ ᱵᱚᱱ ᱫᱩᱲᱩᱵ ᱠᱟᱱᱟ? ᱮ ᱵᱟᱞᱟ, ᱟᱹᱰᱤ ᱡᱟᱞᱟ ᱜᱮ᱾ ᱟᱫᱚ ᱡᱮᱛᱮ ᱠᱷᱚᱱ ᱢᱟᱲᱟᱝ ᱟᱹᱰᱤ ᱥᱤᱢᱯᱚᱞ ᱠᱟᱛᱷᱟ ᱠᱟᱱᱟ, ᱱᱚᱣᱟ ᱫᱩᱲᱩᱵ ᱛᱮ ᱫᱤᱥᱚᱢ ᱪᱟᱞᱟᱜ ᱠᱟᱱᱟ, ᱪᱟᱞᱟᱜ ᱠᱟᱱᱟ ᱥᱮ? ᱦᱳᱭ ᱵᱟᱝ ᱨᱮᱦᱚᱸ, ᱵᱟᱝ ᱨᱮᱦᱚᱸ ᱢᱮᱱ ᱯᱮ, ᱫᱩᱲᱩᱵ ᱛᱮ ᱫᱤᱥᱚᱢ ᱪᱟᱞᱟᱜ ᱠᱟᱱᱟ᱾ ᱯᱟᱨᱞᱟᱢᱮᱱᱴ ᱨᱮ ᱦᱚᱲ ᱠᱚ ᱫᱩᱲᱩᱵ ᱠᱟᱱᱟ ᱪᱮ? ᱟᱯᱮ ᱮᱢᱯᱤ ᱫᱚ ᱚᱠᱚᱭ ᱠᱟᱱᱟᱭ? ᱵᱤᱥᱮᱥᱚᱨ ᱴᱩᱰᱩ, ᱩᱱᱤ ᱢᱟ ᱢᱚᱱᱛᱨᱤ ᱦᱚᱸ ᱠᱟᱱᱟᱭ, ᱦᱮᱸ ᱪᱮ? ᱴᱨᱟᱭᱵᱟᱞ ᱢᱚᱱᱛᱨᱤ ᱨᱮᱦᱚᱸ ᱢᱮᱱᱟᱭᱟ, ᱨᱟᱡᱽᱡᱚ ᱴᱨᱟᱭᱵᱟᱞ ᱢᱚᱱᱛᱨᱤ ᱠᱟᱱᱟᱭ ᱯᱟᱞᱮ᱾ ᱩᱱᱤ ᱞᱳᱠᱥᱚᱵᱷᱟ ᱨᱮ ᱫᱩᱲᱩᱵ ᱠᱟᱱᱟᱭ ᱟᱨ ᱚᱸᱰᱮ ᱞᱟᱹᱭᱟᱭ ᱠᱤ ᱟᱞᱮ ᱢᱚᱭᱩᱨᱵᱷᱚᱸᱡᱽ ᱨᱮ ᱱᱚᱣᱟ ᱱᱚᱣᱟ ᱫᱚᱨᱠᱟᱨ᱾ ᱡᱩᱫᱤ ᱵᱟᱭ ᱞᱟᱹᱭᱟ, ᱮᱱᱠᱷᱟᱱ ᱫᱚ ᱠᱚᱸᱫᱟᱭᱤᱡ ᱯᱮ ᱵᱷᱮᱡᱟ ᱟᱠᱟᱫᱮᱭᱟ᱾ ᱚᱱᱟ ᱩᱭᱦᱟᱹᱨ ᱠᱟᱜ ᱯᱮ ᱱᱟ, ᱡᱩᱫᱤ ᱵᱟᱭ ᱞᱟᱹᱭᱟ, ᱮᱱᱠᱷᱟᱱ ᱠᱚᱸᱫᱟᱭᱤᱡ ᱯᱮ ᱵᱷᱮᱡᱟ ᱟᱠᱟᱫᱮᱭᱟ, ᱡᱟᱦᱟᱸᱭ ᱵᱟᱭ ᱞᱟᱹᱭ ᱫᱟᱲᱮᱭᱟᱜ ᱠᱟᱱᱟ᱾ ᱚᱞ ᱫᱚᱭ ᱫᱟᱲᱮᱭᱟᱜᱼᱟ, ᱚᱞ ᱦᱚᱸ ᱡᱩᱫᱤ ᱵᱟᱭ ᱚᱞ ᱫᱟᱲᱮᱭᱟᱜ ᱠᱷᱟᱱ ᱵᱤᱱᱟᱹ ᱚᱞᱚᱜ ᱯᱟᱲᱦᱟᱜᱤᱡ ᱯᱮ ᱵᱷᱮᱡᱟ ᱠᱮᱫᱮᱭᱟ᱾ ᱩᱱᱟᱹᱜ ᱢᱟᱨᱟᱝ ᱡᱟᱭᱜᱟ ᱨᱮ ᱫᱩᱲᱩᱵ ᱞᱟᱹᱜᱤᱫ ᱮᱠᱫᱚᱢ ᱵᱚᱠᱟᱭᱤᱡ ᱯᱮ ᱵᱷᱮᱡᱟ ᱠᱮᱫᱮᱭᱟ, ᱚᱱᱠᱟᱱ ᱠᱟᱛᱷᱟ ᱦᱩᱭᱩᱜᱼᱟ᱾ ᱞᱮᱠᱤᱱ ᱡᱩᱫᱤ ᱜᱟᱱᱮᱜᱼᱟᱭ, ᱮᱱᱠᱷᱟᱱ ᱫᱚ ᱱᱟᱯᱟᱭ ᱯᱮ ᱵᱷᱮᱡᱟ ᱠᱮᱫᱮᱭᱟ᱾ ᱚᱱᱠᱟ ᱜᱮ ᱩᱲᱤᱥᱥᱟ ᱵᱤᱫᱷᱟᱱ ᱥᱚᱵᱷᱟ ᱢᱮᱱᱟᱜᱼᱟ, ᱢᱮᱱᱟᱜᱼᱟ ᱥᱮ? ᱚᱸᱰᱮ ᱦᱚᱲ ᱠᱚ ᱛᱤᱸᱜᱩ ᱠᱚᱜ ᱠᱟᱱᱟ ᱡᱮᱛᱮ ᱦᱚᱲ, ᱥᱮ ᱠᱚ ᱫᱩᱲᱩᱵ ᱠᱚᱜ ᱠᱟᱱᱟ? ᱫᱩᱲᱩᱵ ᱠᱚᱜ ᱠᱟᱱᱟ ᱠᱚ᱾ ᱫᱤᱥᱚᱢ ᱫᱩᱲᱩᱵ ᱛᱮ ᱪᱟᱞᱟᱜ ᱠᱟᱱᱟ, ᱠᱷᱟᱱ ᱟᱵᱚᱣᱟᱜ ᱟᱹᱛᱩ ᱨᱮ ᱢᱟᱹᱦᱱᱟᱹ ᱨᱮ ᱢᱤᱫ ᱫᱤᱱ ᱫᱩᱲᱩᱵ ᱪᱮᱫᱟᱜ ᱵᱟᱵᱚᱱ ᱫᱩᱲᱩᱵ ᱠᱟᱱᱟ? ᱟᱹᱰᱤ ᱢᱟᱨᱟᱝ ᱯᱚᱭᱮᱱᱴ ᱠᱟᱱᱟ᱾ ᱫᱩᱲᱩᱵ ᱛᱮ ᱫᱤᱥᱚᱢ ᱪᱟᱞᱟᱜ ᱠᱟᱱᱟ, ᱨᱟᱡᱽ ᱪᱟᱞᱟᱜ ᱠᱟᱱᱟ, ᱟᱢᱟᱜ ᱟᱹᱛᱩ ᱫᱩᱲᱩᱵ ᱠᱟᱛᱮ ᱪᱮᱫᱟᱜ ᱵᱟᱢ ᱪᱟᱞᱟᱣ ᱞᱮᱱᱟ? ᱢᱟᱹᱡᱷᱤ ᱵᱟᱵᱟ ᱠᱚ ᱟᱨ ᱯᱩᱨᱟᱹ ᱜᱟᱶᱞᱟ ᱠᱚ ᱵᱚᱸᱜᱟ ᱵᱩᱨᱩᱣᱟᱜ ᱰᱟᱠᱮ ᱰᱟᱠᱮ ᱛᱮ ᱵᱟᱯᱮ ᱦᱚᱦᱚ ᱟᱠᱚᱣᱟ ᱡᱮ? ᱵᱟᱠᱚ ᱦᱚᱦᱚ ᱟᱯᱮ ᱥᱮ? ᱮᱠᱞᱟ ᱛᱮᱜᱮ ᱠᱚ ᱴᱷᱟᱹᱣᱠᱟᱹᱭᱟ ᱟᱨ ᱦᱮᱡ ᱠᱟᱛᱮ ᱠᱚ ᱞᱟᱹᱭᱟ, "ᱮ ᱠᱚ ᱴᱷᱟᱹᱣᱠᱟᱹ ᱠᱮᱜᱼᱟ ᱞᱮ, ᱢᱟᱜᱽ ᱵᱚᱸᱜᱟ ᱫᱚ ᱱᱤᱭᱟᱹ ᱦᱤᱞᱳᱜ ᱛᱟᱞᱟᱝ ᱦᱟᱺᱰᱤ ᱫᱚᱦᱚᱭ ᱢᱮ", ᱦᱮᱸ ᱪᱮ? ᱟᱫᱚ ᱢᱮᱛᱟ ᱠᱚᱯᱮ, ᱢᱟᱹᱦᱱᱟᱹ ᱨᱮ ᱟᱞᱮ ᱦᱚᱸ ᱫᱩᱲᱩᱵ ᱞᱮᱯᱮ᱾ ᱥᱚᱨᱠᱟᱨᱟᱜ ᱴᱟᱨᱢ ᱨᱮ ᱢᱮᱱᱟᱜᱼᱟ ᱢᱚᱦᱤᱞᱟ ᱥᱚᱵᱷᱟ, ᱵᱟᱞ ᱥᱚᱵᱷᱟ ᱟᱨ ᱜᱨᱟᱢ ᱥᱚᱵᱷᱟ, ᱯᱮᱭᱟ ᱞᱮᱠᱟᱱ ᱥᱚᱵᱷᱟ ᱢᱮᱱᱟᱜᱼᱟ ᱥᱚᱝᱵᱤᱫᱷᱟᱱ ᱨᱮ, ᱡᱟᱦᱟᱸ ᱫᱚ ᱥᱤᱰᱩᱞ ᱮᱨᱤᱭᱟ ᱨᱮᱱᱟᱜ ᱯᱟᱣᱟᱨ ᱠᱟᱱᱟ, ᱡᱟᱦᱟᱸ ᱫᱚ ᱠᱚᱱᱥᱴᱤᱴᱤᱭᱩᱥᱚᱱ ᱨᱮᱱᱟᱜ ᱯᱟᱣᱟᱨ ᱠᱟᱱᱟ᱾ ᱫᱩᱲᱩᱵ ᱨᱮ ᱯᱟᱣᱟᱨ ᱢᱮᱱᱟᱜᱼᱟ, ᱞᱟᱹᱭ ᱟᱯᱮ ᱠᱟᱱᱟ᱾ ᱯᱚᱧᱪᱟᱭᱮᱛ ᱨᱮ ᱵᱟᱭ ᱫᱩᱲᱩᱵᱼᱟ ᱢᱤᱫᱴᱤᱡ ᱥᱚᱨᱯᱚᱧᱪ, ᱪᱟᱞᱟᱜᱼᱟ ᱯᱚᱧᱪᱟᱭᱮᱛ? ᱵᱟᱭ ᱪᱟᱞᱟᱜᱼᱟ᱾ ᱣᱟᱨᱰ ᱢᱮᱢᱵᱟᱨ ᱫᱚ ᱟᱡ ᱜᱮ ᱢᱚᱱᱛᱨᱤ ᱢᱚᱱᱰᱚᱞ ᱠᱟᱱᱟ ᱠᱚ ᱛᱟᱭ᱾ ᱚᱱᱠᱟ ᱜᱮ ᱢᱟᱹᱡᱷᱤ ᱵᱟᱵᱟ ᱨᱤ ᱯᱟᱨᱟᱱᱤᱠ ᱜᱚᱰᱮᱛ ᱫᱚ ᱢᱚᱱᱛᱨᱤ ᱢᱚᱱᱰᱚᱞ, ᱠᱩᱲᱤ ᱯᱟᱥᱴᱟ ᱦᱚᱸ ᱠᱚᱲᱟ ᱯᱟᱥᱴᱟ ᱦᱚᱸ, ᱚᱱᱟ ᱩᱭᱦᱟᱹᱨ ᱯᱮ᱾ ᱵᱟᱠᱷᱟᱱ ᱠᱚᱲᱟ ᱥᱩᱢᱩᱝ ᱜᱮ, ᱦᱚᱸ, ᱟᱹᱰᱤ ᱫᱩᱠ ᱠᱟᱱᱟ, ᱦᱟᱹᱥᱩᱜ ᱠᱟᱱᱟ ᱰᱟᱸᱰᱟ ᱠᱚ᱾ ᱟᱭᱳ ᱫᱚ ᱵᱟᱭ ᱦᱟᱹᱥᱩᱭᱟ, ᱥᱮᱛᱟᱜ ᱠᱷᱚᱱᱮ ᱠᱟᱹᱢᱤ ᱠᱟᱱᱟ᱾ ᱡᱩᱫᱤ ᱠᱟᱹᱢᱤ ᱵᱚᱱ ᱧᱮᱞᱟ, ᱮᱠᱫᱚᱢ 90% ᱠᱟᱹᱢᱤ ᱟᱭᱳᱣᱟᱜ, ᱟᱨ ᱠᱚᱲᱟᱣᱟᱜ ᱫᱚ 0%, ᱢᱟᱱᱮ 10%᱾ ᱟᱨ ᱯᱟᱣᱟᱨ ᱨᱮᱫᱚ ᱟᱢ ᱜᱮ, ᱥᱚᱢᱯᱚᱛᱤ ᱟᱢᱟᱜ ᱧᱩᱛᱩᱢ ᱨᱮ, ᱴᱟᱠᱟ ᱟᱢᱟᱜ ᱧᱩᱛᱩᱢ ᱨᱮ, ᱵᱮᱝᱠ ᱟᱢᱟᱜ, ᱡᱮᱛᱮᱱᱟᱜ ᱜᱟᱹᱰᱤ ᱜᱷᱚᱲᱟ ᱟᱢᱟᱜ ᱧᱩᱛᱩᱢ ᱨᱮ ᱢᱮᱱᱟᱜᱼᱟ, ᱟᱢᱟᱜ ᱧᱩᱛᱩᱢ ᱪᱮᱫ ᱦᱚᱸ ᱵᱟᱹᱱᱩᱜᱼᱟ᱾ ᱟᱫᱚ ᱚᱱᱠᱟ ᱫᱚ ᱫᱩᱲᱩᱵ ᱦᱩᱭᱩᱜᱼᱟ᱾ ᱞᱟᱸᱫᱟ ᱞᱟᱯᱟᱸᱫᱟ ᱠᱟᱛᱷᱟ ᱠᱟᱱᱟ, ᱢᱮᱱᱠᱷᱟᱱ ᱢᱤᱫᱴᱤᱡ ᱟᱹᱛᱩ ᱥᱟᱢᱴᱟᱣ ᱞᱟᱹᱜᱤᱫ, ᱥᱩᱥᱟᱹᱨ ᱞᱟᱹᱜᱤᱫ ᱛᱮᱦᱮᱧ ᱵᱚᱱ ᱫᱩᱲᱩᱵ ᱟᱠᱟᱱᱟ ᱥᱮᱪᱮᱫᱚᱜ ᱞᱟᱹᱜᱤᱫ, ᱚᱱᱠᱟ ᱜᱮ ᱟᱵᱚᱣᱟᱜ ᱟᱹᱛᱩ ᱨᱮ ᱨᱟᱡᱽ ᱞᱟᱹᱜᱤᱫ ᱛᱮ ᱟᱵᱚ ᱫᱩᱲᱩᱵ ᱦᱩᱭᱩᱜᱼᱟ᱾ ᱮᱱᱠᱷᱟᱱ ᱫᱩᱲᱩᱵ ᱞᱮᱠᱷᱟᱱ ᱪᱮᱫ ᱯᱮ ᱜᱟᱞᱢᱟᱨᱟᱜᱼᱟ? ᱢᱟ ᱞᱟᱹᱭ ᱦᱤᱡᱩᱜ ᱢᱟᱹᱦᱱᱟᱹ ᱯᱮ ᱫᱩᱲᱩᱵᱼᱟ ᱯᱷᱟᱨᱣᱟᱨᱤ ᱨᱮ, ᱪᱮᱫ ᱯᱮ ᱜᱟᱞᱢᱟᱨᱟᱜᱼᱟ? ᱦᱮᱸ? ᱫᱩᱲᱩᱵ ᱡᱟᱦᱟᱸ ᱞᱮᱠᱟ ᱞᱳᱠ ᱥᱚᱵᱷᱟ ᱨᱮᱠᱚ ᱫᱩᱲᱩᱵ, ᱚᱸᱰᱮ ᱰᱟᱹᱝᱨᱤ ᱟᱞᱚ ᱠᱚ ᱡᱚᱢ ᱠᱚᱢᱟ, ᱚᱱᱟ ᱵᱤᱞ ᱵᱚᱱ ᱵᱮᱱᱟᱣᱟ᱾ ᱟᱪᱪᱷᱟ, ᱚᱸᱰᱮ ᱜᱚᱴᱟ ᱨᱟᱢ ᱢᱚᱱᱫᱤᱨ ᱵᱮᱱᱟᱣ, ᱚᱸᱰᱮ ᱯᱩᱭᱥᱟᱹ ᱵᱚᱱ ᱮᱢᱟ, ᱚᱱᱟ ᱞᱟᱹᱜᱤᱫ ᱵᱚᱱ ᱫᱩᱲᱩᱵ᱾ ᱭᱟ ᱡᱟᱦᱟᱱᱟᱜ ᱜᱮᱠᱚ ᱪᱮᱠᱟᱭᱮᱜᱼᱟ, ᱮᱱᱠᱷᱟᱱ ᱚᱸᱰᱮ ᱠᱟᱨᱚᱱ ᱢᱮᱱᱟᱜᱼᱟ᱾ ᱮᱱᱠᱷᱟᱱ ᱟᱯᱮ ᱡᱩᱫᱤ ᱟᱹᱛᱩ ᱨᱮᱯᱮ ᱫᱩᱲᱩᱵᱼᱟ, ᱪᱮᱫ ᱯᱮ ᱪᱮᱠᱟᱭᱟ? ᱦᱳᱭ, ᱡᱟᱦᱟᱱᱟᱜ ᱢᱟ ᱫᱚᱨᱠᱟᱨ᱾ ᱦᱮᱸ ᱪᱮ? ᱟᱫᱚ ᱢᱮᱱᱟᱠᱚ, ᱡᱚᱠᱷᱚᱱ ᱜᱮᱯᱮ ᱫᱩᱲᱩᱵᱼᱟ, ᱵᱟᱨᱭᱟ ᱡᱤᱱᱤᱥ ᱵᱮᱱᱟᱣ ᱯᱮ᱾ ᱩᱱᱠᱩ ᱠᱚ ᱵᱟᱰᱟᱭᱟ ᱠᱤ ᱟᱞᱮᱭᱟᱜ ᱫᱤᱥᱚᱢ ᱨᱮ ᱪᱮᱫ ᱢᱮᱱᱟᱜᱼᱟ ᱟᱨ ᱪᱮᱫ ᱵᱟᱹᱱᱩᱜᱼᱟ᱾ ᱦᱟᱨ ᱥᱟᱞ ᱡᱚᱱᱜᱚᱱᱱᱟ ᱦᱩᱭᱩᱜᱼᱟ, 10 ᱥᱟᱞ ᱨᱮ᱾ ᱱᱤᱭᱟᱹ ᱫᱷᱟᱣ ᱯᱟᱞᱮ ᱵᱟᱭ ᱦᱩᱭ ᱟᱠᱟᱱᱟ, ᱟᱞᱟᱜᱽ ᱠᱟᱛᱷᱟ ᱠᱟᱱᱟ᱾ ᱟᱵᱚ ᱦᱚᱸ ᱵᱟᱭ ᱦᱟᱹᱥᱩᱭᱮᱫ ᱵᱚᱱᱟ ᱚᱱᱟ, ᱴᱷᱤᱠ ᱜᱮᱭᱟ, ᱫᱷᱚᱨᱚᱢ ᱫᱚᱨᱠᱟᱨ, ᱫᱷᱚᱨᱚᱢ ᱫᱚᱨᱠᱟᱨ, ᱡᱚᱱᱜᱚᱱᱱᱟ ᱦᱩᱭ ᱜᱮ ᱵᱟᱭ ᱦᱩᱭ ᱟᱠᱟᱱᱟ, ᱫᱷᱚᱨᱚᱢ ᱪᱮᱠᱟᱢ ᱧᱟᱢᱟ? ᱡᱟᱦᱟᱸ ᱛᱤᱱᱟᱹᱜ ᱜᱮ ᱱᱮᱛᱟ ᱠᱚ ᱢᱮᱱᱟᱜ ᱠᱚᱣᱟ, ᱢᱟᱨᱟᱝ ᱢᱟᱨᱟᱝ, ᱟᱨᱮ ᱥᱟᱨᱱᱟ ᱫᱷᱚᱨᱚᱢ ᱫᱚᱨᱠᱟᱨ, ᱢᱮᱱᱟᱜ ᱠᱚᱣᱟ ᱥᱮ? ᱚᱠᱚᱭ ᱢᱮᱱᱟ ᱵᱤᱫᱤᱱ ᱫᱷᱚᱨᱚᱢ ᱫᱚᱨᱠᱟᱨ, ᱚᱠᱚᱭ ᱥᱟᱹᱨᱤ ᱫᱷᱚᱨᱚᱢ ᱫᱚᱨᱠᱟᱨ, ᱚᱠᱚᱭ ᱥᱟᱯᱷᱟ ᱫᱷᱚᱨᱚᱢ ᱫᱚᱨᱠᱟᱨ, ᱢᱮᱱᱮᱜᱼᱟ ᱠᱚ᱾ ᱭᱟ, ᱡᱚᱱᱜᱚᱱᱱᱟ ᱜᱮ ᱵᱟᱭ ᱦᱩᱭ ᱟᱠᱟᱱ, ᱫᱷᱚᱨᱚᱢ ᱮᱢ ᱪᱤᱠᱟᱹᱭᱟ? ᱞᱟᱫᱟᱢ ᱥᱮᱢ ᱞᱟᱹᱴᱩᱢᱟ ᱥᱮᱢ ᱯᱤᱴᱷᱟᱹᱭᱟᱢ, ᱪᱮᱫ ᱮᱢ ᱪᱤᱠᱟᱹᱭᱟ? ᱚᱱᱟ ᱢᱮᱱ ᱢᱮ, जनगणना होना चाहिए, नहीं तो अगला 24 में तुम्हारे सरकार गिरा देंगे। ᱱᱟ ᱯᱟᱣᱟᱨ ᱜᱮ ᱛᱟᱵᱚᱱ ᱵᱟᱹᱱᱩᱜ ᱟᱹᱱᱤᱡ᱾ जनगणना कराओ, नहीं तो लोकसभा में हम पावर गिरा देंगे। सीधे बीजेपी को तो हटाओ यहाँ से। जब जनगणना ही नहीं होगा तो साला हम रह करेंगे। ᱤᱧ ᱴᱷᱮᱱ ᱰᱟᱝᱨᱤ ᱢᱮᱱᱟᱭᱟ, ᱥᱩᱠᱨᱤ ᱢᱮᱱᱟᱭᱟ, ᱥᱮ ᱪᱤᱞᱤ ᱢᱮᱱᱟᱭᱟ, ᱚᱲᱟᱜ ᱛᱤᱧ ᱢᱮᱱᱟᱜᱼᱟ ᱥᱮ ᱵᱟᱝ, ᱟᱢ ᱪᱤᱠᱟᱢ ᱵᱟᱲᱟᱭᱟ? ᱤᱧ ᱭᱳᱡᱚᱱᱟ ᱥᱟᱶ ᱪᱤᱠᱟᱢ ᱡᱚᱲᱟᱣ ᱤᱧ? ᱤᱧ ᱱᱚᱰᱮ ᱜᱨᱟᱢ ᱥᱚᱵᱷᱟ ᱛᱤᱧ ᱞᱟᱜᱟᱜ ᱠᱟᱱᱟ, ᱭᱳᱡᱚᱱᱟ ᱜᱮ ᱵᱟᱭ ᱦᱤᱡᱩᱜ᱾ ᱟᱫᱚ ᱚᱱᱟ ᱠᱷᱟᱹᱛᱤᱨ ᱜᱮ ᱫᱩᱲᱩᱵ ᱫᱚᱨᱠᱟᱨᱚᱜᱼᱟ ᱟᱨ ᱟᱹᱛᱩ ᱨᱮᱱᱟᱜ ᱪᱮᱫ ᱢᱮᱱᱟᱜᱼᱟ ᱟᱵᱚ ᱴᱷᱮᱱ, ᱚᱱᱟ ᱵᱮᱱᱟᱣ ᱦᱩᱭᱩᱜᱼᱟ᱾ ᱢᱤᱫᱴᱤᱡ ᱥᱟᱢᱟᱡᱤᱠ ᱢᱟᱱᱪᱤᱛᱨᱚ ᱟᱨ ᱢᱤᱫᱴᱤᱡ ᱥᱟᱝᱥᱟᱫᱷᱚᱱᱤᱠ ᱢᱟᱱᱪᱤᱛᱨᱚ᱾ ᱟᱵᱚ ᱴᱷᱮᱱ ᱛᱤᱱᱟᱹᱜ ᱚᱲᱟᱜ ᱢᱮᱱᱟᱜᱼᱟ, ᱚᱱᱟ ᱡᱚᱱᱜᱚᱱᱱᱟ ᱨᱮᱡᱤᱥᱴᱟᱨ ᱚᱸᱰᱮ ᱢᱮᱱᱟᱜᱼᱟ᱾ ᱞᱟᱹᱭ ᱦᱚᱴᱚ ᱟᱠᱚᱣᱟᱹᱧ ᱱᱟᱜ ᱡᱟᱦᱟᱸᱭ ᱠᱚ, ᱡᱚᱱᱜᱚᱱᱱᱟ ᱨᱮᱡᱤᱥᱴᱟᱨ, ᱛᱤᱱᱟᱹᱜ ᱦᱚᱲ ᱢᱮᱱᱟᱜ ᱵᱚᱱᱟ, ᱛᱤᱱᱟᱹᱜ ᱦᱟᱲᱟᱢ ᱢᱮᱱᱟᱭᱟ, ᱛᱤᱱᱟᱹᱜ ᱵᱩᱰᱷᱤ ᱢᱮᱱᱟᱭᱟ, ᱪᱮᱠᱟᱢ ᱴᱷᱤᱠᱟᱹᱭᱟ ᱵᱟᱯ ᱫᱚ? ᱥᱚᱨᱠᱟᱨ ᱪᱮᱛᱟᱱ ᱮ ᱴᱷᱤᱠᱟᱹᱭᱟ᱾ ᱪᱮᱫ ᱮ ᱢᱮᱱ ᱠᱮᱭᱟ ᱵᱟᱲᱟᱭᱟ ᱯᱮ? ᱡᱚᱱᱜᱚᱱᱱᱟ ᱡᱚᱠᱷᱚᱱ ᱢᱮᱛᱟ ᱫᱮ 2021 ᱨᱮ, ᱤᱧᱤᱧ ᱢᱮᱥᱮᱡᱽ ᱞᱮᱫᱟ, ᱤᱱᱴᱟᱨᱱᱮᱴ ᱛᱮ ᱤᱢᱮᱞ ᱤᱧ ᱵᱷᱮᱡᱟ ᱠᱮᱫᱟ, ᱯᱳᱥᱴ ᱚᱯᱷᱤᱥ ᱛᱤᱧ ᱵᱷᱮᱡᱟ ᱠᱮᱫᱟ, काहे नहीं हो रहा जनगणना? ᱢᱮᱱᱮᱜᱼᱟ ᱠᱚ, सबका आधार कार्ड बन गया है, हम लोग आधार कार्ड से जनगणना होगा। आधार कार्ड से जनगणना हुई ना, लेकिन आप बैल का तो आधार कार्ड बनाए नहीं, बकरी का तो आधार कार्ड बना ही नहीं, किसी का घर बन गया उसका तो आधार कार्ड नहीं बना। तो जनगणना सिर्फ व्यक्ति का नहीं होता, किसी इंसान का नहीं होता, जनगणना संपूर्ण चीजों का होता है। संसाधनों का जनगणना होता है, मानव का जनगणना होता है, स्ट्रक्चर ᱡᱟᱦᱟᱱᱟᱜ ᱵᱤᱞᱰᱤᱝ ᱠᱚ, ᱥᱠᱩᱞ ᱢᱮᱱᱟᱜᱼᱟ, ᱥᱟᱱᱟᱢᱟᱜ ᱡᱚᱱᱜᱚᱱᱱᱟ ᱦᱩᱭᱩᱜᱼᱟ᱾ ᱟᱫᱚ ᱡᱚᱱᱜᱚᱱᱱᱟ ᱵᱟᱝ ᱦᱩᱭᱩᱜ ᱠᱟᱱᱟ, ᱟᱵᱚ ᱫᱷᱚᱨᱚᱢ ᱞᱟᱹᱜᱤᱫ ᱵᱚᱱ ᱜᱩᱡᱩᱜ᱾ ᱟᱫᱚ ᱚᱱᱟᱛᱤᱧ ᱢᱮᱱᱟ, ᱟᱵᱚ ᱫᱩᱲᱩᱵ ᱯᱮ, ᱯᱟᱦᱞᱟ ᱫᱩᱲᱩᱵ ᱯᱮ, ᱟᱯᱮ ᱛᱤᱱᱟᱹᱜ ᱦᱚᱲ ᱢᱮᱱᱟᱜ ᱯᱮᱭᱟ ᱱᱚᱣᱟ ᱟᱹᱛᱩ ᱨᱮ, ᱛᱤᱱᱟᱹᱜ ᱚᱲᱟᱜ ᱢᱮᱱᱟᱜᱼᱟ, ᱯᱨᱚᱛᱮᱠᱴᱤ ᱚᱲᱟᱜ ᱨᱮ ᱛᱤᱱᱟᱹᱜ ᱦᱚᱲ ᱢᱮᱱᱟᱜ ᱠᱚᱣᱟ, ᱞᱮᱠᱷᱟ ᱠᱚ, ᱦᱚᱲ ᱞᱮᱠᱷᱟ ᱦᱩᱭᱩᱜᱼᱟ᱾ ᱵᱟᱠᱷᱟᱱ ᱫᱚ ᱚᱠᱚᱭ ᱪᱮᱫ ᱮᱢ ᱮᱢᱟᱭᱟ, ᱟᱢ ᱦᱚᱸ ᱵᱟᱢ ᱵᱟᱲᱟᱭᱟ᱾ ᱱᱩᱭ ᱠᱤᱥᱟᱹᱬ ᱜᱮᱭᱟᱭ, ᱟᱨᱦᱚᱸᱧ ᱮᱢᱟᱭ ᱠᱟᱱᱟ ᱦᱩᱫᱟᱹ᱾ ᱟᱨ ᱱᱩᱭ ᱨᱮᱸᱜᱮᱡ ᱜᱮᱭᱟ, ᱦᱮᱸ, ᱟᱢ ᱨᱮᱸᱜᱮᱡ ᱜᱮᱭᱟᱢ, ᱵᱟᱢ ᱵᱟᱲᱟᱭᱟ, ᱡᱟᱱ, ᱱᱚᱰᱮ ᱤᱧ ᱮᱢᱟ᱾ ᱮᱱᱠᱷᱟᱱ ᱦᱚᱲ ᱞᱮᱠᱟ ᱦᱩᱭᱩᱜᱼᱟ᱾ ᱟᱨ ᱦᱚᱲ ᱞᱮᱠᱟ ᱠᱟᱛᱮ ᱤᱱᱟᱹ ᱯᱚᱨᱮ ᱫᱚᱥᱟᱨ ᱦᱩᱭᱩᱜ ᱠᱟᱱᱟ ᱥᱚᱝᱥᱟᱫᱷᱚᱱ᱾ ᱟᱵᱚ ᱴᱷᱮᱱ ᱛᱤᱱᱟᱹᱜ ᱠᱩᱧ ᱢᱮᱱᱟᱜᱼᱟ, ᱰᱷᱟᱝᱠᱚᱲ ᱢᱮᱱᱟᱜᱼᱟ, ᱫᱟᱨᱮ ᱢᱮᱱᱟᱜᱼᱟ, ᱫᱷᱤᱨᱤ ᱢᱮᱱᱟᱜᱼᱟ, ᱟᱯᱮ ᱥᱚᱨᱠᱟᱨ ᱟᱹᱰᱤ ᱠᱟᱹᱢᱤᱭᱟᱭ᱾ ᱵᱷᱟᱨᱚᱛ ᱨᱮ 1 ᱱᱚᱢᱵᱚᱨ ᱨᱮ ᱯᱟᱞᱮ ᱢᱮᱱᱟᱭᱟ ᱵᱟᱭᱳᱰᱟᱭᱵᱷᱟᱨᱥᱤᱴᱤ ᱠᱟᱹᱢᱤ ᱨᱮ᱾ ᱡᱟᱦᱟᱸᱭ ᱠᱚ ᱤᱝᱞᱤᱥ ᱛᱮ ᱯᱟᱲᱦᱟᱜ ᱠᱟᱱ ᱯᱮ, ᱴᱷᱤᱠ ᱜᱮᱭᱟ, ᱪᱮᱫ ᱠᱚ ᱢᱮᱛᱟᱜᱼᱟ ᱵᱟᱭᱳᱰᱟᱭᱵᱷᱟᱨᱥᱤᱴᱤ ᱫᱚ ᱦᱤᱱᱫᱤ ᱛᱮ? ᱵᱟᱭᱳᱰᱟᱭᱵᱷᱟᱨᱥᱤᱴᱤ ᱠᱚ ᱢᱮᱱᱟ ᱥᱮ? ᱯᱨᱚᱛᱮᱠ ᱯᱚᱧᱪᱟᱭᱮᱛ ᱨᱮ ᱢᱤᱫᱴᱤᱡ ᱨᱮᱡᱤᱥᱴᱟᱨ ᱛᱟᱦᱮᱱᱟ ᱠᱤ ᱚᱱᱟ ᱟᱹᱛᱩ ᱨᱮ, ᱚᱱᱟ ᱯᱚᱧᱪᱟᱭᱮᱛ ᱨᱮ ᱪᱮᱫ ᱪᱮᱫ ᱫᱟᱨᱮ ᱢᱮᱱᱟᱜᱼᱟ ᱟᱨ ᱚᱱᱟ ᱫᱟᱨᱮ ᱛᱤᱱᱟᱹᱜ ᱫᱤᱱ ᱠᱷᱚᱱ ᱢᱮᱱᱟᱜᱼᱟ, ᱚᱱᱟ ᱡᱤᱣᱤᱫ ᱟᱨᱦᱚᱸ ᱪᱮᱠᱟ ᱵᱚᱱ ᱫᱚᱦᱚᱭ᱾ ᱵᱟᱭᱳᱰᱟᱭᱵᱷᱟᱨᱥᱤᱴᱤ ᱯᱨᱚᱡᱮᱠᱴ ᱪᱟᱞᱟᱜ ᱟᱨ ᱩᱲᱤᱥᱥᱟ ᱯᱟᱞᱮ ᱴᱚᱯ ᱨᱮ ᱢᱮᱱᱟᱭᱟ ᱵᱟᱭᱳᱰᱟᱭᱵᱷᱟᱨᱥᱤᱴᱤ ᱨᱮ᱾ ᱟᱹᱰᱤ ᱪᱮᱦᱨᱟᱭ ᱠᱟᱹᱢᱤᱭᱟ ᱩᱲᱤᱥᱥᱟ ᱠᱚ ᱞᱟᱹᱭᱟ᱾ ᱟᱫᱚ ᱚᱱᱟ ᱵᱟᱲᱟᱭ ᱜᱮ ᱵᱟᱝ᱾ ᱟᱫᱚ ᱟᱵᱚ ᱫᱩᱲᱩᱵ ᱦᱩᱭᱩᱜᱼᱟ, ᱫᱩᱲᱩᱵ ᱠᱟᱛᱮ ᱚᱱᱮ ᱡᱮ ᱟᱵᱚ ᱛᱤᱱᱟᱹᱜ ᱦᱚᱲ ᱢᱮᱱᱟᱜ ᱵᱚᱱᱟ, ᱚᱠᱚᱭ ᱡᱩᱫᱤ ᱤᱱᱟᱹ ᱯᱚᱨᱮ ᱫᱩᱲᱩᱵ ᱮᱠᱞᱟ ᱛᱮᱦᱚᱸ ᱵᱟᱭ ᱜᱟᱱᱚᱜᱼᱟ᱾ ᱡᱩᱫᱤ ᱥᱚᱢᱚᱥᱭᱟ ᱵᱚᱱ ᱧᱟᱢ ᱠᱮᱭᱟ, 50ᱴᱤ ᱦᱟᱲᱟᱢ ᱢᱮᱱᱟᱜ ᱠᱚᱣᱟ ᱡᱟᱦᱟᱸ 60 ᱥᱟᱞ ᱠᱷᱚᱱ ᱠᱚ ᱯᱟᱨᱚᱢ ᱠᱮᱭᱟ ᱟᱨ ᱩᱱᱠᱩ ᱯᱮᱱᱥᱚᱱ ᱵᱟᱠᱚ ᱧᱟᱢᱮᱫᱼᱟ᱾ ᱯᱮᱱᱥᱚᱱ ᱧᱟᱢ ᱟᱠᱚ ᱛᱚ? ᱥᱟᱢᱟᱡᱤᱠ ᱱᱮᱭᱟᱭ ᱮᱱᱟᱝ ᱤᱧ ᱢᱮᱱ ᱟᱠᱟᱫ, ᱢᱟᱱᱮ ᱟᱸᱡᱚᱢ ᱯᱮ᱾ ᱥᱟᱢᱟᱡᱤᱠ ᱱᱮᱭᱟᱭ ᱢᱚᱛᱞᱚᱵ ᱩᱱᱤ ᱡᱮ ᱩᱱᱟᱹᱜ ᱠᱷᱟᱴᱟᱣ ᱮᱱᱟ, ᱵᱷᱟᱨᱚᱛ ᱫᱤᱥᱚᱢ ᱞᱟᱹᱜᱤᱫ ᱨᱮᱵᱷᱮᱱᱤᱭᱩ ᱮᱢ ᱠᱮᱜᱼᱟ, ᱟᱨ ᱛᱮᱦᱮᱧ ᱩᱱᱤ ᱫᱚ ᱪᱮᱫ ᱦᱚᱸ ᱵᱟᱢ ᱮᱢᱟᱭ ᱠᱟᱱᱟ᱾ ᱠᱷᱟᱱ ᱩᱱᱤ ᱥᱟᱢᱟᱡᱤᱠ ᱱᱮᱭᱟᱭ ᱫᱚ ᱚᱱᱟᱜᱮ, ᱦᱟᱨ ᱢᱟᱹᱦᱱᱟᱹ ᱩᱱᱤ 1000 ᱴᱟᱠᱟ ᱧᱟᱢ ᱫᱚᱨᱠᱟᱨᱚᱜ ᱠᱟᱱᱟ, ᱜᱚᱲᱚ ᱥᱚᱦᱚᱫ ᱧᱟᱢ ᱫᱚᱨᱠᱟᱨᱚᱜ ᱠᱟᱱᱟ, ᱠᱩᱲᱤ ᱦᱚᱯᱚᱱ ᱠᱚᱦᱚᱸ ᱜᱚᱲᱚ ᱥᱚᱦᱚᱫ ᱧᱟᱢ ᱫᱚᱨᱠᱟᱨᱚᱜ ᱠᱟᱱᱟ᱾ 60 ᱥᱟᱞ ᱯᱚᱨᱮ ᱠᱷᱟᱱ ᱱᱤᱨᱟᱥᱤᱛ ᱯᱟᱞᱮ ᱢᱮᱱᱟᱜᱼᱟ, ᱡᱟᱦᱟᱸᱭ ᱠᱩᱲᱤ ᱡᱚ ᱛᱤᱱᱟᱹᱜ 40 ᱥᱟᱞ ᱠᱷᱚᱱ ᱪᱮᱛᱟᱱ ᱯᱟᱞᱮ ᱛᱟᱦᱮᱸ ᱠᱟᱱᱟ ᱰᱟᱺᱜᱩᱣᱟᱹ ᱛᱮ, ᱩᱱᱤ ᱠᱚ ᱯᱩᱭᱥᱟᱹ ᱠᱚ ᱮᱢᱟᱭᱟ ᱪᱮ 1000 ᱴᱟᱠᱟ, ᱱᱚᱛᱮ ᱢᱮᱱᱟᱜᱼᱟ, ᱢᱟᱱᱟ ᱧᱮᱞ ᱯᱮ᱾ ᱟᱫᱚ ᱱᱚᱝᱠᱟ ᱛᱮ ᱢᱤᱫᱴᱤᱡ ᱟᱹᱛᱩ ᱥᱟᱢᱴᱟᱣ ᱞᱟᱹᱜᱤᱫ, ᱪᱟᱪᱞᱟᱣ ᱞᱟᱹᱜᱤᱫ ᱟᱵᱚ ᱫᱩᱲᱩᱵ ᱦᱩᱭᱩᱜᱼᱟ᱾ ᱦᱟᱨ ᱢᱟᱹᱦᱱᱟᱹ ᱡᱩᱫᱤ ᱵᱚᱱ ᱫᱩᱲᱩᱵ ᱞᱮᱱᱟ ᱟᱨ ᱥᱚᱢᱚᱥᱭᱟ ᱤᱫᱤ ᱠᱟᱛᱮ ᱵᱚᱱ ᱜᱟᱞᱢᱟᱨᱟᱜᱼᱟ, 90% ᱥᱚᱢᱟᱫᱷᱟᱱ᱾ ᱱᱚᱣᱟ ᱥᱠᱩᱞ ᱨᱮ ᱫᱟᱨᱮ ᱜᱮ ᱵᱟᱹᱧ ᱧᱮᱞ ᱧᱟᱢ ᱞᱮᱫᱟ᱾ ᱥᱠᱩᱞ ᱠᱟᱱᱟ ᱪᱮ ᱱᱚᱣᱟ? ᱢᱤᱫᱴᱤᱡ ᱦᱚᱸ ᱪᱮᱦᱨᱟ ᱫᱟᱨᱮ ᱜᱮ ᱛᱟᱯᱮ ᱵᱟᱹᱱᱩᱜᱼᱟ᱾ ᱪᱮᱫᱟᱜ ᱠᱤ ᱯᱞᱟᱱ ᱜᱮ ᱵᱟᱯᱮ ᱯᱞᱟᱱ ᱟᱠᱟᱫᱟ᱾ ᱯᱞᱟᱱ ᱦᱩᱭᱩᱜᱼᱟ ᱟᱹᱰᱤ ᱜᱟᱱ ᱡᱤᱱᱤᱥ, ᱠᱷᱟᱱ ᱱᱚᱣᱟ ᱠᱟᱹᱢᱤ ᱦᱩᱭᱩᱜᱼᱟ᱾ ᱱᱤᱛᱚᱜ ᱫᱚ ᱦᱤᱲᱤᱧ ᱠᱟᱜ ᱢᱮ, ᱦᱤᱡᱩᱜ ᱢᱤᱫ ᱥᱮᱨᱢᱟ, ᱛᱮᱦᱮᱧ ᱡᱟᱱᱩᱣᱟᱨᱤ ᱠᱟᱱᱟ, ᱱᱚᱣᱟ ᱢᱩᱪᱟᱹᱫᱚᱜ ᱞᱟᱹᱜᱤᱫ, ᱱᱚᱣᱟ ᱟᱹᱛᱩ ᱨᱤᱱ ᱦᱚᱲ ᱢᱤᱫ ᱥᱮᱨᱢᱟ ᱟᱯᱮ ᱟᱹᱛᱩ ᱞᱟᱹᱜᱤᱫ ᱜᱮ ᱩᱭᱦᱟᱹᱨ ᱯᱮ᱾ ᱟᱯᱮ ᱮᱴᱟᱜᱟᱜ ᱵᱷᱩᱵᱽᱱᱮᱥᱚᱨ ᱯᱮ ᱪᱟᱞᱟᱜ ᱠᱟᱱᱟ, ᱠᱚᱴᱚᱠ ᱯᱮ ᱪᱟᱞᱟᱜ ᱠᱟᱱᱟ, ᱯᱩᱨᱤ ᱯᱮ ᱪᱟᱞᱟᱜ ᱠᱟᱱᱟ᱾ ᱚᱱᱮ ᱟᱞᱮ ᱴᱷᱮᱱ ᱢᱤᱫᱴᱤᱡ ᱵᱩᱰᱷᱤ ᱛᱟᱞᱥᱟ ᱨᱤᱱᱤᱡ ᱢᱟᱹᱡᱷᱤ ᱵᱟᱵᱟ ᱦᱮᱡ ᱟᱠᱟᱱᱟ, ᱩᱱᱤ ᱵᱩᱰᱷᱤ ᱠᱚ ᱤᱫᱤ ᱠᱮᱫᱮᱭᱟ, "ᱪᱚᱞᱚ ᱵᱩᱰᱷᱤ ᱞᱮ ᱤᱫᱤ ᱢᱮᱭᱟ, ᱢᱟᱱᱮ ᱡᱟᱭᱜᱟ ᱞᱮ ᱫᱮᱠᱷᱟᱣ ᱟᱢᱟ, ᱟᱹᱰᱤ ᱡᱚᱵᱚᱨᱡᱚᱥᱛ ᱡᱟᱭᱜᱟ᱾" ᱩᱱᱤ ᱵᱩᱰᱷᱤ ᱵᱮᱪᱟᱨᱟ ᱟᱹᱰᱤ ᱦᱟᱱᱛᱮ ᱱᱟᱛᱮ ᱠᱚ ᱯᱩᱭᱥᱟᱹ ᱠᱚ ᱡᱚᱜᱟᱲ ᱵᱟᱲᱟ ᱠᱮᱫᱟ, ᱫᱮᱞᱟᱧ ᱪᱟᱞᱟᱜ᱾ ᱢᱮᱜᱷᱟᱞᱚᱭ ᱠᱚ ᱤᱫᱤ ᱟᱠᱟᱫ᱾ ᱢᱮᱜᱷᱟᱞᱚᱭ ᱡᱚᱠᱷᱚᱱ ᱚᱱᱟ ᱟᱬᱜᱚᱭᱮᱱᱟ ᱠᱚ ᱴᱨᱮᱱ ᱠᱷᱚᱱ ᱟᱨ ᱠᱚ ᱪᱟᱞᱟᱣ ᱮᱱᱟ, ᱚᱱᱟ ᱰᱷᱚᱸᱜᱟ ᱨᱮᱠᱚ ᱫᱩᱲᱩᱵ ᱠᱮᱫᱮᱭᱟ᱾ ᱟᱨ ᱰᱷᱚᱸᱜᱟ ᱨᱮ ᱫᱩᱲᱩᱵ ᱠᱟᱛᱮ ᱜᱚᱴᱟ ᱠᱚ ᱟᱥᱮᱱ ᱟᱠᱟᱱᱟ, ᱵᱩᱨᱩ ᱠᱚ ᱫᱮᱡ, ᱧᱮᱞ ᱢᱮ ᱵᱩᱰᱷᱤ, ᱚᱱᱮ ᱵᱩᱨᱩ ᱠᱟᱱᱟ, ᱱᱚᱣᱟ ᱵᱩᱨᱩ ᱠᱟᱱᱟ᱾ ᱥᱟᱞᱟ ᱜᱟᱱᱰᱩ ᱱᱟᱹᱭ ᱛᱚ, ᱥᱟᱞᱟ ᱛᱟᱞᱥᱟ ᱵᱩᱨᱩ ᱦᱚᱸ ᱛᱮᱭᱟ ᱱᱚᱝᱠᱟᱱ ᱜᱮᱭᱟ ᱢᱮᱱᱮᱭᱟ᱾ ᱯᱷᱟᱞᱥᱟ ᱵᱩᱨᱩ ᱨᱮᱱᱟᱜ ᱚᱱᱟ ᱤᱭᱟᱹ ᱟᱦᱟᱨ ᱨᱮᱦᱚᱸ ᱛᱚ ᱱᱚᱝᱠᱟ ᱜᱮ ᱰᱷᱚᱸᱜᱟ ᱞᱮ ᱪᱟᱞᱟᱣᱟ ᱢᱮᱱᱮᱜᱼᱟ᱾ ᱚᱱᱟ ᱧᱮᱞ ᱞᱟᱹᱜᱤᱫ ᱯᱮ ᱟᱹᱜᱩ ᱟᱠᱟᱫᱤᱧᱟ, 10,000 ᱴᱟᱠᱟ ᱠᱷᱚᱨᱪᱟ ᱠᱟᱛᱮ ᱯᱮ ᱟᱹᱜᱩ ᱟᱠᱟᱫᱤᱧᱟ᱾ ᱟᱫᱚ ᱚᱱᱠᱟ ᱜᱮ ᱡᱩᱫᱤ ᱟᱵᱚ ᱴᱷᱮᱱ ᱫᱟᱨᱮ, ᱫᱷᱤᱨᱤ, ᱪᱮᱬᱮ, ᱪᱤᱯᱨᱩ, ᱥᱤᱢ, ᱥᱩᱠᱨᱤ, ᱢᱮᱨᱚᱢ, ᱵᱷᱤᱰᱤ ᱢᱮᱱᱟᱜ ᱠᱚᱣᱟ, ᱮᱱᱠᱷᱟᱱ ᱡᱩᱵᱽᱞᱤ ᱯᱟᱨᱠ ᱟᱹᱰᱤ ᱦᱚᱲ ᱠᱚ ᱪᱟᱞᱟᱜᱼᱟ, ᱫᱟᱨᱮ ᱧᱮᱧᱮᱞ ᱠᱚ ᱪᱟᱞᱟᱜᱼᱟ, ᱵᱟᱹᱛᱤ ᱧᱮᱧᱮᱞ ᱠᱚ ᱪᱟᱞᱟᱜᱼᱟ, ᱪᱟᱞᱟᱜ ᱟᱠᱚ ᱥᱮ ᱵᱟᱝ? ᱮᱱᱠᱷᱟᱱ ᱟᱢᱟᱜ ᱟᱹᱛᱩ ᱧᱮᱧᱮᱞ ᱚᱠᱚᱭ ᱦᱤᱡᱩᱜ ᱠᱟᱱᱟ? ᱵᱟᱝ, ᱵᱟᱠᱚ ᱦᱤᱡᱩᱜ᱾ ᱡᱟᱦᱟᱸ ᱡᱤᱞ ᱡᱚᱢ ᱠᱚᱨᱮ ᱜᱮᱵᱚᱱ ᱱᱮᱣᱛᱟ ᱠᱚ ᱠᱷᱟᱱ ᱠᱚ ᱦᱤᱡᱩᱜ, ᱵᱟᱠᱷᱟᱱ ᱵᱟᱠᱚ ᱦᱤᱡᱩᱜ᱾ ᱟᱫᱚ ᱚᱱᱟ ᱨᱮ ᱢᱤᱫᱴᱤᱡ ᱯᱚᱞᱤᱥᱤ ᱢᱮᱱᱟᱜᱼᱟ ᱠᱤ ᱪᱮᱫᱟᱜ ᱦᱚᱲᱮ ᱪᱟᱞᱟᱜᱼᱟ ᱟᱨ ᱩᱱᱤ ᱪᱟᱞᱟᱜ ᱠᱟᱛᱮ ᱚᱸᱰᱮ ᱪᱮᱫ ᱯᱷᱟᱭᱫᱟ ᱦᱩᱭᱩᱜᱼᱟ? ᱟᱯᱮ ᱡᱩᱵᱽᱞᱤ ᱯᱟᱨᱠ ᱢᱟᱱ ᱞᱮ ᱡᱟᱦᱟᱸᱭ ᱜᱮᱯᱮ ᱪᱟᱞᱟᱣ ᱠᱟᱱᱟ, ᱡᱚᱠᱷᱚᱱ ᱯᱮ ᱨᱩᱣᱟᱹᱲᱟ, ᱜᱤᱫᱽᱨᱟᱹ ᱠᱚᱠᱚ ᱨᱟᱜᱟ, ᱡᱚᱢᱟᱜ ᱯᱮ ᱠᱤᱨᱤᱧ ᱟᱠᱚᱣᱟ, ᱯᱚᱠᱚᱲᱤ ᱠᱚ, ᱪᱟᱱᱟᱪᱩᱨ ᱠᱚ, ᱟᱹᱰᱤ ᱜᱟᱱ ᱯᱮ ᱠᱷᱚᱨᱪᱟᱭᱟ ᱥᱮ? ᱵᱟᱠᱷᱟᱱ ᱢᱟᱱ ᱞᱮ ᱡᱟᱦᱟᱱᱟᱜ ᱥᱚᱨᱚᱥᱚᱛᱤ, ᱯᱟᱨᱵᱚᱛᱤ, ᱥᱤᱵ, ᱪᱮ ᱟᱨᱚ ᱱᱩᱠᱩ ᱡᱟᱦᱟᱸ ᱜᱮ ᱱᱟᱜ ᱪᱷᱟᱹᱛᱤᱠ ᱠᱚᱨᱮᱱ ᱵᱚᱸᱜᱟ ᱵᱩᱨᱩ ᱢᱮᱱᱟᱜ ᱠᱚᱣᱟ, ᱩᱱᱠᱩ ᱧᱮᱧᱮᱞ ᱞᱟᱜᱟᱫ ᱟᱵᱚ ᱵᱚᱱ ᱪᱟᱞᱟᱜ ᱠᱟᱱᱟ᱾ ᱠᱷᱟᱱ ᱟᱵᱚ ᱫᱚ ᱩᱱᱠᱩ ᱧᱮᱧᱮᱞ ᱫᱚ ᱵᱟᱵᱚᱱ ᱪᱟᱞᱟᱜ ᱠᱟᱱᱟ, ᱚᱸᱰᱮ ᱠᱷᱚᱨᱪᱟ ᱵᱚᱱ ᱪᱟᱞᱟᱜ ᱠᱟᱱᱟ᱾ ᱦᱮᱸ ᱪᱮ? ᱮᱱᱠᱷᱟᱱ ᱟᱵᱚᱣᱟᱜ ᱵᱚᱸᱜᱟ ᱵᱩᱨᱩ ᱨᱮᱢᱟ ᱵᱚᱱ ᱠᱷᱚᱨᱪᱟᱭᱮᱫ ᱜᱮᱭᱟ, ᱵᱟᱦᱟ, ᱥᱚᱦᱨᱟᱭ, ᱡᱤᱞ ᱡᱚᱢ, ᱟᱹᱰᱤ ᱜᱟᱱ ᱵᱚᱸᱜᱟ ᱵᱩᱨᱩ ᱨᱮᱵᱚᱱ ᱠᱷᱚᱨᱪᱟᱭᱮᱫ᱾ ᱚᱱᱟ ᱥᱟᱶᱛᱮ ᱮᱴᱟᱜ ᱦᱚᱲ ᱨᱮᱱ ᱵᱚᱸᱜᱟ ᱵᱩᱨᱩ ᱴᱷᱮᱱ ᱦᱚᱸᱵᱚᱱ ᱠᱷᱚᱨᱪᱟᱭᱮᱫᱼᱟ᱾ ᱮᱱᱠᱷᱟᱱ ᱠᱤᱥᱟᱹᱬ ᱜᱮᱭᱟ ᱵᱚᱱ ᱥᱮ ᱨᱮᱸᱜᱮᱡ ᱜᱮᱭᱟ ᱵᱚᱱ? ᱢᱟ ᱞᱟᱹᱭ ᱯᱮ᱾ ᱠᱤᱥᱟᱹᱬ ᱜᱮᱭᱟ ᱵᱚᱱ᱾ ᱢᱟᱱᱮ ᱟᱵᱚᱣᱟᱜ ᱨᱮᱢᱟ ᱵᱚᱱ ᱠᱷᱚᱨᱪᱟᱭᱮᱫᱼᱟ, ᱮᱴᱟᱜ ᱦᱚᱲᱟᱜ ᱨᱮᱦᱚᱸ ᱵᱚᱱ ᱠᱷᱚᱨᱪᱟᱭᱮᱫᱼᱟ᱾ ᱛᱤᱱᱟᱹᱜ ᱢᱟᱨᱟᱝ ᱫᱟᱲᱮ ᱛᱟᱵᱚᱱ ᱢᱮᱱᱟᱜᱼᱟ᱾ ᱚᱠᱟ ᱠᱷᱚᱱ ᱪᱟᱥᱮᱫ ᱛᱮᱢ ᱵᱟᱹᱵᱩ ᱢᱮᱱᱟᱜᱼᱟ, ᱵᱟᱠᱷᱟᱱ ᱫᱚ ᱟᱞᱚᱢ ᱪᱟᱥᱟ ᱥᱮ, ᱫᱩᱥᱮ ᱱᱟᱦᱟᱜ ᱤᱧ ᱧᱮᱞᱮᱫ ᱢᱮᱭᱟ, ᱴᱷᱤᱠᱟᱹᱫᱟᱨ ᱠᱟᱹᱢᱤ ᱦᱚᱲ ᱛᱟᱦᱮᱱ ᱢᱮ, ᱠᱷᱟᱹᱞᱤ ᱪᱟᱥ ᱵᱷᱚᱨᱥᱟ ᱟᱞᱚᱢ ᱛᱟᱦᱮᱱᱟ᱾ ᱵᱟᱹᱧ ᱪᱟᱞᱟᱜᱼᱟ, ᱠᱟᱹᱢᱤ ᱛᱤᱧ ᱢᱮᱱᱟᱜᱼᱟ, ᱦᱤᱲᱤᱧ ᱠᱮᱜᱼᱟ᱾ ᱟᱫᱚ ᱟᱢ ᱴᱷᱮᱱ ᱪᱟᱥ ᱢᱮᱱᱟᱜᱼᱟ, ᱡᱚᱢ ᱢᱮᱱᱟᱜᱼᱟ, ᱡᱟᱦᱟᱸᱭ ᱴᱷᱮᱱ ᱡᱚᱢ ᱢᱮᱱᱟᱜ ᱠᱚ ᱯᱩᱨᱤᱭᱟᱹᱲᱚᱜᱼᱟᱭ ᱢᱮᱱᱟ ᱠᱚ ᱥᱮ, ᱮᱠᱫᱚᱢ ᱥᱟᱸᱰ ᱞᱮᱠᱟ ᱩᱱᱤ ᱫᱚ ᱯᱩᱨᱤᱭᱟᱹᱲ ᱜᱮ ᱛᱟᱦᱮᱱᱟ᱾ ᱟᱫᱚ ᱩᱱᱤ ᱫᱚ ᱦᱟᱴ ᱦᱚᱸᱭ ᱫᱟᱬᱟᱱᱟ, ᱯᱟᱛᱟ ᱦᱚᱸᱭ ᱫᱟᱬᱟᱱᱟ, ᱮᱴᱟᱜᱟᱜ ᱪᱷᱟᱹᱛᱤᱠ ᱯᱟᱴᱷᱚᱠ ᱡᱮᱛᱮ ᱚᱲᱟᱜ ᱪᱟᱞᱟᱜᱼᱟ᱾ ᱟᱫᱚ ᱱᱚᱣᱟ ᱠᱚᱫᱚ ᱠᱟᱛᱷᱟ ᱠᱟᱱᱟ, ᱜᱟᱞᱢᱟᱨᱟᱣ ᱠᱟᱱᱟ, ᱵᱟᱠᱷᱟᱱ ᱯᱮ ᱟᱹᱲᱤᱥᱚᱜᱼᱟ, ᱛᱚ ᱵᱟᱠᱷᱟᱱ ᱩᱱᱤ ᱠᱷᱟᱹᱞᱤ ᱨᱚᱲ ᱜᱮ ᱨᱚᱲᱮᱜᱼᱟ᱾ ᱟᱫᱚ ᱱᱚᱣᱟ ᱞᱟᱸᱫᱟ ᱞᱟᱯᱟᱸᱫᱟ ᱠᱟᱛᱷᱟ ᱦᱚᱸ ᱠᱟᱱᱟ᱾ ᱟᱫᱚ ᱤᱧᱟᱹᱜ ᱢᱮᱱ ᱫᱚ ᱱᱤᱭᱟᱹ ᱜᱮ ᱢᱮᱱᱟᱜᱼᱟ, ᱡᱟᱦᱟᱸ ᱞᱮᱠᱟ ᱟᱵᱚ ᱟᱹᱛᱩ ᱪᱟᱞᱟᱣ ᱞᱟᱹᱜᱤᱫ ᱪᱮᱫ ᱪᱮᱫ ᱡᱤᱱᱤᱥ ᱫᱚᱨᱠᱟᱨᱚᱜᱼᱟ, RTO register, ᱟᱸᱡᱚᱢ ᱠᱮᱜᱼᱟ ᱯᱮ ᱛᱚ ᱪᱮᱫ ᱪᱮᱫ? ᱵᱟᱯᱞᱟ ᱨᱮᱡᱤᱥᱴᱟᱨ, ᱡᱟᱱᱟᱢ ᱨᱮᱡᱤᱥᱴᱟᱨ, ᱟᱪᱟᱨ ᱵᱤᱪᱟᱨ ᱨᱮᱡᱤᱥᱴᱟᱨ, ᱵᱚᱸᱜᱟ ᱵᱩᱨᱩ ᱨᱮᱡᱤᱥᱴᱟᱨ, ᱠᱟᱹᱣᱰᱤ ᱢᱩᱨᱟᱹᱭ ᱞᱮᱠᱷᱟ ᱡᱚᱠᱷᱟ ᱨᱮᱡᱤᱥᱴᱟᱨ, ᱦᱚᱲ ᱞᱮᱠᱷᱟ ᱨᱮᱡᱤᱥᱴᱟᱨ, ᱜᱨᱟᱢ ᱥᱚᱵᱷᱟ ᱨᱮᱡᱤᱥᱴᱟᱨ, ᱟᱨ ᱪᱮᱫ? ᱟᱨ ᱢᱤᱫᱴᱤᱡ ᱦᱩᱭᱩᱜᱼᱟ ᱵᱷᱟᱹᱭ, ᱢᱚᱨᱱᱟᱜᱚᱨ᱾ ᱢᱟᱹᱱᱢᱤ ᱡᱩᱫᱤ ᱡᱚᱱᱚᱢᱚᱜᱼᱟ ᱮᱱᱠᱷᱟᱱ ᱜᱩᱡᱩᱜᱼᱟ ᱥᱮ ᱵᱟᱝ? ᱜᱩᱡᱩᱜ ᱜᱮᱭᱟ᱾ ᱮᱱᱠᱷᱟᱱ ᱟᱴᱴᱤ ᱨᱮᱡᱤᱥᱴᱟᱨ ᱵᱚᱱ ᱢᱮᱱᱴᱮᱱᱟ᱾ ᱢᱟᱱ ᱞᱤᱭᱟ ᱱᱩᱭ ᱜᱮ ᱯᱮᱱᱥᱚᱱ ᱵᱟᱭ ᱧᱟᱢᱮᱫ, ᱮᱱᱠᱷᱟᱱ ᱢᱟᱹᱡᱷᱤ ᱵᱟᱵᱟᱣᱟᱜ ᱡᱤᱢᱢᱮᱫᱟᱨᱤ ᱠᱟᱱᱟ, ᱨᱮᱡᱤᱥᱴᱟᱨ ᱨᱮ ᱧᱮᱞ ᱠᱮᱜᱼᱟᱭ, ᱦᱩᱭᱱᱟ ᱩᱱᱤ 60 ᱥᱟᱞ, ᱩᱱᱤ ᱦᱟᱲᱟᱢᱮ ᱦᱩᱭᱱᱟ 60 ᱥᱟᱞ᱾ ᱮᱱᱠᱷᱟᱱ ᱢᱟᱹᱡᱷᱤ ᱵᱟᱵᱟ ᱟᱨᱦᱚᱸ ᱢᱤᱫᱴᱤᱡ ᱡᱤᱱᱤᱥ ᱫᱚᱨᱠᱟᱨ ᱠᱤ ᱩᱱᱤ ᱢᱟᱹᱡᱷᱤ ᱵᱟᱵᱟ ᱠᱟᱱᱟᱭ ᱢᱮᱱᱛᱮ ᱡᱟᱦᱟᱸᱭ ᱴᱷᱮᱱ ᱡᱩᱫᱤ ᱪᱤᱴᱷᱤ ᱚᱞᱟᱭ, ᱮᱱᱠᱷᱟᱱ ᱢᱟᱱᱚᱛ ᱦᱚᱸ ᱛᱚ ᱫᱚᱨᱠᱟᱨ ᱠᱟᱱᱟ᱾ ᱮᱱᱠᱷᱟᱱ ᱚᱱᱟ ᱞᱟᱹᱜᱤᱫ ᱛᱮ ᱢᱤᱫᱴᱤᱡ ᱞᱮᱴᱟᱨ ᱯᱮᱰ ᱫᱚᱨᱠᱟᱨ᱾ ᱠᱚᱱᱥᱴᱤᱴᱤᱭᱩᱥᱚᱱ ᱨᱮ ᱟᱢ ᱯᱟᱣᱟᱨ ᱮ ᱮᱢ ᱟᱠᱟᱫ ᱢᱮᱭᱟ, ᱠᱚᱱᱥᱴᱤᱴᱤᱭᱩᱥᱚᱱ ᱦᱤᱥᱟᱹᱵ ᱛᱮ ᱟᱢᱟᱜ ᱞᱮᱴᱟᱨ ᱯᱮᱰ ᱛᱟᱦᱮᱱ᱾ ᱚᱱᱟ ᱞᱮᱴᱟᱨ ᱯᱮᱰ ᱨᱮ ᱚᱞᱟᱭ, प्रमाणित किया जाता है कि ये फलाना नाम, उसका पति का नाम, पिता का नाम ये है और इसकी उम्र आधार कार्ड में या वोटर कार्ड ᱨᱮ ᱡᱟᱦᱟᱸ ᱨᱮᱜᱮ ᱱᱟᱜ ᱯᱟᱨᱚᱢ ᱟᱠᱟᱱ, 60 साल से ऊपर है, इसे पेंशन योजना से जोड़ा जाए और इसको सामाजिक न्याय दिया जाए। ᱵᱟᱥ, ᱴᱷᱟᱯᱯᱟ, ᱢᱟᱹᱡᱷᱤ ᱵᱟᱵᱟ, ᱜᱨᱟᱢ ᱥᱚᱵᱷᱟ ᱚᱫᱷᱭᱚᱠᱥ, ᱟᱹᱛᱩ ᱧᱩᱛᱩᱢ᱾ ᱡᱩᱫᱤ ᱯᱷᱳᱱ ᱱᱚᱢᱵᱚᱨ ᱮᱢ ᱠᱷᱟᱱ, ᱯᱷᱳᱱ ᱱᱚᱢᱵᱚᱨ ᱮᱢ ᱛᱟᱨᱟ ᱠᱟᱜ ᱢᱟᱹᱡᱷᱤ ᱵᱟᱵᱟ᱾ ᱠᱩᱲᱤ ᱠᱚᱠᱚ ᱯᱷᱳᱱᱮᱜᱼᱟ, ᱟᱨᱚ ᱪᱮᱦᱨᱟ ᱵᱟᱞᱟ ᱠᱩᱲᱤ ᱠᱚ ᱵᱟᱠᱷᱟᱱ᱾ ᱡᱩᱫᱤ ᱠᱚᱲᱟ ᱜᱤᱫᱽᱨᱟᱹ ᱠᱟᱭ ᱠᱚ ᱛᱟᱦᱮᱱ ᱠᱷᱟᱱ ᱠᱚ ᱴᱷᱤᱠᱟᱹ ᱞᱮᱠᱷᱟᱱ ᱢᱟᱹᱡᱷᱤ ᱵᱟᱵᱟ ᱚᱲᱟᱜ ᱨᱮᱵᱚᱱ ᱡᱟᱶᱟᱭᱮᱭᱟ, ᱛᱚ ᱡᱮᱛᱮ ᱦᱚᱲᱟᱜ ᱢᱟᱹᱡᱷᱤ ᱚᱲᱟᱜ ᱨᱮ ᱡᱟᱶᱟᱭ ᱥᱟᱱᱟ ᱠᱚᱣᱟ᱾ ᱟᱞᱮ ᱢᱟᱹᱡᱷᱤ ᱠᱚ ᱠᱟᱱᱟᱞᱮ, ᱫᱚᱢᱮ ᱰᱷᱮᱨ ᱠᱩᱲᱤ ᱠᱚ ᱠᱩᱥᱤᱭᱟᱹᱧ ᱛᱟᱦᱮᱸᱫ, ᱢᱤᱫᱴᱤᱡ ᱥᱟᱶ ᱜᱤᱧ ᱵᱟᱯᱞᱟᱭᱮᱱᱟ, ᱟᱹᱰᱤ ᱞᱟᱡᱟᱣ ᱯᱟᱲᱟ᱾ ᱦᱮᱸ ᱪᱮ? ᱟᱫᱚ ᱢᱟᱹᱡᱷᱤ ᱚᱲᱟᱜ ᱨᱮ ᱡᱮᱛᱮ ᱦᱚᱲ ᱜᱮ ᱡᱟᱶᱟᱭ ᱥᱟᱱᱟ ᱠᱚᱣᱟ, ᱫᱚᱢᱮ ᱠᱤᱥᱟᱹᱬ ᱛᱚ ᱢᱟᱹᱡᱷᱤ ᱠᱚᱠᱚ ᱛᱟᱦᱮᱱᱟ, 90% ᱢᱟᱹᱡᱷᱤ ᱚᱲᱟᱜ ᱨᱮ ᱠᱤᱥᱟᱹᱬ ᱠᱚ ᱛᱟᱦᱮᱱᱟ᱾ ᱡᱟᱦᱟᱸᱭ ᱠᱚ ᱟᱹᱰᱤ ᱥᱟᱸᱜᱮ ᱠᱚ ᱛᱟᱦᱮᱸᱜᱼᱟ ᱵᱚᱭᱦᱟ ᱠᱚ, ᱦᱟᱹᱴᱤᱧ ᱦᱟᱹᱴᱤᱧ ᱛᱮ ᱦᱟᱥᱟ ᱠᱚᱠᱚ ᱦᱟᱹᱴᱤᱧ ᱪᱟᱵᱟ ᱟᱠᱟᱫᱟ᱾ ᱠᱷᱟᱱ ᱟᱞᱮ ᱞᱮᱠᱟᱱ ᱦᱚᱲ ᱫᱚ ᱵᱟᱠᱚ ᱦᱟᱹᱴᱤᱧ ᱪᱟᱵᱟ ᱟᱠᱟᱫ, ᱜᱚᱲᱚᱢ ᱦᱟᱲᱟᱢ ᱮᱠᱞᱟ ᱜᱮ ᱛᱟᱦᱮᱸᱜᱼᱟᱭ᱾ ᱦᱮᱸ ᱪᱮ? ᱚᱱᱟ ᱫᱚ ᱰᱷᱮᱨ ᱫᱷᱟᱨᱟ ᱦᱟᱥᱟ᱾ ᱟᱫᱚ ᱚᱱᱟᱛᱮ ᱨᱮᱡᱤᱥᱴᱟᱨ ᱢᱮᱱᱴᱮᱱ ᱥᱟᱶᱛᱮ, ᱟᱫᱚ ᱚᱠᱚᱭ ᱠᱚ ᱢᱮᱱᱴᱮᱱᱟ? ᱵᱟᱠᱷᱟᱱ ᱩᱱᱤ ᱦᱟᱲᱟᱢ ᱯᱮ ᱢᱮᱛᱟᱭᱟ, "ᱦᱳᱭ, ᱚᱞ ᱢᱮ᱾" ᱩᱱᱤ ᱵᱟᱭ ᱵᱟᱲᱟᱭᱟ ᱛᱚ᱾ ᱮᱱᱠᱷᱟᱱ ᱱᱮᱛᱟᱨ ᱨᱮᱱ ᱠᱚᱲᱟ ᱜᱤᱫᱽᱨᱟᱹ, ᱱᱩᱜᱼᱩ ᱩᱱᱠᱩ ᱥᱟᱵ, ᱩᱱᱠᱩ ᱢᱳᱵᱟᱭᱤᱞ ᱠᱚᱠᱚ ᱥᱟᱵ ᱟᱠᱟᱫ ᱫᱚ, ᱩᱱᱠᱩ ᱥᱟᱵ ᱠᱚᱯᱮ᱾ ᱩᱱᱠᱩ ᱡᱮ ᱠᱟᱥᱛᱩᱨᱵᱟ ᱨᱮᱠᱚ ᱯᱟᱲᱦᱟᱣᱮᱱᱟ, ᱢᱤᱰᱤᱞ ᱥᱠᱩᱞ ᱠᱚ ᱯᱟᱲᱦᱟᱣᱮᱱᱟ, ᱦᱟᱭ ᱥᱠᱩᱞ ᱠᱚ ᱯᱟᱲᱦᱟᱣᱮᱱᱟ, "ᱮ ᱢᱟᱹᱭ, ᱚᱞ ᱢᱮᱥᱮ ᱱᱚᱰᱮ, ᱟᱞᱮ ᱡᱟᱦᱟᱸ ᱞᱮ ᱢᱮᱛᱟᱢ ᱠᱟᱱᱟ, ᱚᱞ ᱢᱮ, ᱯᱨᱚᱢᱟᱬᱤᱛ ᱠᱤᱭᱟ ᱡᱟᱛᱟ ᱦᱟᱭ᱾" ᱟᱨ ᱢᱟᱹᱡᱷᱤ ᱵᱟᱵᱟ ᱴᱷᱮᱸᱜᱟ ᱟᱜ ᱢᱮ ᱟᱨ ᱴᱷᱤᱯᱟᱹ ᱟᱜ ᱢᱮ ᱵᱟᱠᱷᱟᱱ᱾ ᱚᱱᱟ ᱦᱚᱸ ᱯᱟᱣᱟᱨ ᱠᱟᱱᱟ᱾ ᱴᱷᱤᱯᱟᱹ ᱦᱚᱸ ᱟᱢᱟᱜ ᱯᱟᱣᱟᱨ ᱠᱟᱱᱟ, ᱚᱞ ᱦᱚᱸ ᱟᱢᱟᱜ ᱯᱟᱣᱟᱨ ᱠᱟᱱᱟ᱾ ᱟᱢ ᱡᱟᱦᱟᱸᱢ ᱵᱟᱲᱟᱭᱟ ᱚᱱᱟ ᱜᱮ ᱯᱟᱣᱟᱨ᱾ ᱢᱟᱹᱡᱷᱤ ᱜᱮ ᱢᱚᱛᱞᱚᱵ ᱯᱟᱣᱟᱨ᱾ ᱟᱢ ᱚᱞ ᱠᱟᱛᱮ ᱡᱟᱦᱟᱱᱟᱜ ᱜᱮ ᱠᱚᱭ ᱢᱮ ᱥᱚᱨᱠᱟᱨ, ᱞᱮᱠᱤᱱ ᱠᱚᱭ ᱨᱮᱱᱟᱜ ᱡᱟᱭᱜᱟ ᱦᱩᱭᱩᱜ ᱫᱚᱨᱠᱟᱨ᱾ ᱟᱢ ᱯᱮᱱᱥᱚᱱ ᱠᱚᱭ ᱨᱮᱱᱟᱜ ᱢᱮᱱᱟᱜ, ᱟᱢ ᱠᱟᱞᱭᱟᱬ ᱵᱤᱵᱷᱟᱜᱽ ᱨᱮᱢ ᱪᱟᱞᱟᱜ ᱠᱟᱱᱟ, ᱚᱸᱰᱮ ᱫᱚ ᱥᱴᱟᱭᱯᱮᱱᱰ ᱮᱢᱚᱜᱼᱟ ᱛᱚ, ᱚᱸᱰᱮ ᱫᱚ ᱯᱮᱱᱥᱚᱱ ᱵᱟᱭ ᱮᱢᱚᱜᱼᱟ᱾ ᱛᱚ ᱚᱱᱟ ᱦᱚᱸ ᱵᱟᱲᱟᱭ ᱫᱚᱨᱠᱟᱨ᱾ 29ᱴᱤ ᱵᱤᱵᱷᱟᱜᱽ ᱢᱮᱱᱟᱜᱼᱟ ᱯᱚᱧᱪᱟᱭᱮᱛ ᱨᱮ᱾ ᱟᱯᱮ ᱩᱲᱤᱥᱥᱟ ᱯᱚᱧᱪᱟᱭᱮᱛ ᱨᱟᱡᱽ ᱨᱮ 29ᱴᱤ ᱵᱤᱵᱷᱟᱜᱽ ᱢᱮᱱᱟᱜᱼᱟ᱾ ᱟᱫᱚ ᱯᱩᱨᱟᱹ ᱵᱷᱟᱨᱚᱛ ᱨᱮ 29ᱴᱤ ᱵᱤᱵᱷᱟᱜᱽ ᱜᱮ ᱛᱟᱦᱮᱱᱟ᱾ ᱯᱨᱚᱛᱮᱠᱴᱤ ᱵᱤᱵᱷᱟᱜᱽ ᱯᱚᱧᱪᱟᱭᱮᱛ ᱨᱮᱠᱚ ᱛᱟᱦᱮᱱᱟ, ᱠᱤᱪᱷᱩ ᱜᱟᱱ ᱵᱟᱠᱚ ᱛᱟᱦᱮᱱᱟ, ᱡᱤᱞᱟ ᱨᱮᱠᱚ ᱛᱟᱦᱮᱱᱟ ᱭᱟ ᱯᱨᱚᱠᱷᱚᱸᱰ ᱨᱮᱠᱚ ᱛᱟᱦᱮᱱᱟ᱾ ᱟᱫᱚ ᱚᱸᱰᱮ ᱪᱟᱞᱟᱣ ᱦᱩᱭᱩᱜᱼᱟ, ᱚᱸᱰᱮ ᱮᱢ ᱦᱩᱭᱩᱜᱼᱟ᱾ ᱤᱧ ᱡᱩᱫᱤ ᱪᱟᱥ ᱥᱟᱱᱟᱧ ᱠᱟᱱᱟ ᱠᱷᱟᱱ ᱠᱨᱤᱥᱤ ᱵᱤᱵᱷᱟᱜᱽ ᱨᱤᱧ ᱪᱟᱞᱟᱜᱼᱟ᱾ ᱤᱧᱟᱹᱜ ᱦᱟᱥᱟ ᱱᱩᱱᱟᱹᱜ ᱢᱮᱱᱟᱜᱼᱟ, ᱱᱚᱜᱼᱚᱭ ᱠᱟᱜᱚᱡᱽ, ᱠᱷᱟᱛᱤᱭᱟᱱ ᱢᱮᱱᱟᱜᱼᱟ ᱪᱮ ᱵᱟᱝ ᱛᱚᱵᱮ? ᱱᱚᱛᱮ ᱠᱷᱟᱛᱤᱭᱟᱱ, ᱠᱷᱟᱛᱤᱭᱟᱱ ᱤᱫᱤᱭᱟ ᱯᱮ᱾ ᱱᱚᱜᱼᱚᱭ ᱛᱤᱧ ᱠᱟᱜᱚᱡᱽ, ᱦᱟᱥᱟ ᱛᱤᱧ ᱢᱮᱱᱟᱜᱼᱟ, ᱥᱩᱞᱩ ᱯᱟᱢᱯ ᱤᱢᱟᱹᱧ ᱢᱮ, ᱢᱮᱥᱤᱱ ᱤᱢᱟᱹᱧ ᱢᱮ, ᱤᱧ ᱜᱩᱦᱩᱢ ᱤᱧ ᱪᱟᱥᱟ, ᱵᱤᱞᱟᱹᱛᱤ ᱵᱮᱸᱜᱟᱲ ᱤᱧ ᱪᱟᱥᱟ᱾ ᱪᱤᱠᱟ ᱵᱟᱭ ᱮᱢᱟᱢᱟ ᱵᱟᱵᱩ ᱫᱚ? ᱢᱟᱹᱡᱷᱤ ᱵᱟᱵᱟᱭ ᱥᱟᱭᱤᱱ ᱢᱟᱥᱮ ᱱᱟ, ᱮᱢᱟᱢᱟ᱾ ᱚᱠᱚᱭ ᱵᱟᱢ ᱵᱟᱲᱟᱭ ᱠᱟᱱᱟ, ᱚᱠᱚᱭ ᱡᱷᱩᱜᱤ ᱵᱮᱱᱟᱣ ᱦᱩᱭᱩᱜᱼᱟ, ᱡᱮᱛᱮ ᱦᱚᱲ ᱜᱮᱠᱚ, ᱩᱱᱠᱩ ᱧᱮᱞ ᱯᱮ, ᱚᱠᱚᱭ ᱠᱚ ᱤᱭᱟᱹ ᱟᱯᱮ ᱱᱚᱛᱮ ᱤᱭᱟᱹ ᱠᱚ ᱫᱟᱬᱟ ᱠᱚ ᱦᱤᱡᱩᱜᱼᱟ ᱥᱮ ᱵᱟᱝ? ᱪᱤᱞᱤ ᱠᱚ ᱢᱮᱛᱟ ᱠᱚᱣᱟ ᱩᱱᱠᱩ ᱯᱚᱱᱰᱤᱛ ᱠᱚ? ᱡᱚᱭᱚ ᱨᱟᱫᱷᱮ, ᱡᱚᱭᱚ ᱨᱟᱫᱷᱮ ᱠᱚ ᱦᱤᱡᱩᱜᱼᱟ ᱥᱮ ᱵᱟᱝ? ᱮ ᱢᱟ, ᱫᱮ ᱜᱚ, 4 ᱴᱩᱠᱩ ᱫᱤᱭᱮ ᱫᱮ, 2 ᱴᱟᱠᱟ ᱫᱤᱭᱮ ᱫᱮ᱾ ᱦᱚᱨᱚᱵᱚᱨᱚ ᱟᱹᱜᱩ ᱠᱟᱛᱮ ᱮᱢ ᱠᱟᱫᱟᱭ᱾ ᱟᱨ ᱜᱟᱹᱰᱤ ᱟᱥᱮᱱ ᱨᱮ ᱢᱤᱫᱴᱤᱡ ᱦᱚᱲᱮ, ᱢᱟ ᱭᱳ, ᱢᱤᱫ ᱥᱮᱨᱢᱟ ᱨᱮ ᱢᱤᱫ ᱫᱷᱟᱣ ᱞᱮ ᱦᱮᱡ ᱟᱠᱟᱱᱟ᱾ ᱚᱱᱟ ᱠᱟᱹᱡ ᱪᱩᱞᱩᱝ ᱛᱷᱟᱹᱨᱤ ᱛᱮᱢ ᱟᱹᱜᱩᱣᱟᱭ ᱠᱟᱱᱟ᱾ ᱦᱮᱸ ᱪᱮ? ᱟᱫᱚ ᱢᱮᱱ ᱟᱠᱚ, ᱪᱮᱠᱟᱢ ᱴᱷᱤᱠᱟᱹᱭᱟ ᱚᱠᱚᱭ ᱨᱮᱸᱜᱮᱡ ᱜᱮᱭᱟᱭ ᱥᱮ ᱠᱤᱥᱟᱹᱬ ᱜᱮᱭᱟᱭ? ᱚᱠᱟ ᱚᱲᱟᱜ ᱨᱮᱢ ᱱᱟᱹᱭᱦᱟᱹᱨᱟ, ᱚᱱᱟ ᱠᱷᱟᱹᱛᱤᱨ ᱜᱮ ᱜᱟᱹᱰᱤ ᱦᱩᱭᱩᱜ᱾ ᱡᱟᱦᱟᱸᱭ ᱚᱲᱟᱜ ᱨᱮ ᱞᱟᱹᱭ ᱟᱠᱚ ᱥᱮᱫᱟᱭ ᱫᱚ ᱴᱟᱹᱴᱤ ᱥᱮ ᱡᱟᱹᱴᱤ ᱠᱚ ᱪᱮᱫ ᱠᱚ ᱛᱟᱦᱮᱸᱜᱼᱟ, ᱚᱱᱟᱛᱮ ᱡᱩᱫᱤ ᱮᱢᱟᱢ ᱠᱷᱟᱱ ᱫᱚ ᱟᱹᱰᱤ ᱰᱷᱮᱨ ᱠᱤᱥᱟᱹᱬ᱾ ᱟᱨ ᱡᱟᱦᱟᱸᱭ ᱡᱩᱫᱤ ᱦᱟᱴᱟᱜ ᱛᱮ ᱮᱢᱟᱢ ᱠᱟᱱᱟᱭ, ᱮᱱᱠᱷᱟᱱ ᱫᱚ ᱩᱱᱤ ᱫᱚ ᱠᱤᱥᱟᱹᱬᱟᱭ, ᱟᱡᱟᱜ ᱠᱤᱥᱟᱹᱬ ᱨᱮᱱᱟᱜ ᱫᱷᱚᱢᱚᱠ ᱵᱟᱭ ᱫᱮᱠᱷᱟᱣᱟ᱾ ᱟᱨ ᱡᱟᱦᱟᱸᱭ ᱡᱩᱫᱤ ᱛᱷᱟᱹᱨᱤ ᱛᱮ ᱚᱰᱚᱠᱟᱢ ᱠᱟᱱᱟᱭ, ᱜᱤᱞᱟᱹᱥ ᱛᱮ ᱜᱤᱱᱟᱹ ᱛᱮ ᱚᱰᱚᱠᱟ, ᱩᱱᱤ ᱫᱚ ᱠᱤᱥᱟᱹᱬ ᱠᱟᱛᱮ ᱟᱹᱰᱤ ᱱᱟᱦᱟᱪᱟᱨ ᱦᱚᱲ ᱠᱟᱱᱟᱭ᱾ ᱩᱱᱤ ᱫᱚ ᱦᱚᱲ ᱥᱟᱶ ᱨᱟᱹᱥᱠᱟᱹ ᱜᱮ ᱵᱟᱹᱱᱩᱜ ᱟᱹᱱᱤᱡ, ᱠᱩᱥᱤ ᱜᱮ ᱵᱟᱹᱱᱩᱜ ᱟᱹᱱᱤᱡ ᱛᱟᱭ᱾ ᱮᱢ ᱫᱚᱭ ᱮᱢᱚᱜ ᱠᱟᱱ ᱜᱮᱭᱟ, ᱠᱩᱥᱤ ᱢᱚᱱᱮ ᱛᱮᱫᱚ ᱵᱟᱭ ᱮᱢᱚᱜ ᱠᱟᱱᱟ᱾ ᱦᱮᱡ ᱟᱠᱟᱱᱟ ᱠᱚ, ᱮᱢ ᱠᱟᱱᱟ ᱯᱚᱲᱟ ᱠᱚᱣᱟ, ᱚᱱᱠᱟᱱ ᱠᱟᱛᱷᱟ ᱠᱟᱱᱟ᱾ ᱚᱱᱟᱛᱮ ᱜᱟᱹᱰᱤ ᱟᱥᱮᱱ ᱠᱚᱫᱚ ᱦᱟᱢᱮᱥᱟ ᱦᱟᱴᱟᱜ ᱛᱮᱜᱮ ᱠᱚ ᱮᱢᱟ ᱠᱚᱣᱟ᱾ ᱠᱩᱲᱤ ᱜᱤᱫᱽᱨᱟᱹ ᱠᱚ ᱧᱮᱞ ᱠᱟᱜ ᱯᱮ, ᱵᱟᱠᱷᱟᱱ ᱵᱟᱠᱚ ᱤᱫᱤ ᱯᱮᱭᱟ ᱵᱟᱯᱞᱟ ᱛᱮ, ᱞᱟᱹᱭ ᱟᱯᱮ ᱠᱟᱱᱟ᱾ ᱧᱮᱞ ᱠᱚᱣᱟ, ᱵᱟᱹᱦᱩ ᱧᱮᱞ ᱠᱚ ᱦᱤᱡᱩᱜᱼᱟ, ᱠᱩᱲᱤ ᱧᱮᱞ ᱠᱚ ᱦᱤᱡᱩᱜᱼᱟ, ᱩᱱᱠᱩᱣᱟᱜ ᱵᱮᱵᱷᱟᱨ ᱠᱚ ᱧᱮᱞᱟ, ᱥᱟᱯᱷᱟ ᱥᱩᱛᱨᱟᱹ ᱠᱚ ᱧᱮᱞᱟ, ᱡᱚᱜ ᱨᱟᱪᱟ ᱠᱚ ᱧᱮᱞᱟ, ᱥᱟᱱᱟᱢ ᱞᱮᱠᱟᱱᱟᱜ᱾ ᱟᱫᱚ ᱱᱚᱝᱠᱟ ᱠᱟᱛᱮ ᱥᱚᱢᱟᱡᱽ ᱨᱮ ᱟᱵᱚ ᱡᱩᱫᱤ ᱵᱚᱱ ᱠᱟᱹᱢᱤ ᱞᱮᱠᱷᱟᱱ, ᱞᱮᱴᱟᱨ ᱯᱮᱰ ᱢᱟᱹᱡᱷᱤ ᱵᱟᱵᱟ ᱵᱮᱱᱟᱣ ᱯᱮ, ᱵᱟᱯᱮ ᱵᱮᱱᱟᱣ ᱠᱷᱟᱱ ᱞᱟᱹᱭ ᱯᱮ, ᱵᱮᱱᱟᱣ ᱯᱮ᱾ ᱱᱩᱭ ᱥᱟᱢᱱᱮ ᱨᱮᱜᱮ ᱢᱮᱱᱟᱭᱟ ᱞᱚᱠᱥᱢᱚᱱ ᱵᱟᱹᱵᱩ, ᱱᱩᱭ ᱟᱹᱰᱤ ᱰᱷᱮᱨ ᱱᱩᱭ ᱦᱚᱸ ᱴᱨᱮᱱᱤᱝ ᱮ ᱦᱟᱛᱟᱣ ᱟᱠᱟᱫ, ᱟᱹᱰᱤ ᱜᱟᱱ ᱡᱟᱭᱜᱟ ᱨᱮ ᱤᱧᱟᱹᱜ ᱠᱟᱛᱷᱟᱭ ᱟᱸᱡᱚᱢ ᱟᱠᱟᱫ᱾ ᱤᱵᱷᱮᱱ ᱡᱟᱢᱥᱮᱫᱽᱯᱩᱨ ᱨᱮ ᱦᱟᱨ ᱥᱟᱞ ᱴᱨᱮᱱᱤᱝ ᱦᱩᱭᱩᱜᱼᱟ, ᱟᱯᱮ ᱦᱤᱡᱩᱜ ᱯᱮ, ᱱᱤᱭᱟᱹ ᱫᱷᱟᱣ ᱦᱚᱸ ᱴᱨᱮᱱᱤᱝ ᱦᱩᱭᱩᱜᱼᱟ ᱢᱮ ᱡᱩᱱ ᱨᱮ᱾ ᱟᱯᱮ ᱦᱤᱡᱩᱜ ᱯᱮ, ᱟᱯᱮᱭᱟᱜ ᱡᱚᱢ ᱴᱷᱮᱱ ᱠᱷᱚᱱ, ᱟᱯᱮᱭᱟᱜ ᱛᱟᱦᱮᱸ ᱴᱷᱮᱱ ᱠᱷᱚᱱ ᱢᱤᱫᱴᱤᱡ ᱜᱤᱫᱽᱨᱟᱹ ᱪᱮᱛᱟᱱ ᱨᱮ ᱠᱚᱢ ᱥᱮ ᱠᱚᱢ 10,000 ᱴᱟᱠᱟ ᱟᱞᱮ ᱞᱮ ᱠᱷᱚᱨᱪᱟᱭᱟ᱾ 3 ᱫᱤᱱ ᱩᱱᱤ ᱞᱮ ᱫᱚᱦᱚᱭᱮᱭᱟ, ᱥᱤᱧ ᱧᱤᱫᱟᱹ ᱩᱱᱤ ᱞᱮ ᱯᱟᱲᱦᱟᱣᱮᱭᱟ, ᱟᱨ ᱚᱱᱠᱟ ᱠᱟᱛᱮ ᱞᱮ ᱪᱮᱫ᱾ ᱛᱚ ᱟᱯᱮ ᱦᱤᱡᱩᱜ ᱯᱮ, ᱴᱨᱮᱱᱤᱝ ᱦᱟᱛᱟᱣ ᱯᱮ, ᱟᱹᱰᱤ ᱞᱟᱹᱠᱛᱤ ᱜᱮᱭᱟ᱾ ᱤᱵᱷᱮᱱ ᱰᱤᱥᱴᱨᱤᱠᱴ ᱞᱮᱵᱮᱞ ᱟᱜ ᱯᱨᱳᱜᱨᱟᱢ ᱦᱩᱭᱩᱜᱼᱟ, ᱢᱚᱭᱩᱨᱵᱷᱚᱸᱡᱽ ᱨᱮ ᱟᱹᱰᱤ ᱥᱚᱸᱜᱮ ᱦᱩᱭᱩᱜᱼᱟ, ᱚᱱᱟ ᱯᱟᱞᱮ ᱨᱟᱭᱨᱚᱝᱯᱩᱨ ᱥᱮᱫ ᱨᱮᱵᱚᱱ ᱠᱚᱨᱟᱣᱟ᱾ ᱤᱵᱷᱮᱱ ᱵᱟᱞᱮᱥᱚᱨ ᱨᱮ ᱦᱩᱭ ᱞᱮᱱᱟ ᱢᱟᱲᱟᱝ ᱫᱷᱟᱣ, ᱪᱟᱞᱟᱣᱮᱱ ᱥᱮᱨᱢᱟ ᱨᱮ᱾ ᱛᱚ ᱚᱱᱟᱛᱤᱧ ᱢᱮᱱᱟ, ᱡᱮᱛᱮᱱᱟᱜ ᱟᱥᱟᱱ ᱜᱮᱭᱟ, ᱚᱱᱟ ᱠᱟᱹᱢᱤ ᱦᱩᱭᱩᱜᱼᱟ᱾ ᱟᱹᱰᱤ ᱢᱟᱨᱟᱝ ᱵᱟᱹᱫᱽ ᱡᱟᱦᱟᱸ ᱛᱟᱦᱮᱱᱟ, ᱟᱛᱨᱮᱭᱟᱢ ᱪᱟᱵᱟᱜᱼᱟ, ᱵᱟᱢ ᱮᱛᱨᱮᱭᱟ ᱵᱟᱭ ᱪᱟᱵᱟᱜᱼᱟ᱾ ᱛᱚ ᱚᱱᱟ ᱛᱮᱜᱤᱧ ᱢᱮᱱᱟ, ᱥᱚᱝᱵᱤᱫᱷᱟᱱ ᱠᱟᱛᱷᱟ ᱞᱟᱹᱜᱤᱫ ᱛᱮ ᱠᱨᱤᱥᱱᱟ ᱫᱟᱫᱟ ᱛᱟᱹᱠᱤᱱ ᱢᱮᱱᱟᱜ ᱠᱤᱱᱟ, ᱟᱹᱞᱤᱧ ᱯᱟᱦᱴᱟ ᱥᱮᱫ ᱠᱷᱚᱱ ᱥᱚᱢᱟᱡᱽ ᱞᱤᱧ ᱢᱮᱱ ᱠᱮᱭᱟ, ᱚᱱᱟ ᱠᱟᱹᱢᱤ ᱚᱠᱟ ᱞᱮᱠᱟ ᱦᱩᱭᱩᱜᱼᱟ ᱚᱱᱟ ᱞᱤᱧ ᱞᱟᱹᱭᱟᱫ ᱯᱮᱭᱟ᱾ ᱡᱩᱫᱤ ᱡᱟᱦᱟᱱᱟᱜ ᱢᱮᱱᱟᱜ ᱠᱷᱟᱱ 5 ᱢᱤᱱᱤᱴ ᱟᱯᱮᱭᱟᱜ ᱠᱩᱠᱞᱤ ᱡᱟᱦᱟᱸᱭᱟᱜ ᱜᱮ ᱢᱤᱫ ᱵᱟᱨ ᱦᱚᱲᱟᱜ ᱡᱩᱫᱤ ᱢᱮᱱᱟᱜᱼᱟ, ᱮᱱᱠᱷᱟᱱ ᱠᱩᱠᱞᱤ ᱞᱤᱧ ᱯᱮ ᱛᱟᱵᱚᱱ᱾ ᱥᱤᱨᱤᱯ 5 ᱢᱤᱱᱤᱴ ᱥᱚᱢᱚᱭ ᱢᱮᱱᱟᱜᱼᱟ ᱟᱹᱞᱤᱧ ᱴᱷᱮᱱ᱾ ᱟᱹᱰᱤ ᱰᱷᱮᱨ ᱜᱟᱞᱚᱪᱤᱭᱟᱹ ᱢᱮᱱᱟᱜ ᱠᱚᱣᱟ, ᱟᱹᱰᱤ ᱰᱷᱮᱨ ᱥᱚᱢᱚᱭ ᱞᱤᱧ ᱦᱟᱛᱟᱣ ᱠᱮᱫ ᱛᱮᱦᱮᱧ ᱫᱚ᱾ 5 ᱢᱤᱱᱤᱴ ᱡᱟᱦᱟᱸᱭᱟᱜ ᱡᱟᱦᱟᱸ ᱜᱮ ᱠᱩᱠᱞᱤ ᱢᱮᱱᱟᱜᱼᱟ, ᱡᱟᱦᱟᱸ ᱞᱮᱠᱟᱱᱟᱜ ᱜᱮ, ᱟᱹᱰᱤ ᱥᱚᱸᱜᱮ᱾ ᱟᱪᱪᱷᱟ, ᱵᱤᱨ ᱵᱩᱨᱩ ᱱᱩᱠᱤᱱ ᱠᱤᱱ ᱢᱮᱱᱟ ᱟᱵᱚᱣᱟᱜ ᱠᱟᱱᱟ ᱥᱮ ᱵᱟᱝ ᱠᱟᱱᱟ? ᱢᱤᱫᱴᱤᱡ ᱟᱹᱛᱩ ᱵᱷᱤᱛᱤᱨ ᱨᱮᱜᱮ ᱡᱩᱫᱤ ᱵᱤᱨ ᱢᱮᱱᱟᱜᱼᱟ, ᱮᱱᱠᱷᱟᱱ ᱚᱱᱟ ᱫᱚ ᱟᱵᱚᱣᱟᱜ ᱠᱟᱱᱟ᱾ ᱟᱞᱮ ᱱᱚᱰᱮ ᱢᱮᱱᱟᱭᱟ ᱛᱟᱞᱥᱟ ᱢᱟᱹᱡᱷᱤ ᱵᱟᱵᱟ, ᱱᱩᱭ ᱠᱩᱫᱟᱹᱫᱟ ᱢᱟᱹᱡᱷᱤ ᱵᱟᱵᱟ ᱢᱮᱱᱟᱭᱟ, ᱱᱩᱠᱤᱱ ᱵᱟᱱᱟᱨ ᱟᱹᱛᱩ ᱵᱩᱨᱩ ᱥᱩᱨ ᱨᱮᱱ ᱦᱚᱲ ᱠᱟᱱᱟ ᱠᱤᱱ᱾ ᱟᱫᱚ ᱩᱱᱠᱤᱱ ᱠᱩᱞᱤ ᱠᱤᱱᱟ, ᱩᱱᱠᱤᱱ ᱢᱟᱠᱤᱱ ᱨᱚᱲ ᱠᱮᱜᱼᱟ, ᱟᱫᱚ ᱠᱩᱫᱟᱹᱫᱟ ᱢᱟᱹᱡᱷᱤ ᱵᱟᱵᱟ ᱟᱹᱣᱨᱤ ᱨᱚᱲᱟᱭ ᱱᱟ᱾ ᱵᱤᱨ ᱵᱩᱨᱩ ᱡᱩᱫᱤ ᱟᱢᱟᱜ ᱥᱤᱢᱟᱹ ᱵᱷᱤᱛᱤᱨ ᱨᱮ ᱢᱮᱱᱟᱜ, ᱴᱨᱮᱰᱤᱥᱚᱱᱟᱞ ᱥᱤᱢᱟᱹ ᱵᱷᱤᱛᱤᱨ ᱨᱮ, ᱠᱟᱥᱴᱚᱢᱥ ᱮᱱᱟᱝ ᱢᱤᱫ ᱦᱚᱲ ᱠᱟᱥᱴᱚᱢᱥ ᱤᱭᱩᱡᱮᱥ ᱮ ᱞᱟᱹᱭᱮᱫ ᱛᱟᱦᱮᱸᱫ, ᱠᱟᱥᱴᱚᱢᱥ ᱵᱟᱣᱩᱱᱰᱟᱨᱤ ᱠᱚ ᱢᱮᱛᱟᱜᱼᱟ ᱚᱱᱟ ᱫᱚ᱾ ᱡᱟᱦᱟᱸ ᱟᱵᱚ ᱟᱹᱛᱩ ᱨᱮᱱᱟᱜ ᱥᱤᱢᱟᱹ ᱠᱟᱱᱟ, ᱚᱱᱟ ᱫᱚ ᱤᱝᱞᱤᱥ ᱛᱮ ᱡᱩᱫᱤ ᱵᱚᱱ ᱢᱮᱱᱟ, ᱠᱟᱥᱴᱚᱢᱟᱨᱤ ᱵᱟᱣᱩᱱᱰᱟᱨᱤ ᱠᱟᱱᱟ᱾ ᱚᱱᱟ ᱨᱮᱱᱟᱜ ᱫᱚ ᱜᱷᱟᱹᱭ ᱫᱚ ᱵᱟᱹᱱᱩᱜ ᱟᱹᱱᱤᱡ᱾ ᱦᱟᱲᱟᱢ ᱡᱟᱦᱟᱸ ᱠᱚ ᱩᱫᱩᱜ ᱟᱠᱟᱫ, ᱱᱚᱜᱼᱚ ᱱᱚᱝᱠᱟ ᱛᱮ ᱢᱮᱱᱟᱜ, ᱟᱨ ᱦᱟᱹᱱᱤ ᱦᱟᱲᱟᱢ ᱦᱚᱸᱭ ᱨᱮᱵᱮᱱ ᱮᱱᱟ, ᱦᱟᱱᱟ ᱯᱟᱥᱴᱟ ᱟᱹᱛᱩ ᱨᱤᱱᱤᱡ ᱦᱚᱸ, ᱮᱱᱠᱷᱟᱱ ᱚᱱᱟ ᱵᱤᱨ ᱵᱩᱨᱩ ᱫᱚ ᱟᱢᱟᱜ ᱠᱟᱱᱟ᱾ ᱚᱱᱟ ᱫᱟᱲᱮ ᱢᱤᱫᱴᱤᱡ ᱢᱮᱱᱟᱜᱼᱟ, ᱯᱷᱚᱨᱮᱥᱴ ᱨᱟᱭᱤᱴ ᱮᱠᱴ, ᱡᱟᱦᱟᱸ ᱢᱟᱹᱡᱷᱤ ᱵᱟᱵᱟ ᱮᱱᱟᱝ ᱮ ᱞᱟᱹᱭᱮᱫ ᱛᱟᱦᱮᱸᱫ, 2006 ᱨᱮ, ᱚᱱᱮᱧ ᱢᱮᱱᱟ, ᱴᱨᱮᱱᱤᱝ ᱠᱷᱟᱱ ᱫᱚ ᱟᱹᱰᱤ ᱜᱟᱱ ᱡᱤᱱᱤᱥ ᱜᱟᱱᱚᱜᱼᱟ᱾ ᱮᱱᱠᱷᱟᱱ ᱚᱱᱟ ᱯᱷᱚᱨᱮᱥᱴ ᱨᱟᱭᱤᱴ ᱮᱠᱴ 2006 ᱡᱩᱫᱤ ᱯᱮ ᱯᱟᱲᱦᱟᱣᱟ, ᱚᱸᱰᱮ ᱯᱩᱬᱛᱟ ᱜᱨᱟᱢ ᱥᱚᱵᱷᱟ ᱜᱮ ᱚᱱᱟ ᱫᱟᱲᱮ ᱮᱢ ᱟᱠᱟᱫᱮᱭᱟᱭ᱾ ᱜᱨᱟᱢ ᱥᱚᱵᱷᱟ ᱢᱚᱛᱞᱚᱵ ᱢᱟᱹᱡᱷᱤ ᱢᱚᱬᱮ ᱦᱚᱲ ᱡᱟᱦᱟᱸ ᱨᱮᱠᱚ ᱫᱩᱲᱩᱵᱼᱟ ᱟᱨ ᱢᱟᱹᱡᱷᱤ ᱵᱟᱵᱟ ᱚᱫᱷᱭᱚᱠᱥᱛᱟ ᱛᱮᱠᱚ ᱜᱟᱞᱢᱟᱨᱟᱜᱼᱟ, ᱚᱱᱟ ᱜᱮ ᱜᱨᱟᱢ ᱥᱚᱵᱷᱟ ᱠᱟᱱᱟ᱾ ᱪᱟᱦᱮ ᱚᱱᱟ ᱩᱞ ᱵᱩᱴᱟᱹ ᱨᱮᱢ ᱫᱩᱲᱩᱵ, ᱟᱠᱷᱲᱟ ᱨᱮᱢ ᱫᱩᱲᱩᱵ, ᱡᱟᱦᱟᱸ ᱨᱮᱜᱮ ᱢᱟᱹᱡᱷᱤ ᱵᱟᱵᱟ ᱟᱸᱫᱮ ᱛᱮ ᱟᱹᱭᱩᱨ ᱛᱮ ᱠᱚᱲᱟ ᱠᱩᱲᱤ ᱠᱚ ᱫᱩᱲᱩᱵ ᱮᱱᱟ ᱟᱨ ᱠᱚ ᱜᱟᱞᱢᱟᱨᱟᱣ ᱠᱮᱜᱼᱟ, ᱚᱱᱟ ᱜᱮ ᱜᱨᱟᱢ ᱥᱚᱵᱷᱟ ᱠᱟᱱᱟ᱾ ᱚᱱᱟ ᱞᱟᱹᱜᱤᱫ ᱤᱧ ᱢᱮᱛᱟ ᱠᱚᱣᱟ, ᱢᱟᱹᱦᱱᱟᱹ ᱨᱮ ᱢᱤᱫ ᱫᱤᱱ ᱥᱚᱢᱚᱭ ᱚᱰᱚᱠ ᱯᱮ, 12 ᱟᱹᱛᱩ ᱨᱮ ᱟᱴᱴᱤ ᱨᱮᱡᱤᱥᱴᱟᱨ ᱫᱚᱦᱚᱭ ᱯᱮ, ᱜᱨᱟᱢ ᱥᱚᱵᱷᱟ ᱨᱮᱱᱟᱜ ᱢᱤᱫᱴᱤᱡ ᱞᱮᱴᱟᱨ ᱯᱮᱰ ᱛᱟᱦᱮᱱ ᱢᱟ, ᱢᱟᱹᱡᱷᱤ ᱵᱟᱵᱟ ᱟᱡᱟᱜ ᱥᱴᱟᱢᱯ ᱛᱟᱦᱮᱱ ᱢᱟ, ᱯᱨᱚᱛᱮᱠᱴᱤ ᱥᱟᱢᱟᱡᱤᱠ ᱯᱚᱫ ᱨᱤᱱ ᱦᱚᱲ ᱠᱚ ᱛᱟᱦᱮᱱ ᱢᱟ᱾ ᱟᱨ ᱠᱟᱹᱢᱤ ᱞᱟᱹᱜᱤᱫ ᱫᱚ ᱟᱹᱰᱤ ᱜᱟᱱ ᱥᱚᱢᱚᱭ ᱢᱮᱱᱟᱜᱼᱟ᱾ ᱡᱟᱦᱟᱸ ᱛᱤᱱᱟᱹᱜ ᱜᱮ ᱠᱩᱞᱤ ᱠᱩᱯᱩᱞᱤ ᱛᱟᱦᱮᱱᱟ, ᱯᱷᱳᱱ ᱛᱮᱦᱚᱸ ᱯᱮ ᱠᱩᱞᱤ ᱫᱟᱲᱮᱭᱟᱹᱧᱟ, ᱜᱟᱞᱢᱟᱨᱟᱣ ᱟᱵᱚᱱ᱾ ᱟᱹᱰᱤ ᱜᱟᱱ ᱜᱟᱹᱠᱷᱩᱲ ᱠᱚ ᱢᱮᱱᱟᱜ ᱠᱚᱣᱟ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱱᱚᱰᱮ ᱦᱮᱡ ᱥᱮᱴᱮᱨ ᱟᱠᱟᱱ ᱟᱭᱳ ᱵᱟᱵᱟ, ᱢᱟᱹᱭ ᱠᱚ, ᱫᱟᱹᱭ ᱠᱚ, ᱱᱚᱛᱮ ᱨᱤᱱ ᱯᱩᱨᱩᱫᱷᱩᱞ ᱠᱚ, ᱢᱟᱹᱱᱟᱱ ᱯᱮᱲᱟ ᱠᱚ, ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱱᱚᱣᱟ ᱥᱩᱨ ᱥᱟᱰᱜᱮ ᱨᱤᱱ ᱢᱟᱹᱡᱷᱤ